ᱯᱩᱭᱞᱩ ᱨᱮ ᱥᱟᱱᱟᱢ ᱠᱚ ᱡᱚᱦᱟᱨ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱟᱨ ᱢᱤᱫᱴᱟᱝ ᱵᱷᱤᱰᱤᱭᱳ ᱟᱹᱜᱩ ᱠᱟᱛᱮ ᱤᱧ ᱥᱮᱴᱮᱨ ᱟᱠᱟᱱᱟ᱾ ᱱᱚᱣᱟ ᱠᱷᱟᱹᱛᱤᱨ ᱦᱚᱞᱟ ᱡᱟᱦᱟᱸ ᱵᱷᱤᱰᱤᱭᱳᱧ ᱟᱲᱟᱜ ᱞᱮᱜᱼᱟ, ᱚᱱᱟ ᱟᱭᱢᱟ ᱜᱟᱱ ᱦᱚᱲ ᱯᱮ ᱥᱟᱯᱳᱨᱴ ᱠᱟᱜᱼᱟ᱾ ᱚᱱᱟ ᱱᱤᱛᱚᱜ 10,000 ᱪᱮᱛᱟᱱ ᱨᱮᱠᱚ ᱧᱮᱞ ᱦᱩᱭ ᱠᱟᱜᱼᱟ, ᱢᱮᱱᱫᱚ ᱤᱧ ᱡᱟᱦᱟᱸ ᱠᱟᱛᱷᱟᱧ ᱞᱟᱹᱭ ᱞᱮᱜᱼᱟ, ᱚᱱᱟ 10,000 ᱪᱮᱛᱟᱱ ᱨᱮ ᱦᱚᱲ ᱠᱚ ᱧᱮᱞ ᱠᱟᱜᱼᱟ, ᱚᱱᱟ ᱠᱟᱛᱷᱟ ᱠᱚ ᱟᱸᱡᱚᱢ ᱠᱟᱜᱼᱟ, ᱱᱤᱦᱟᱹᱛ ᱴᱷᱤᱠ ᱵᱷᱩᱞ ᱠᱚ ᱩᱭᱦᱟᱹᱨ ᱟᱹᱪᱩᱨ ᱠᱟᱜᱼᱟ᱾ ᱟᱨ ᱡᱟᱦᱟᱸ ᱛᱤᱱᱟᱹᱜ ᱜᱮ ᱠᱚᱢᱮᱱᱴ ᱥᱮᱴᱮᱨ ᱟᱠᱟᱱᱟ, ᱡᱷᱚᱛᱚ ᱜᱮ ᱵᱮᱥ ᱵᱮᱥ ᱠᱚᱢᱮᱱᱴ ᱜᱮ ᱦᱟᱸᱜ ᱥᱮᱴᱮᱨ ᱟᱠᱟᱱᱟ᱾ ᱡᱷᱚᱛᱚ ᱦᱚᱲ ᱥᱟᱯᱳᱨᱴ, ᱤᱧ ᱥᱟᱯᱳᱨᱴ ᱛᱮᱜᱮ ᱦᱟᱸᱜ ᱠᱚ ᱠᱚᱢᱮᱱᱴ ᱠᱟᱜᱼᱟ᱾ ᱟᱹᱰᱤ ᱟᱹᱰᱤ ᱥᱟᱨᱦᱟᱣ ᱚᱱᱟ ᱵᱟᱠᱷᱨᱟ᱾ ᱛᱮᱦᱮᱧ ᱟᱨ ᱠᱟᱹᱡ ᱵᱷᱤᱛᱤᱨ ᱧᱚᱜ ᱵᱚᱞᱚ ᱠᱟᱛᱮᱫ ᱟᱨ ᱠᱤᱪᱷᱤ ᱜᱟᱱ ᱠᱟᱛᱷᱟᱧ ᱯᱟᱱᱛᱮ ᱚᱰᱚᱠ ᱠᱟᱜᱼᱟ, ᱚᱱᱟ ᱠᱚ ᱠᱟᱛᱷᱟᱧ ᱞᱟᱹᱭ ᱥᱚᱫᱚᱨᱟ᱾ ᱟᱯᱮ ᱱᱤᱦᱟᱹᱛᱤ ᱟᱸᱡᱚᱢ ᱛᱟᱵᱚᱱ ᱯᱮ᱾ ᱟᱨ ᱤᱧᱟᱹᱜ ᱢᱚᱠᱥᱚᱫ ᱫᱚ ᱦᱩᱭᱩᱜ ᱠᱟᱱᱟ, ᱤᱧᱟᱹᱜ ᱴᱟᱨᱜᱮᱴ ᱫᱚ ᱱᱤᱭᱟᱹ ᱫᱷᱟᱣ ᱡᱟᱦᱟᱸ ᱡᱮ ᱤᱞᱮᱠᱥᱚᱱ ᱦᱩᱭᱩᱜᱼᱟ, ᱤᱧᱤᱧ ᱛᱤᱸᱜᱩᱱᱟ ᱵᱟᱝ ᱛᱤᱸᱜᱩᱱᱟ, ᱚᱱᱟ ᱫᱚ ᱦᱟᱸᱜ ᱟᱨ ᱢᱤᱫ ᱯᱟᱥᱴᱟ ᱨᱮᱱᱟᱜ ᱠᱟᱛᱷᱟ ᱠᱟᱱᱟ᱾ ᱪᱮᱫᱟᱜ ᱥᱮ ᱢᱟᱭᱟᱢ ᱡᱩᱫᱤ, ᱡᱟᱦᱟᱸ ᱞᱮᱠᱟ ᱴᱟᱭᱴᱮᱞ ᱤᱧ ᱮᱢᱟᱜ ᱛᱟᱦᱮᱸᱜᱼᱟ ᱦᱚᱞᱟ ᱨᱮᱱᱟᱜ ᱵᱷᱤᱰᱤᱭᱳ ᱨᱮ, ᱢᱟᱭᱟᱢ ᱡᱩᱫᱤ ᱞᱚᱞᱚᱜᱼᱟ, MLA MP election ᱨᱮ ᱢᱟᱱᱮ ᱱᱚᱢᱤᱱᱮᱥᱚᱱ ᱠᱟᱛᱮᱫ ᱤᱧᱤᱧ ᱛᱤᱸᱜᱩ ᱫᱟᱲᱮᱭᱟᱜᱼᱟ, ᱚᱱᱟ ᱠᱟᱛᱷᱟ ᱜᱮ ᱦᱟᱸᱜ, ᱚᱱᱟ ᱫᱚ ᱦᱟᱸᱜ ᱚᱠᱛᱚ ᱜᱮᱭ ᱞᱟᱹᱭᱟᱭ᱾ ᱢᱮᱱᱠᱷᱟᱱ ᱤᱧ ᱡᱟᱦᱟᱸ ᱤᱧᱟᱹᱜ ᱩᱫᱽᱫᱮᱥᱥᱚ ᱛᱟᱦᱮᱱ ᱠᱟᱱᱟ, ᱡᱟᱦᱟᱸ ᱤᱧᱟᱹᱜ ᱢᱚᱠᱥᱚᱫ ᱛᱟᱦᱮᱱ ᱠᱟᱱᱟ, ᱚᱱᱟ ᱫᱚ ᱦᱩᱭᱩᱜ ᱠᱟᱱᱟ ᱱᱤᱭᱟᱹ ᱫᱷᱟᱣ, ᱠᱚᱢ ᱥᱮ ᱠᱚᱢ ᱱᱤᱭᱟᱹ ᱫᱷᱟᱣ ᱫᱚ ᱴᱟᱠᱟ ᱯᱩᱭᱥᱟᱹ ᱛᱮ ᱟᱞᱚᱵᱚᱱ ᱟᱹᱠᱷᱨᱤᱧᱚᱜ ᱢᱟ, ᱡᱤᱞ ᱠᱚ ᱮᱢᱟᱵᱚᱱ ᱨᱮᱦᱚᱸ ᱟᱞᱚᱵᱚᱱ ᱟᱹᱠᱷᱨᱤᱧᱚᱜ ᱢᱟ, ᱯᱩᱭᱥᱟᱹ ᱠᱚ ᱮᱢᱟᱵᱚᱱ ᱨᱮᱦᱚᱸ ᱟᱞᱚᱵᱚᱱ ᱟᱹᱠᱷᱨᱤᱧᱚᱜ ᱢᱟ᱾ ᱪᱮᱫᱟᱜ ᱥᱮ ᱢᱤᱫ ᱫᱤᱱ 500 ᱮᱢᱟᱜ ᱢᱮᱭᱟᱭ, ᱢᱮᱱᱠᱷᱟᱱ 5 ᱥᱮᱨᱢᱟ ᱵᱟᱠᱷᱨᱟ ᱟᱡᱟᱜ ᱟᱱᱰᱟᱨ ᱨᱮᱵᱚᱱ ᱛᱟᱦᱮᱱ ᱠᱟᱱᱟ᱾ ᱛᱚ ᱚᱱᱮ ᱚᱱᱟ ᱡᱤᱱᱤᱥ ᱟᱞᱚ ᱦᱩᱭᱩᱜ ᱢᱟ, ᱚᱱᱟ ᱠᱷᱟᱹᱛᱤᱨ ᱱᱚᱣᱟ ᱵᱷᱤᱰᱤᱭᱳ ᱫᱚ ᱤᱧ ᱤᱭᱩᱴᱩᱵᱽ ᱢᱟᱫᱽᱫᱷᱚᱢ ᱛᱮ ᱟᱯᱮ ᱥᱟᱱᱟᱢ ᱠᱚᱴᱷᱮᱡ ᱥᱮᱴᱮᱨ ᱥᱟᱱᱟᱧ ᱠᱟᱱᱟ᱾ ᱪᱮᱫᱟᱜ ᱥᱮ ᱤᱞᱮᱠᱥᱚᱱ ᱥᱮᱴᱮᱨ ᱦᱤᱡᱩᱜ ᱠᱟᱱᱟ᱾ ᱟᱨ ᱡᱩᱫᱤ ᱱᱤᱛᱚᱜ ᱤᱧ ᱥᱳᱥᱟᱞ ᱢᱤᱰᱤᱭᱟ ᱨᱮ ᱵᱟᱹᱧ ᱟᱲᱟᱜᱮᱜᱼᱟ, ᱟᱯᱮ ᱚᱲᱟᱜ ᱪᱟᱞᱟᱣ ᱠᱟᱛᱮ ᱤᱧ ᱞᱟᱹᱭᱟᱯᱮᱭᱟ, ᱟᱹᱰᱤᱜᱟᱱ ᱚᱠᱛᱚ ᱞᱟᱜᱟᱜᱼᱟ, ᱟᱹᱰᱤᱜᱟᱱ ᱚᱠᱛᱚ ᱞᱟᱜᱟᱜᱼᱟ᱾ ᱚᱱᱟ ᱠᱷᱟᱹᱛᱤᱨ ᱤᱧ ᱵᱟᱹᱧ ᱥᱮᱴᱮᱨ ᱫᱟᱲᱮᱭᱟᱜ ᱠᱟᱱᱟ᱾ ᱤᱧᱟᱹᱜ ᱚᱲᱟᱜ ᱨᱮ ᱛᱟᱦᱮᱸ ᱠᱟᱛᱮᱫ ᱤᱧ ᱱᱚᱣᱟ ᱵᱷᱤᱰᱤᱭᱳᱧ ᱵᱮᱱᱟᱣᱮᱫᱼᱟ᱾ ᱟᱯᱮ ᱡᱟᱦᱟᱸᱭ ᱠᱚᱯᱮ ᱧᱮᱞᱮᱫᱼᱟ, ᱱᱚᱣᱟ ᱥᱮᱭᱟᱨ ᱛᱟᱵᱚᱱ ᱯᱮ, ᱟᱨ ᱵᱟᱝ ᱟᱯᱮ ᱡᱩᱫᱤ ᱢᱤᱫ ᱦᱚᱲ ᱢᱤᱫᱴᱮᱱ ᱯᱷᱮᱢᱤᱞᱤ ᱠᱷᱚᱡ ᱯᱮ ᱧᱮᱞᱮᱫᱼᱟ ᱱᱚᱣᱟ ᱵᱷᱤᱰᱤᱭᱳ, ᱟᱨ ᱵᱟᱫ ᱵᱟᱹᱠᱤ ᱯᱷᱮᱢᱤᱞᱤ ᱦᱚᱲ ᱱᱚᱣᱟ ᱧᱮᱞ ᱦᱚᱪᱚ ᱠᱚᱯᱮ ᱡᱮ ᱵᱟᱝᱟ ᱵᱟᱦᱟᱫᱩᱨ ᱥᱚᱨᱮᱱ ᱫᱚ ᱴᱷᱤᱠ ᱠᱟᱛᱷᱟᱭ ᱞᱟᱹᱭᱮᱫᱼᱟᱭ ᱥᱮ ᱮᱲᱮ ᱠᱟᱛᱷᱟᱭ ᱞᱟᱹᱭᱮᱫᱼᱟᱭ᱾ ᱛᱚ ᱛᱮᱦᱮᱧᱟᱜ ᱛᱚᱨᱡᱚᱢᱟ ᱫᱚ ᱦᱩᱭᱩᱜ ᱠᱟᱱᱟ, ᱟᱹᱛᱩ ᱠᱷᱚᱱ ᱵᱚᱱ ᱮᱛᱚᱦᱚᱵᱟ, ᱛᱟᱨᱯᱚᱨᱮ ᱦᱟᱱᱛᱮ ᱮᱴᱟᱜ ᱥᱮᱱᱟᱜ ᱫᱤᱥᱚᱢ ᱠᱟᱛᱷᱟ ᱵᱚᱱ ᱨᱚᱯᱚᱲᱟ᱾ ᱛᱚ ᱟᱹᱛᱩ ᱠᱷᱚᱱᱟᱜ ᱮᱛᱚᱦᱚᱵ ᱫᱚ ᱱᱚᱣᱟ ᱠᱟᱱᱟ᱾ ᱛᱚ ᱟᱞᱮ ᱟᱹᱛᱩ ᱨᱮᱱᱟᱜ ᱯᱳᱭᱞᱳ ᱦᱟᱸᱜ ᱥᱚᱢᱚᱥᱥᱟᱧ ᱞᱟᱹᱭᱟ, ᱟᱯᱮ ᱠᱚᱢᱮᱱᱴ ᱠᱟᱛᱮᱫ ᱵᱟᱲᱟᱭ ᱦᱚᱪᱚᱧ ᱯᱮ, ᱟᱯᱮ ᱟᱹᱛᱩ ᱨᱮᱱᱟᱜ ᱪᱮᱫ ᱪᱮᱫ ᱥᱚᱢᱚᱥᱥᱟ ᱢᱮᱱᱟᱜᱼᱟ, ᱟᱨ ᱥᱟᱹᱨᱤᱜᱮ ᱚᱱᱟ ᱠᱚ ᱥᱚᱢᱚᱥᱥᱟ ᱡᱷᱚᱛᱚ ᱟᱹᱛᱩ ᱨᱮᱜᱮ ᱢᱮᱱᱟᱜ ᱠᱟᱜᱼᱟ ᱢᱮᱱᱛᱮ ᱤᱧᱟᱹᱜ ᱟᱥᱟ ᱢᱮᱱᱟᱜ ᱠᱟᱜᱼᱟ᱾ ᱛᱚ ᱟᱞᱮ ᱟᱹᱛᱩ ᱨᱮᱱᱟᱜ ᱥᱚᱢᱚᱥᱥᱟ ᱫᱚ ᱱᱚᱣᱟ ᱠᱟᱱᱟ᱾ ᱟᱪᱪᱷᱟ, ᱟᱞᱮ ᱟᱹᱛᱩ ᱨᱮ ᱱᱤᱛᱚᱜ ᱫᱷᱟᱹᱵᱤᱡ ᱟᱹᱛᱩ ᱵᱷᱤᱛᱤᱨ ᱨᱮ ᱠᱚᱝᱠᱨᱤᱴ ᱦᱚᱨ ᱵᱷᱟᱹᱜᱤᱭᱟᱜ ᱵᱟᱹᱱᱩᱜ ᱠᱟᱜᱼᱟ᱾ ᱢᱟᱱᱮ ᱠᱷᱟᱹᱸᱰᱭᱟᱹ ᱠᱷᱟᱹᱸᱰᱭᱟᱹ ᱵᱟᱨ ᱡᱟᱭᱜᱟ ᱨᱮ ᱠᱚᱝᱠᱨᱤᱴ ᱦᱚᱨ ᱢᱮᱱᱟᱜ ᱠᱟᱜᱼᱟ, ᱢᱟᱱᱮ ᱦᱟᱱᱟ ᱢᱩᱪᱟᱹᱫ ᱨᱮ ᱢᱤᱫ ᱠᱷᱟᱹᱸᱰᱭᱟᱹ ᱵᱟᱨ ᱵᱤᱛᱟᱹ ᱜᱟᱱ, ᱱᱚᱣᱟ ᱢᱩᱪᱟᱹᱫ ᱨᱮ ᱢᱤᱫ ᱠᱷᱟᱹᱸᱰᱭᱟᱹ, ᱛᱟᱞᱟᱨᱮ ᱡᱟᱦᱟᱸ ᱰᱤᱥᱴᱮᱱᱥ ᱛᱟᱦᱮᱱ ᱫᱚ, ᱚᱱᱟᱜᱮ ᱵᱟᱹᱲᱛᱤ, ᱢᱟᱱᱮ ᱡᱷᱚᱛᱚ ᱠᱷᱚᱡ ᱡᱤᱞᱤᱧ ᱦᱚᱨ ᱛᱟᱞᱮ, ᱚᱸᱰᱮ ᱜᱮ ᱠᱚᱝᱠᱨᱤᱴ ᱦᱚᱨ ᱵᱟᱹᱱᱩᱜ ᱠᱟᱜᱼᱟ᱾ ᱛᱟᱨᱯᱚᱨᱮ ᱟᱞᱮ ᱟᱹᱛᱩ ᱨᱮᱫᱚ ᱵᱟᱨᱭᱟ ᱯᱮᱭᱟ ᱴᱚᱞᱟ ᱢᱮᱱᱟᱜ ᱠᱟᱜᱼᱟ, ᱚᱱᱟ ᱦᱟᱱᱟ ᱴᱚᱞᱟ ᱪᱟᱞᱟᱜ ᱵᱟᱠᱷᱨᱟ, ᱱᱟᱣᱟ ᱴᱚᱞᱟ ᱪᱟᱞᱟᱜ ᱵᱟᱠᱷᱨᱟ ᱯᱩᱨᱟᱹ ᱦᱚᱨ ᱠᱚ ᱱᱚᱝᱠᱟ ᱠᱷᱟᱨᱟᱯ ᱟᱠᱟᱱᱟ, ᱚᱱᱠᱟᱛᱮ ᱜᱟᱹᱰᱤ ᱪᱟᱞᱟᱜ ᱫᱚ ᱥᱚᱢᱵᱷᱚᱵ ᱵᱟᱝᱟ᱾ ᱟᱹᱛᱩ ᱴᱚᱞᱟ ᱵᱷᱤᱛᱤᱨ ᱛᱮ ᱜᱟᱹᱰᱤ ᱞᱟᱜᱟ ᱫᱚ ᱚᱥᱚᱢᱵᱷᱚᱵ ᱜᱮᱭᱟ, ᱫᱟᱜ ᱫᱤᱱ ᱢᱟ ᱛᱟᱹᱦᱩᱸ ᱚᱥᱚᱢᱵᱷᱚᱵ ᱜᱮᱭᱟ᱾ ᱪᱮᱫᱟᱜ ᱥᱮ ᱦᱚᱨ ᱵᱷᱟᱹᱜᱤ ᱧᱚᱜᱟᱜ ᱜᱮ ᱵᱟᱹᱱᱩᱜ ᱠᱟᱜᱼᱟ, ᱦᱟᱥᱟ ᱦᱚᱨ ᱜᱮ ᱢᱮᱱᱟᱜ ᱠᱟᱜᱼᱟ᱾ ᱱᱚᱣᱟ ᱦᱩᱭᱩᱜ ᱠᱟᱱᱟ ᱯᱳᱭᱞᱳ, ᱱᱚᱣᱟ ᱫᱚ ᱟᱞᱮ ᱟᱹᱛᱩ ᱨᱮᱱᱟᱜ ᱠᱟᱛᱷᱟᱧ ᱞᱟᱹᱭ ᱠᱮᱜᱼᱟ᱾ ᱱᱚᱣᱟ ᱟᱯᱮ ᱟᱹᱛᱩ ᱨᱮᱱᱟᱜ ᱠᱟᱛᱷᱟ ᱟᱯᱮ ᱩᱭᱦᱟᱹᱨ ᱯᱮ, ᱥᱟᱹᱨᱤᱜᱮ ᱟᱞᱮ ᱟᱹᱛᱩ ᱨᱮ ᱟᱞᱮᱭᱟᱜ ᱠᱩᱞᱦᱤ ᱪᱚᱨᱚᱠ ᱪᱤᱠᱟᱹᱲ ᱜᱮᱭᱟ ᱛᱚ, ᱠᱚᱝᱠᱨᱤᱴ ᱥᱚᱲᱚᱠ ᱢᱮᱱᱟᱜ ᱠᱟᱜᱼᱟ ᱛᱚ? ᱚᱱᱟ ᱧᱮᱞ ᱛᱟᱵᱚᱱ ᱯᱮ, ᱠᱚᱢᱮᱱᱴ ᱠᱟᱛᱮᱫ ᱵᱟᱲᱟᱭ ᱦᱚᱪᱚᱧ ᱛᱟᱵᱚᱱ ᱯᱮ, ᱦᱮᱱᱟᱜᱼᱟ ᱥᱮ ᱵᱟᱹᱱᱩᱜᱼᱟ᱾ ᱟᱨ ᱫᱤᱠᱩ ᱴᱚᱞᱟ ᱠᱟᱛᱷᱟ ᱵᱚᱱ ᱠᱚᱢᱯᱮᱭᱟᱨ ᱠᱷᱟᱱ ᱫᱚ ᱫᱤᱠᱩ ᱴᱚᱞᱟ ᱨᱮᱫᱚ ᱦᱟᱸᱜ ᱢᱮᱱᱟᱜ ᱠᱟᱜᱼᱟ᱾ ᱟᱪᱪᱷᱟ, ᱱᱚᱣᱟ ᱛᱟᱦᱮᱸᱭᱮᱱᱟ ᱥᱚᱲᱚᱠ ᱠᱟᱛᱷᱟ᱾ ᱟᱪᱪᱷᱟ, ᱫᱟᱜ ᱠᱟᱛᱷᱟ ᱦᱚᱞᱟ ᱦᱚᱸᱧ ᱞᱟᱹᱭᱮᱫ ᱛᱟᱦᱮᱸᱜᱼᱟ᱾ ᱫᱟᱜ ᱠᱟᱛᱷᱟ ᱡᱟᱦᱟᱸ ᱞᱮᱠᱟ ᱟᱞᱮ ᱴᱚᱞᱟ ᱨᱮ ᱢᱤᱫᱴᱟᱝ ᱴᱟᱹᱝᱠᱤ ᱠᱚ ᱵᱟᱹᱭᱥᱟᱹᱣ ᱞᱮᱜᱼᱟ, ᱚᱱᱮ ᱡᱮ ᱪᱮᱫ ᱡᱳᱡᱚᱱᱟ ᱠᱚ ᱦᱮᱡ ᱮᱱᱛᱮ, ᱚᱱᱟ ᱢᱤᱫ ᱫᱷᱟᱣ ᱠᱷᱟᱨᱟᱯ ᱮᱱᱟ, ᱟᱫᱚ ᱚᱠᱚᱭᱟᱜ ᱦᱚᱸ ᱫᱮᱠᱷᱟ ᱜᱮ ᱵᱟᱹᱱᱩᱜᱼᱟ᱾ ᱟᱪᱪᱷᱟ, ᱚᱠᱚᱭ ᱚᱱᱟ ᱫᱚᱭ ᱥᱟᱨᱟᱣᱟᱭ? ᱚᱠᱚᱭ ᱥᱟᱨᱟᱣᱟᱭ? ᱥᱚᱨᱠᱟᱨ ᱟᱢ ᱡᱚᱠᱷᱚᱱ ᱪᱟᱪᱟᱣ ᱟᱛᱮ ᱮᱢ ᱮᱢ ᱦᱚᱴᱚᱣᱟᱫ ᱞᱮᱭᱟ ᱡᱮ ᱱᱟᱜᱼᱟᱭ ᱫᱟᱜ ᱴᱟᱹᱝᱠᱤ ᱱᱚᱜᱼᱚᱭ ᱛᱟᱯᱮ, ᱫᱟᱜ ᱱᱤᱛ ᱱᱚᱰᱮ ᱠᱷᱚᱡ ᱜᱮ ᱧᱩᱭ ᱯᱮ, ᱟᱨ ᱱᱤᱛᱚᱜ ᱫᱚ ᱪᱮᱫᱟᱜ ᱡᱟᱪᱟᱣ ᱟᱛᱮᱫ ᱵᱟᱯᱮ ᱦᱤᱡᱩᱜ ᱠᱟᱱᱛᱮ ᱵᱟᱯᱮ ᱥᱟᱨᱟᱣᱮᱫᱼᱟ? ᱚᱱᱟ ᱵᱟᱠᱷᱨᱟ ᱫᱚ ᱵᱟᱹᱱᱩᱜ᱾ ᱟᱪᱪᱷᱟ, ᱟᱨ ᱚᱠᱟ ᱡᱳᱡᱚᱱᱟ, ᱵᱚᱥᱩᱫᱷᱟ ᱡᱳᱡᱚᱱᱟ ᱛᱮ ᱚᱠᱟ ᱫᱟᱜ ᱴᱟᱹᱝᱠᱤ, ᱚᱱᱟ ᱠᱟᱛᱷᱟ ᱢᱟ ᱦᱚᱞᱟᱧ ᱞᱟᱹᱭ ᱠᱟᱜᱼᱟ, ᱚᱱᱟ ᱫᱚ ᱤᱱᱠᱟᱹ ᱜᱮ ᱢᱮᱱᱟᱜᱼᱟ, ᱪᱮᱫ ᱦᱚᱸ ᱢᱟᱲᱟᱝ ᱥᱮᱫ ᱠᱟᱹᱢᱤ ᱜᱮ ᱵᱟᱭ ᱦᱩᱭ ᱟᱠᱟᱱᱟ, ᱪᱟᱵᱟᱭᱮᱱᱟ ᱚᱱᱟ ᱫᱟᱜ ᱠᱟᱛᱷᱟ᱾ ᱟᱪᱪᱷᱟ, ᱠᱚᱨᱮᱱᱴ ᱠᱟᱛᱷᱟ, ᱠᱚᱨᱮᱱᱴ ᱠᱟᱛᱷᱟ ᱢᱟ ᱱᱤᱛ ᱢᱟ ᱴᱟᱴᱟ ᱯᱟᱣᱟᱨ ᱮ ᱦᱟᱛᱟᱣ ᱠᱟᱜᱼᱟᱭ᱾ ᱱᱤᱛᱟᱜ ᱠᱚᱨᱮᱱᱴ ᱵᱤᱞ ᱱᱚᱝᱠᱟ ᱦᱤᱡᱩᱜ ᱠᱟᱱᱟ, ᱱᱤᱛᱟᱜ ᱠᱚᱨᱮᱱᱴ ᱵᱤᱞ ᱫᱚ ᱟᱵᱚ, ᱢᱟᱱᱮ ᱢᱤᱢᱤᱫᱴᱟᱝ ᱦᱚᱲ ᱫᱚ ᱵᱟᱠᱚ ᱮᱢ ᱫᱟᱲᱮᱭᱟᱜ ᱠᱟᱱᱟ᱾ ᱚᱠᱟᱨᱮ ᱢᱤᱫᱴᱟᱝ ᱵᱚᱞ ᱮ ᱡᱩᱞᱮᱜᱼᱟᱭ, ᱩᱱᱤᱭᱟᱜ ᱦᱤᱡᱩᱜ ᱠᱟᱱᱟ 50,000 ᱴᱟᱠᱟ᱾ ᱢᱟᱱᱮ ᱟᱹᱣᱦᱟᱹ ᱜᱮ ᱢᱚᱱ ᱤᱪᱪᱷᱟᱹ ᱠᱚ ᱵᱤᱞᱮᱜᱼᱟ, ᱪᱤᱠᱟᱹᱛᱮ ᱛᱟᱨ ᱵᱤᱞᱮᱜᱼᱟ ᱠᱚ ᱤᱧ ᱵᱟᱹᱧ ᱞᱟᱹᱭ ᱫᱟᱲᱮᱭᱟᱜᱼᱟ᱾ ᱟᱨ ᱡᱩᱫᱤ ᱵᱟᱢ ᱮᱢᱮᱜᱼᱟ, ᱚᱱᱟ ᱵᱤᱞ ᱪᱮᱛᱟᱱ ᱨᱮ ᱟᱨᱦᱚᱸ ᱥᱩᱫᱽ ᱢᱩᱲ ᱢᱮᱥᱟ ᱠᱟᱛᱮ ᱟᱨᱦᱚᱸ ᱱᱮᱠᱥᱴ ᱵᱤᱞ ᱦᱤᱡᱩᱜ ᱠᱟᱱᱟ᱾ ᱱᱚᱜᱼᱚ ᱱᱚᱝᱠᱟ ᱵᱤᱞ ᱦᱤᱡᱩᱜ ᱠᱟᱱᱟ ᱱᱤᱛᱚᱜ᱾ ᱢᱟᱱᱮ ᱴᱟᱴᱟ ᱯᱟᱣᱟᱨ ᱮ ᱤᱫᱤ ᱠᱟᱜ ᱛᱮ ᱟᱡ ᱢᱚᱱᱚ ᱤᱪᱪᱷᱟᱹ, ᱟᱡᱟᱜ ᱤᱪᱪᱷᱟᱹ ᱛᱮ ᱚᱱᱟ ᱵᱤᱞ ᱮ ᱵᱮᱱᱟᱣᱮᱫᱼᱟᱭ᱾ ᱟᱨ ᱠᱚᱨᱮᱱᱴ ᱢᱟ ᱚᱱᱟ ᱢᱟ ᱵᱟᱝ ᱞᱟᱹᱭ ᱜᱮ ᱱᱟᱯᱟᱭᱚᱜᱼᱟ᱾ ᱢᱟᱱᱮ ᱛᱤᱱᱨᱮ ᱡᱩᱫᱤ ᱢᱤᱫᱴᱟᱝ ᱢᱩᱡ ᱦᱚᱸᱭ ᱜᱟᱹᱥᱤᱡᱮᱜᱼᱟᱭ, ᱢᱟᱱᱮ ᱚᱱᱠᱟ ᱡᱩᱫᱤ, ᱢᱟᱱᱮ ᱥᱮᱨᱢᱟ ᱨᱮ ᱥᱟᱰᱮᱜᱼᱟ ᱢᱩᱡ ᱜᱟᱹᱥᱤᱡ ᱞᱮᱠᱟ ᱴᱤᱡ ᱢᱟᱹᱨᱤ, ᱤᱱᱟᱹ ᱨᱮᱦᱚᱸ ᱠᱚᱨᱮᱱᱴ ᱠᱚ ᱠᱟᱹᱴᱤᱭᱟ᱾ ᱠᱚᱨᱮᱱᱴ ᱫᱮᱠᱷᱟ ᱜᱮ ᱵᱟᱢ ᱧᱟᱢᱟ᱾ ᱭᱟ ᱯᱩᱭᱥᱟᱹ ᱞᱮ ᱮᱢᱮᱜᱼᱟ, ᱵᱤᱞ ᱞᱮ ᱮᱢᱮᱜᱼᱟ, ᱛᱚᱵᱮ ᱠᱚᱨᱮᱱᱴ ᱥᱟᱯᱷᱤᱥᱤᱭᱮᱱᱴ ᱵᱟᱯᱮ ᱮᱢᱟᱞᱮ ᱠᱟᱱᱟ? ᱵᱟᱝᱟ, ᱱᱟᱥᱮᱱᱟᱜ ᱚᱸᱰᱮ ᱥᱮᱨᱢᱟ ᱡᱩᱫᱤᱢ ᱠᱚᱭᱚᱜᱟ, ᱱᱟᱥᱮᱱᱟᱜ ᱫᱟᱜ ᱦᱤᱡᱩᱜ ᱞᱮᱠᱟ ᱡᱩᱫᱤ ᱱᱟᱥᱮᱱᱟᱜ ᱮ ᱦᱩᱰᱩᱨ ᱠᱟᱜᱼᱟᱭ ᱢᱤᱫ ᱫᱷᱟᱣ ᱜᱟᱱ, ᱢᱩᱡ ᱜᱟᱹᱥᱤᱡ ᱞᱮᱠᱟ, ᱚᱱᱟ ᱠᱷᱟᱹᱛᱤᱨ ᱤᱧ ᱞᱟᱹᱭᱮᱜᱼᱟ, ᱟᱫᱚ ᱠᱚᱨᱮᱱᱴ ᱴᱟᱜ ᱫᱮᱠᱷᱟ ᱜᱮ ᱵᱟᱹᱱᱩᱜᱼᱟ, ᱟᱫᱚ ᱵᱟᱢ ᱧᱟᱢ ᱫᱟᱲᱮᱭᱟᱜᱼᱟ ᱯᱟᱱᱛᱮ ᱛᱮᱦᱚᱸ᱾ ᱚᱱᱮ ᱚᱱᱠᱟ ᱠᱚ ᱠᱟᱹᱴᱤᱭᱟ, ᱟᱫᱚ ᱟᱢᱜᱮᱢ ᱦᱚᱭᱨᱟᱱᱚᱜᱼᱟ᱾ ᱟᱪᱪᱷᱟ, ᱚᱱᱮ ᱚᱱᱟ ᱦᱩᱭᱱᱟ ᱠᱚᱨᱮᱱᱴ ᱠᱟᱛᱷᱟ, ᱱᱚᱣᱟ ᱨᱮᱱᱟᱜ ᱴᱷᱤᱠᱟᱹᱱᱟ ᱜᱮ ᱵᱟᱹᱱᱩᱜᱼᱟ, ᱠᱚᱨᱮᱱᱴ ᱠᱟᱛᱷᱟ᱾ ᱱᱚᱣᱟ ᱫᱚ ᱟᱹᱛᱩ ᱨᱮᱱᱟᱜ ᱥᱚᱢᱚᱥᱥᱟ, ᱫᱟᱜ, ᱠᱚᱨᱮᱱᱴ ᱟᱨ ᱡᱟᱦᱟᱸᱧ ᱞᱟᱹᱭᱮᱫ ᱥᱚᱲᱚᱠ, ᱱᱚᱣᱟ ᱫᱚ ᱦᱟᱸᱜ ᱠᱚᱢᱚᱱ ᱡᱤᱱᱤᱥ ᱠᱟᱱᱟ, ᱡᱷᱚᱛᱚ ᱟᱹᱛᱩ ᱨᱮᱜᱮ ᱢᱮᱱᱟᱜ ᱠᱟᱜᱼᱟ᱾ ᱚᱱᱟ ᱫᱚ ᱦᱟᱸᱜ ᱠᱚᱢᱮᱱᱴ ᱠᱟᱛᱮᱫ ᱵᱟᱰᱟᱭ ᱦᱚᱪᱚᱧ ᱯᱮ, ᱥᱟᱹᱨᱤᱜᱮ ᱟᱯᱮ ᱟᱹᱛᱩ ᱠᱚᱫᱚ ᱯᱩᱨᱟᱹ ᱰᱮᱵᱷᱞᱚᱯ ᱜᱮᱭᱟ ᱥᱮ ᱵᱟᱝ ᱰᱮᱵᱷᱞᱚᱯᱟ? ᱟᱨ ᱢᱤᱫᱴᱟᱝ ᱱᱚᱰᱮ ᱦᱩᱭᱩᱜ ᱠᱟᱱᱟ ᱰᱤᱡᱤᱴᱟᱞ ᱤᱱᱰᱤᱭᱟ᱾ ᱰᱤᱡᱤᱴᱟᱞ ᱤᱱᱰᱤᱭᱟ ᱡᱮ ᱱᱚᱨᱮᱱᱫᱨᱚ ᱢᱳᱫᱤ ᱞᱟᱹᱭᱮᱫ ᱫᱚᱭ, ᱵᱤᱡᱮᱯᱤ ᱥᱚᱨᱠᱟᱨ, ᱰᱤᱡᱤᱴᱟᱞ ᱤᱱᱰᱤᱭᱟ ᱢᱟᱱᱮ ᱫᱚ ᱪᱮᱫ? ᱛᱚ ᱰᱤᱡᱤᱴᱟᱞ ᱪᱟᱵᱟᱜᱼᱟ, ᱡᱷᱚᱛᱚ ᱚᱱᱞᱟᱭᱤᱱ ᱛᱮ ᱡᱷᱚᱛᱚ ᱠᱟᱹᱢᱤ ᱦᱩᱭᱩᱜᱼᱟ, ᱱᱮᱴᱣᱟᱨᱠ ᱠᱚ ᱵᱷᱟᱹᱜᱤ ᱧᱟᱢᱟᱭ᱾ ᱱᱤᱛᱚᱜ ᱫᱷᱟᱹᱵᱤᱡ ᱦᱚᱸ ᱟᱞᱮ ᱚᱲᱟᱜ ᱨᱮ ᱱᱮᱴᱣᱟᱨᱠ ᱵᱷᱟᱹᱜᱤ ᱵᱟᱭ ᱧᱟᱢᱟ᱾ ᱤᱧ ᱡᱚ ᱵᱷᱤᱰᱤᱭᱳᱧ ᱟᱯᱞᱳᱰ ᱫᱚ, ᱦᱟᱱᱟ ᱵᱟᱹᱫᱽ ᱥᱮᱫ, ᱜᱟᱰᱟ ᱥᱮᱫ ᱪᱟᱞᱟᱣ ᱠᱟᱛᱮᱫ ᱤᱧ ᱵᱟᱦᱨᱮ ᱥᱮᱫ ᱨᱤᱧ ᱟᱯᱞᱳᱰᱟ ᱵᱷᱤᱰᱤᱭᱳ᱾ ᱧᱤᱫᱟᱹ ᱵᱮᱲᱟ ᱚᱠᱟ ᱵᱷᱤᱰᱤᱭᱳᱧ ᱟᱯᱞᱳᱰᱟ, ᱚᱱᱟ ᱧᱤᱫᱟᱹ ᱵᱮᱲᱟᱧ ᱛᱤᱸᱜᱩ ᱠᱚᱜᱼᱟ᱾ ᱵᱤᱧ ᱠᱚ ᱡᱩᱫᱤ ᱠᱚ ᱥᱚᱜᱟᱜ ᱟᱹᱧᱟ, ᱛᱚᱵᱮ ᱫᱚᱧ ᱪᱷᱤᱸᱰᱟᱹᱣ ᱥᱟᱹᱨᱤᱜᱼᱟ᱾ ᱢᱟᱱᱮ ᱚᱱᱮ ᱚᱱᱠᱟ ᱠᱟᱛᱷᱟ, ᱱᱮᱴᱣᱟᱨᱠ ᱨᱮᱱᱟᱜ ᱴᱷᱤᱠᱟᱹᱱᱟ ᱵᱟᱹᱱᱩᱜᱼᱟ, ᱚᱲᱟᱜ ᱵᱷᱤᱛᱤᱨ ᱨᱮ ᱵᱷᱟᱹᱜᱤ ᱴᱷᱤᱠ ᱦᱚᱸ ᱱᱮᱴᱣᱟᱨᱠ ᱵᱟᱭ ᱪᱟᱹᱞᱩᱜᱼᱟ᱾ ᱢᱟᱱᱮ ᱠᱷᱟᱯᱪᱷᱟᱲᱟ ᱠᱷᱟᱯᱪᱷᱟᱲᱟ ᱪᱟᱹᱞᱩᱜᱼᱟ᱾ ᱟᱨ 5G ᱦᱤᱡᱩᱜ ᱠᱟᱱᱟ, 5G ᱦᱤᱡᱩᱜ ᱠᱟᱱᱟ, 5G ᱟᱠᱟᱱᱟ ᱜᱚᱴᱟ, ᱚᱱᱟ ᱫᱚ ᱠᱮᱵᱚᱞ ᱴᱟᱣᱩᱱ ᱵᱟᱠᱷᱨᱟ, ᱵᱟᱡᱟᱨ ᱦᱚᱲ ᱵᱟᱠᱷᱨᱟ ᱜᱮ᱾ ᱟᱵᱚ ᱫᱚ ᱠᱷᱟᱹᱞᱤ ᱜᱮ 5G ᱥᱮᱵᱟ, ᱟᱢ ᱵᱟᱡᱟᱨ ᱨᱮ ᱪᱟᱞᱟᱜ ᱢᱮ, ᱯᱷᱩᱞ ᱱᱮᱴᱣᱟᱨᱠ, ᱵᱟᱡᱟᱨ ᱨᱮ ᱪᱟᱞᱟᱜ ᱢᱮ, 5G ᱡᱷᱚᱛᱚᱱᱟᱜ᱾ ᱛᱚᱵᱮ ᱫᱚ ᱟᱹᱛᱩ ᱨᱮᱫᱚ ᱪᱮᱫᱟᱜ ᱯᱷᱩᱞ ᱱᱮᱴᱣᱟᱨᱠ ᱵᱟᱭ ᱧᱟᱢᱮᱜᱼᱟ? ᱟᱹᱛᱩ ᱨᱮ ᱪᱮᱫᱟᱜ ᱯᱷᱩᱞ ᱱᱮᱴᱣᱟᱨᱠ ᱵᱟᱭ ᱧᱟᱢᱮᱜᱼᱟ? ᱟᱢᱵᱟᱱᱤ ᱡᱟᱦᱟᱸᱭ ᱡᱤᱭᱳ ᱨᱤᱱᱤᱡ ᱠᱳᱢᱯᱟᱱᱤ ᱢᱟᱹᱞᱤᱠ, ᱟᱢᱵᱟᱱᱤ, ᱢᱩᱠᱮᱥ ᱟᱢᱵᱟᱱᱤ, ᱟᱪᱪᱷᱟ, ᱩᱱᱤ ᱢᱟ ᱞᱳᱱ ᱠᱚ ᱮᱢᱟᱭ ᱠᱟᱱᱟ, ᱱᱩᱱᱟᱹᱜ ᱠᱳᱴᱤ ᱴᱟᱠᱟ ᱨᱮᱱᱟᱜ ᱞᱳᱱ ᱯᱨᱚᱫᱷᱟᱱ ᱢᱚᱱᱛᱨᱤ ᱮᱢᱟᱭ ᱠᱟᱱᱟ, ᱦᱤᱥᱟᱹᱵ ᱵᱟᱦᱨᱮ ᱨᱮ᱾ ᱩᱱᱟᱹᱜ ᱡᱩᱫᱤᱢ ᱮᱢᱟᱭ ᱠᱟᱱᱟ, ᱛᱚᱵᱮ ᱫᱚ ᱵᱟᱡᱟᱨ ᱠᱚᱨᱮ ᱵᱟᱠᱷᱨᱟ ᱜᱮ, ᱟᱹᱛᱩ ᱫᱤᱥᱚᱢ ᱵᱟᱠᱷᱨᱟ ᱫᱚ ᱵᱟᱝᱟ᱾ ᱵᱟᱡᱟᱨ ᱨᱮᱱ ᱦᱚᱲ ᱫᱚ ᱠᱚᱨᱮᱱᱴ ᱡᱩᱫᱤ ᱠᱟᱹᱴᱤᱡᱼᱟ, ᱥᱚᱸᱜᱮ ᱥᱟᱝ ᱦᱤᱡᱩᱜᱼᱟ᱾ ᱟᱪᱪᱷᱟ, ᱱᱮᱴᱣᱟᱨᱠ ᱵᱟᱭ ᱧᱟᱢ ᱠᱷᱟᱱ ᱥᱚᱸᱜᱮ ᱥᱟᱝ᱾ ᱟᱹᱛᱩ ᱨᱮᱱ ᱦᱚᱲ ᱫᱚ ᱱᱮᱴᱣᱟᱨᱠ ᱵᱟᱢ ᱧᱟᱢ ᱨᱮᱦᱚᱸ ᱴᱷᱤᱠ ᱜᱮᱭᱟ, ᱠᱚᱨᱮᱱᱴ ᱠᱟᱹᱴᱤᱡ ᱨᱮᱦᱚᱸ ᱴᱷᱤᱠ ᱜᱮᱭᱟ, ᱚᱱᱟ ᱫᱚ ᱵᱷᱮᱜᱟᱨ᱾ ᱥᱢᱟᱨᱴ ᱥᱤᱴᱤ ᱠᱚ ᱵᱮᱱᱟᱣᱮᱫᱼᱟ, ᱜᱟᱹᱰᱤ ᱢᱚᱴᱚᱨ ᱯᱷᱟᱭ ᱯᱷᱟᱭ, ᱞᱟᱭᱤᱴ ᱠᱚ ᱪᱚᱠᱟᱪᱚᱠ ᱵᱟᱡᱟᱨ᱾ ᱟᱹᱛᱩ ᱫᱚ ᱧᱩᱛ ᱨᱮᱜᱮ ᱛᱟᱦᱮᱸ ᱠᱚᱜ ᱢᱮ, ᱦᱟᱹᱛᱤ ᱦᱮᱡ ᱠᱟᱛᱮ ᱞᱮᱵᱮᱫ ᱜᱚᱡ ᱦᱚᱴᱚ ᱠᱟᱢᱟᱭ ᱚᱲᱟᱜ ᱵᱷᱤᱛᱤᱨ ᱨᱮ ᱵᱚᱞᱚ ᱠᱟᱛᱮ, ᱚᱱᱟ ᱫᱚ ᱴᱷᱤᱠ ᱜᱮᱭᱟ᱾ ᱦᱟᱹᱛᱤ ᱪᱤᱠᱟᱹᱛᱮ ᱟᱹᱛᱩ ᱥᱮᱫ ᱵᱟᱠᱚ ᱦᱤᱡᱩᱜᱼᱟ, ᱚᱱᱟ ᱵᱟᱠᱷᱨᱟ ᱥᱤᱥᱴᱮᱢ, ᱚᱱᱟ ᱵᱟᱠᱷᱨᱟ ᱪᱮᱫ ᱦᱚᱸ ᱥᱤᱥᱴᱮᱢ ᱨᱮᱱᱟᱜ ᱜᱮ ᱵᱟᱹᱱᱩᱜᱼᱟ᱾ ᱟᱹᱛᱩ ᱛᱮ ᱦᱮᱡ ᱠᱟᱛᱮ ᱦᱟᱹᱛᱤ ᱚᱲᱟᱜ ᱫᱷᱟᱹᱵᱤᱡ ᱠᱚ ᱵᱚᱞᱚᱱ ᱠᱟᱱᱟ, ᱚᱱᱟ ᱵᱟᱠᱷᱨᱟ ᱫᱚ ᱯᱨᱚᱛᱤᱠᱟᱨᱟᱵᱚᱱ ᱪᱤᱠᱟᱹᱛᱮ, ᱥᱚᱨᱠᱟᱨ ᱛᱚᱨᱚᱯ ᱠᱷᱚᱱ ᱚᱱᱟ ᱨᱮᱱᱟᱜ ᱵᱮᱵᱚᱥᱛᱷᱟ ᱫᱚ ᱵᱟᱹᱱᱩᱜᱼᱟ᱾ ᱢᱮᱱᱠᱷᱟᱱ ᱵᱟᱡᱟᱨ ᱨᱮᱫᱚ ᱞᱟᱭᱤᱴ ᱯᱷᱟᱭᱤᱴ ᱪᱚᱠᱟᱪᱚᱠ ᱡᱟᱛᱨᱟ ᱯᱮᱱᱰᱟᱞ ᱞᱮᱠᱟ ᱯᱩᱨᱟᱹ ᱵᱟᱡᱟᱨᱮᱢ ᱪᱟᱞᱟᱜᱼᱟ, ᱡᱟᱛᱨᱟ ᱯᱮᱱᱰᱟᱞ ᱠᱚ ᱵᱮᱱᱟᱣ ᱠᱟᱜᱼᱟ ᱡᱮᱢᱛᱤ᱾ ᱱᱚᱰᱮ ᱦᱟᱸᱜ ᱰᱮᱱᱥ ᱦᱩᱭᱩᱜᱼᱟ, ᱥᱚᱲᱚᱠ ᱠᱚᱠᱚ ᱵᱮᱱᱟᱣ ᱠᱟᱜᱼᱟ, ᱳᱵᱷᱟᱨ ᱵᱨᱤᱡᱽ ᱪᱮᱛᱟᱱ ᱛᱮ ᱥᱚᱲᱚᱠ, ᱵᱟᱹᱨᱤᱯᱟᱫᱟ ᱠᱚᱨᱮ ᱧᱮᱞ ᱯᱮ ᱠᱤ ᱡᱟᱦᱟᱸ ᱥᱮᱫ ᱜᱮ ᱢᱤᱫᱴᱟᱝ ᱵᱟᱨᱭᱟ ᱜᱟᱹᱰᱤ ᱜᱮ ᱪᱟᱞᱟᱜᱼᱟ ᱪᱮᱛᱟᱱ ᱪᱮᱛᱟᱱ ᱛᱮ, ᱢᱮᱱᱠᱷᱟᱱ ᱚᱱᱟ ᱵᱟᱠᱷᱨᱟ ᱠᱳᱴᱤ ᱠᱳᱴᱤ ᱴᱟᱠᱟ ᱠᱚ ᱵᱮᱱᱟᱣ ᱠᱟᱜᱼᱟ, ᱞᱟᱭᱤᱴ ᱪᱚᱠᱟᱪᱚᱠ, ᱧᱤᱫᱟᱹ ᱵᱮᱲᱟ ᱫᱚ ᱪᱮᱫ ᱦᱚᱸ ᱵᱟᱝ ᱛᱟᱦᱮᱸ ᱠᱚᱜᱼᱟ, ᱠᱷᱟᱹᱞᱤ ᱵᱮᱠᱟᱨ ᱜᱮ ᱯᱩᱭᱥᱟᱹ ᱠᱚ ᱠᱷᱚᱨᱪᱚ ᱠᱟᱜ ᱛᱮ ᱚᱱᱟ ᱠᱚ ᱵᱮᱱᱟᱣ ᱠᱟᱜᱼᱟ᱾ ᱚᱱᱟ ᱯᱩᱭᱥᱟᱹ ᱪᱮᱫ ᱨᱮᱸᱜᱮᱡ ᱦᱚᱲᱟᱜ ᱠᱟᱹᱢᱤ ᱨᱮ ᱵᱟᱝ ᱞᱟᱜᱟᱣ ᱠᱚᱜᱼᱟ? ᱞᱟᱜᱟᱣ ᱠᱚᱜᱼᱟ ᱨᱮᱸᱜᱮᱡ ᱦᱚᱲᱟᱜ ᱠᱟᱹᱢᱤ ᱨᱮ, ᱢᱮᱱᱠᱷᱟᱱ ᱚᱱᱟ ᱫᱚ ᱵᱟᱵᱚᱱ ᱪᱤᱠᱟᱹ ᱞᱮᱜᱼᱟ᱾ Digital India, ᱠᱷᱟᱹᱞᱤ ᱜᱮ᱾ ᱥᱢᱟᱨᱴ ᱥᱤᱴᱤ ᱫᱚ ᱥᱤᱴᱤ ᱵᱟᱠᱷᱨᱟ ᱜᱮ, ᱟᱹᱛᱩ ᱵᱟᱠᱷᱨᱟ ᱫᱚ ᱵᱟᱝᱟ᱾ ᱛᱟᱞᱟ ᱨᱮᱠᱚ ᱞᱟᱹᱭ ᱠᱮᱜᱼᱟ, ᱥᱢᱟᱨᱴ ᱵᱷᱤᱞᱮᱡᱽ ᱵᱮᱱᱟᱣ ᱛᱟᱵᱚᱱ ᱯᱮ, ᱥᱚᱨᱯᱚᱧᱪ ᱠᱚ ᱫᱟᱭᱤᱛᱛᱚ ᱠᱚ ᱮᱢᱟᱜ ᱠᱚᱣᱟ, ᱟᱨ ᱚᱠᱚᱭ ᱠᱚ ᱛᱟᱨ ᱫᱟᱭᱤᱛᱛᱚ ᱠᱚ ᱮᱢᱟᱜ ᱠᱚᱣᱟ᱾ ᱥᱢᱟᱨᱴ ᱢᱤᱢᱤᱫᱴᱟᱝ ᱵᱷᱤᱞᱮᱡᱽ ᱱᱚᱝᱠᱟ ᱥᱟᱵ ᱯᱮ, ᱠᱤᱪᱷᱤ ᱜᱟᱱ ᱵᱷᱤᱞᱮᱡᱽ, ᱚᱱᱟ ᱫᱚ ᱥᱢᱟᱨᱴ ᱜᱚᱫ ᱠᱟᱜ ᱯᱮ, ᱣᱟᱭᱯᱷᱟᱭ ᱠᱚ ᱵᱟᱹᱭᱥᱟᱹᱣ ᱯᱮ, ᱡᱷᱚᱛᱚᱱᱟᱜ ᱵᱟᱹᱭᱥᱟᱹᱣ ᱯᱮ, ᱱᱮᱴᱣᱟᱨᱠ ᱠᱚ, ᱡᱷᱚᱛᱚᱱᱟᱜ ᱠᱚᱝᱠᱨᱤᱴ ᱥᱚᱲᱚᱠ ᱠᱚ, ᱵᱷᱟᱹᱜᱤ ᱫᱟᱜ ᱠᱚ, ᱡᱷᱚᱛᱚ᱾ ᱩᱠᱩᱨᱤᱡ ᱛᱟᱢ ᱵᱚᱭᱦᱟ, ᱩᱠᱩᱨᱤᱡ ᱛᱟᱢ? ᱥᱢᱟᱨᱴ ᱵᱷᱤᱞᱮᱡᱽ ᱩᱠᱩᱨᱤᱡ ᱛᱟᱢ? ᱟᱞᱮ ᱢᱟ ᱦᱟᱱᱮ 50 ᱵᱚᱨᱥᱚ ᱞᱟᱛᱟᱨ ᱨᱮ ᱡᱟᱦᱟᱸ ᱞᱮᱠᱟ ᱢᱮᱱᱟᱜ ᱞᱮᱭᱟ, ᱤᱱᱠᱟᱹ ᱜᱮ ᱱᱤᱛᱚᱜ ᱦᱚᱸ ᱢᱮᱱᱟᱜ ᱞᱮᱭᱟ᱾ ᱡᱟᱦᱟᱸ ᱟᱞᱮ ᱮᱨᱤᱭᱟ ᱥᱩᱨ ᱛᱮ ᱡᱟᱦᱟᱸ ᱞᱮᱠᱟ ᱞᱟᱴᱟ ᱛᱟᱦᱮᱸ ᱠᱟᱱᱟ, ᱤᱱᱠᱟᱹ ᱜᱮ ᱢᱮᱱᱟᱜᱼᱟ, ᱪᱮᱫ ᱦᱚᱸ ᱛᱚᱯᱷᱟᱛ ᱵᱟᱝᱟ᱾ ᱤᱱᱠᱟᱹ ᱜᱮ ᱱᱮᱴᱣᱟᱨᱠ, ᱢᱟᱱᱮ ᱢᱳᱵᱟᱭᱤᱞ ᱦᱮᱡ ᱮᱱ ᱯᱚᱨᱮ ᱥᱮ ᱱᱮᱴᱣᱟᱨᱠ ᱠᱚᱫᱚ, ᱛᱚ ᱱᱮᱴᱣᱟᱨᱠ ᱨᱮᱱᱟᱜ ᱦᱚᱸ ᱪᱮᱫ ᱦᱚᱸ ᱪᱮᱧᱡᱽ ᱵᱟᱝᱟ, ᱠᱷᱟᱹᱞᱤ ᱯᱷᱳᱱ ᱠᱚᱛᱮ ᱵᱷᱟᱹᱜᱤ ᱧᱚᱜ ᱮᱢ ᱠᱟᱛᱷᱟᱜᱼᱟ᱾ ᱟᱨ ᱠᱤᱪᱷᱤ ᱜᱟᱱ ᱮᱨᱤᱭᱟ ᱢᱟ ᱤᱧᱤᱧ ᱪᱟᱞᱟᱣ ᱟᱠᱟᱱᱟ, ᱯᱨᱳᱜᱨᱟᱢ ᱠᱚᱧ ᱪᱟᱞᱟᱜᱼᱟ, ᱱᱮᱴᱣᱟᱨᱠ ᱜᱮ ᱵᱟᱭ ᱥᱟᱵᱟ, ᱡᱤᱭᱳ ᱱᱮᱴᱣᱟᱨᱠ ᱵᱟᱭ ᱥᱟᱵᱟ᱾ ᱚᱱᱟ ᱫᱚ ᱠᱚᱢᱮᱱᱴ ᱠᱟᱛᱮ ᱵᱟᱲᱟᱭ ᱦᱚᱪᱚᱧ ᱯᱮ ᱚᱠᱟ ᱚᱠᱟ ᱮᱨᱤᱭᱟ ᱤᱧᱤᱧ ᱪᱟᱞᱟᱣ ᱟᱠᱟᱱᱟ᱾ ᱱᱚᱜᱼᱚᱭ ᱱᱚᱣᱟ ᱢᱚᱭᱩᱨᱵᱷᱚᱸᱡᱽ ᱨᱮᱱᱟᱜ ᱦᱚᱸ ᱚᱱᱟ ᱜᱷᱩᱴᱤᱰᱩᱵᱟᱹ ᱮᱨᱤᱭᱟᱢ ᱪᱟᱞᱟᱜ ᱠᱷᱟᱱ ᱚᱸᱰᱮ ᱫᱚ ᱱᱮᱴᱣᱟᱨᱠ ᱜᱮ ᱵᱟᱭ ᱧᱟᱢᱟ᱾ ᱟᱹᱰᱤ ᱜᱟᱱ ᱡᱟᱭᱜᱟ ᱚᱱᱠᱟ ᱟᱭᱢᱟ ᱡᱟᱭᱜᱟᱧ ᱪᱟᱞᱟᱣ ᱟᱠᱟᱱᱟ ᱡᱟᱦᱟᱸ ᱨᱮ ᱱᱮᱴᱣᱟᱨᱠ ᱵᱟᱭ ᱧᱟᱢᱟ, ᱥᱩᱴᱤᱝ ᱠᱚᱞᱮ ᱪᱟᱞᱟᱣ ᱵᱟᱲᱟᱜᱼᱟ᱾ ᱛᱚᱵᱮ ᱫᱚ ᱪᱮᱫ ᱥᱢᱟᱨᱴ ᱵᱷᱤᱞᱮᱡᱽ ᱛᱟᱢ, ᱪᱮᱫ ᱥᱢᱟᱨᱴ ᱱᱮᱴᱣᱟᱨᱠ ᱛᱟᱢ, ᱪᱮᱫ ᱰᱤᱡᱤᱴᱟᱞ ᱤᱱᱰᱤᱭᱟ ᱛᱟᱢ? ᱠᱷᱟᱹᱞᱤ ᱜᱮ ᱵᱟᱝᱟ᱾ ᱟᱪᱪᱷᱟ, ᱱᱚᱣᱟ ᱫᱚ ᱦᱩᱭᱱᱟ ᱩᱱᱠᱩ ᱪᱮᱫ ᱠᱚᱠᱚ ᱠᱟᱹᱢᱤ ᱠᱟᱜᱼᱟ ᱱᱩᱱᱟᱹᱜ ᱫᱤᱱ ᱵᱷᱤᱛᱤᱨ ᱨᱮ, ᱚᱱᱟ ᱪᱟᱵᱟᱭᱮᱱᱟ᱾ ᱟᱪᱪᱷᱟ, ᱱᱤᱛᱚᱜ ᱟᱨ ᱠᱟᱹᱡ ᱜᱟᱹᱦᱤᱨ ᱥᱮᱱᱤᱧ ᱪᱟᱞᱟᱜ ᱠᱟᱱᱟ᱾ ᱜᱟᱹᱦᱤᱨ ᱥᱮᱫ ᱫᱚ ᱦᱩᱭᱩᱜ ᱠᱟᱱᱟ, ᱱᱚᱜᱼᱚᱭ ᱱᱚᱣᱟ ᱫᱚᱛᱚ ᱤᱧᱤᱧ ᱠᱤᱨᱤᱧ ᱠᱮᱜᱼᱟ ᱛᱤᱱ ᱡᱚᱠᱷᱟ, ᱠᱤᱨᱤᱧ ᱠᱮᱜ ᱟᱹᱧ ᱛᱤᱱ ᱡᱚᱠᱷᱟ, ᱱᱚᱣᱟ ᱨᱮ ᱢᱤᱫᱴᱟᱝ GST, ᱱᱮᱛᱟᱨ ᱫᱚ ᱡᱷᱚᱛᱚᱱᱟᱜ ᱡᱤᱱᱤᱥ ᱨᱮᱜᱮ GST ᱵᱚᱱ ᱮᱢᱮᱜᱼᱟ ᱯᱩᱭᱥᱟᱹ, GST ᱯᱩᱭᱥᱟᱹ ᱵᱚᱱ ᱮᱢᱮᱜᱼᱟ, ᱴᱮᱠᱥ᱾ ᱟᱪᱪᱷᱟ, ᱱᱚᱣᱟ ᱫᱚᱛᱚ ᱠᱤᱨᱤᱧ ᱡᱚᱠᱷᱟᱡ ᱡᱟᱦᱟᱸ ᱛᱤᱱᱟᱹᱜ ᱯᱟᱨᱥᱮᱱᱴ ᱡᱚ ᱢᱤᱫᱴᱟᱝ GSTᱧ ᱮᱢ ᱠᱟᱜᱼᱟ, ᱱᱚᱣᱟ ᱫᱚᱛᱚ ᱫᱷᱚᱨᱚ ᱡᱚ 300 ᱴᱟᱠᱟ ᱫᱟᱢ, ᱫᱷᱚᱨᱚ ᱡᱚ ᱤᱧ 5 ᱴᱟᱠᱟ GST ᱵᱟᱠᱷᱨᱟᱧ ᱮᱢ ᱠᱟᱜᱼᱟ, ᱴᱮᱠᱥ ᱤᱧ ᱮᱢ ᱠᱟᱜᱼᱟ᱾ ᱟᱪᱪᱷᱟ, ᱠᱤᱥᱟᱹᱬ ᱦᱚᱲ, ᱠᱳᱴᱤ ᱠᱳᱴᱤ ᱴᱟᱠᱟ ᱨᱤᱱᱤᱡ ᱢᱟᱹᱞᱤᱠ ᱦᱚᱸ ᱡᱩᱫᱤ ᱱᱚᱝᱠᱟᱱ ᱫᱚᱛᱚᱭ ᱠᱤᱨᱤᱧᱮᱜᱼᱟ, ᱩᱱᱤ ᱦᱚᱸ 300 ᱴᱟᱠᱟ ᱫᱚᱛᱚ ᱨᱮᱫᱚ ᱩᱱᱤ ᱦᱚᱸ 5 ᱴᱟᱠᱟ ᱜᱮ ᱴᱮᱠᱥ ᱫᱚᱭ ᱮᱢᱮᱜᱼᱟ᱾ ᱛᱟᱨ ᱢᱟᱱᱮ ᱫᱚ ᱱᱚᱰᱮ ᱫᱚ ᱛᱚᱯᱷᱟᱛ ᱫᱚ ᱪᱮᱫ ᱛᱟᱦᱮᱸᱭᱮᱱᱟ? ᱠᱤᱥᱟᱹᱬ ᱠᱳᱴᱤ ᱠᱳᱴᱤ ᱴᱟᱠᱟ ᱨᱤᱱᱤᱡ ᱦᱚᱲ ᱦᱚᱸ 5 ᱴᱟᱠᱟ ᱴᱮᱠᱥ, ᱟᱨ ᱨᱮᱸᱜᱮᱡ ᱦᱚᱲ ᱦᱚᱸ 5 ᱴᱟᱠᱟ ᱴᱮᱠᱥ, ᱢᱟᱱᱮ ᱡᱚᱛᱚ ᱜᱮ ᱥᱚᱢᱟᱱ᱾ ᱠᱳᱴᱤ ᱠᱳᱴᱤ ᱴᱟᱠᱟ ᱦᱚᱲ ᱯᱮᱴᱨᱳᱞᱮ ᱜᱤᱰᱤᱭᱟᱭ, ᱩᱱᱤ ᱦᱚᱸ 100 ᱴᱟᱠᱟ ᱛᱮ, ᱨᱮᱸᱜᱮᱡ ᱦᱚᱲ ᱯᱮᱴᱨᱳᱞᱮ ᱜᱤᱰᱤᱭᱟᱭ, ᱩᱱᱤ ᱦᱚᱸ 100 ᱴᱟᱠᱟ ᱛᱮᱜᱮ᱾ ᱢᱟᱱᱮ ᱪᱮᱫ ᱦᱚᱸ ᱛᱚᱯᱷᱟᱛ, ᱠᱤᱥᱟᱹᱬ ᱨᱮᱸᱜᱮᱡ ᱨᱮᱱᱟᱜ ᱱᱚᱰᱮ ᱫᱚ ᱪᱮᱫ ᱦᱚᱸ ᱛᱚᱯᱷᱟᱛ ᱜᱮ ᱵᱟᱝᱟ᱾ ᱢᱮᱱᱠᱷᱟᱱ ᱞᱳᱱ ᱦᱟᱛᱟᱣ ᱛᱤᱱ ᱡᱚᱠᱷᱟᱡ ᱮᱢ ᱪᱟᱞᱟᱜᱼᱟ, ᱚᱸᱰᱮ ᱫᱚ ᱛᱚᱯᱷᱟᱛ ᱢᱮᱱᱟᱜᱼᱟ᱾ ᱠᱤᱥᱟᱹᱬ ᱨᱮᱸᱜᱮᱡ ᱨᱮ ᱠᱤᱨᱤᱧ ᱠᱚ, ᱡᱤᱱᱤᱥ ᱠᱚ ᱠᱤᱨᱤᱧ ᱨᱮᱫᱚ ᱪᱮᱫ ᱦᱚᱸ ᱛᱚᱯᱷᱟᱛ ᱵᱟᱹᱱᱩᱜᱼᱟ᱾ ᱢᱮᱱᱠᱷᱟᱱ ᱞᱳᱱ ᱦᱟᱛᱟᱣ ᱮᱢ ᱪᱟᱞᱟᱜᱼᱟ ᱡᱚᱠᱷᱚᱱ, ᱚᱸᱰᱮ ᱫᱚ ᱛᱚᱯᱷᱟᱛ ᱢᱮᱱᱟᱜᱼᱟ᱾ ᱤᱧ ᱢᱤᱫᱴᱟᱝ ᱜᱮᱨᱮᱱᱴᱤ ᱠᱟᱛᱷᱟᱧ ᱞᱟᱹᱭ ᱟᱯᱮᱭᱟ, ᱩᱰᱤᱥᱟ ᱨᱮᱱ ᱡᱟᱦᱟᱸ ᱛᱤᱱᱟᱹᱜ ᱜᱮ ᱥᱟᱱᱛᱟᱲ ᱦᱚᱲ, ᱱᱤᱛᱚᱜ ᱱᱚᱵᱤᱱ ᱥᱚᱨᱠᱟᱨ ᱡᱟᱦᱟᱸᱭ ᱵᱤᱡᱮᱰᱤ ᱥᱚᱨᱠᱟᱨ ᱢᱮᱱᱟᱭ ᱠᱟᱫᱮᱭᱟ, ᱤᱞᱮᱠᱥᱚᱱ ᱥᱮᱴᱮᱨᱚᱜ ᱠᱟᱱᱟ, ᱫᱩᱱᱤᱭᱟᱹ ᱟᱹᱰᱤᱜᱟᱱ ᱡᱳᱡᱚᱱᱟ ᱚᱰᱚᱠᱚᱜ ᱠᱟᱱᱟ᱾ ᱱᱤᱛᱚᱜ ᱠᱚ ᱮᱱᱟᱣᱩᱱᱥ ᱠᱟᱜᱼᱟ ᱵᱟᱨᱥᱤᱧ ᱯᱮ ᱢᱟᱦᱟ ᱞᱟᱦᱟᱨᱮ, ᱢᱟᱱᱮ ᱵᱮᱠᱟᱨ ᱡᱩᱵᱚᱠ ᱡᱩᱵᱚᱛᱤ, ᱢᱟᱱᱮ ᱵᱮᱠᱟᱨ ᱠᱚᱲᱟ ᱠᱩᱲᱤ ᱡᱟᱦᱟᱸ ᱛᱤᱱᱟᱹᱜ ᱢᱮᱱᱟᱜ ᱯᱮᱭᱟ 18 ᱵᱚᱨᱥᱚ ᱠᱷᱚᱱ 35 ᱵᱚᱨᱥᱚ ᱵᱷᱤᱛᱤᱨ ᱨᱮ ᱟᱹᱛᱩ ᱴᱚᱞᱟ ᱨᱮ ᱚᱞ ᱯᱟᱲᱦᱟᱣ ᱠᱟᱛᱮ ᱯᱮ ᱵᱮᱠᱟᱨ ᱠᱟᱱᱟ, ᱟᱯᱮ ᱵᱤᱡᱽᱱᱮᱥ ᱛᱟᱵᱚᱱ ᱯᱮ, 1 ᱞᱟᱠᱷ ᱴᱟᱠᱟ ᱞᱳᱱ ᱠᱚ ᱮᱢᱚᱜᱼᱟ ᱵᱮᱝᱠ ᱯᱟᱥᱴᱟ ᱠᱷᱚᱱ, 1 ᱞᱟᱠᱷ ᱴᱟᱠᱟ 4 ᱥᱮᱨᱢᱟ ᱵᱷᱤᱛᱤᱨ ᱨᱮᱯᱮ ᱦᱟᱞᱟᱭᱟ ᱵᱤᱱ ᱥᱩᱫ ᱛᱮ, ᱥᱩᱫ ᱵᱟᱠᱚ ᱦᱟᱛᱟᱣᱟ, ᱢᱟᱱᱮ 1 ᱞᱟᱠᱷ ᱴᱟᱠᱟ ᱜᱮᱠᱚ ᱦᱟᱛᱟᱣ ᱨᱩᱣᱟᱹᱲᱟ᱾ ᱟᱨ ᱯᱨᱟᱭᱵᱷᱮᱴ ᱠᱳᱢᱯᱟᱱᱤ ᱠᱚᱛᱮ ᱫᱚ ᱞᱳᱱ ᱠᱚ ᱮᱢᱚᱜᱼᱟ, ᱥᱩᱫ ᱠᱚ ᱦᱟᱛᱟᱣ ᱫᱚ, ᱱᱩᱠᱩ ᱫᱚ ᱥᱩᱫ ᱫᱚ ᱵᱟᱠᱚ ᱦᱟᱛᱟᱣᱟ, ᱱᱩᱠᱩ ᱜᱚᱵᱷᱢᱮᱱᱴ ᱥᱠᱤᱢ ᱠᱟᱱᱟ᱾ ᱴᱷᱤᱠ ᱜᱮᱭᱟ, ᱟᱹᱰᱤ ᱱᱟᱯᱟᱭ ᱥᱠᱤᱢ᱾ ᱨᱮᱸᱜᱮᱡ, ᱢᱟᱱᱮ ᱵᱮᱠᱟᱨ ᱡᱟᱦᱟᱸ ᱛᱤᱱᱟᱹᱜ ᱜᱮ ᱦᱟᱸᱜ ᱚᱞ ᱯᱟᱲᱦᱟᱣ ᱛᱮᱠᱚ ᱵᱮᱠᱟᱨ ᱟᱠᱟᱱᱟ, ᱩᱱᱠᱩ ᱠᱚ ᱵᱤᱡᱽᱱᱮᱥᱟ, 1 ᱞᱟᱠᱷ ᱴᱟᱠᱟ ᱯᱮ ᱮᱢᱟ ᱠᱚᱣᱟ᱾ ᱫᱩ ᱪᱟᱞᱟᱜ ᱯᱮ ᱵᱮᱝᱠ ᱨᱮ, ᱱᱤᱛᱚᱜ ᱪᱟᱞᱟᱜ ᱯᱮ, ᱛᱤᱱᱟᱹᱜ ᱨᱮᱸᱜᱮᱡ ᱦᱚᱲ, 18 ᱠᱷᱚᱱ 35 ᱵᱚᱨᱥᱚ ᱵᱷᱤᱛᱤᱨ ᱨᱮ ᱟᱵᱚ ᱥᱟᱱᱛᱟᱲ ᱦᱚᱲ ᱛᱤᱱᱟᱹᱜ ᱠᱚᱲᱟ ᱠᱩᱲᱤ ᱪᱟᱞᱟᱜ ᱯᱮ, ᱛᱤᱱᱟᱹᱜ ᱦᱚᱲ ᱵᱮᱝᱠ ᱠᱷᱚᱱ ᱞᱳᱱ ᱯᱮ ᱦᱟᱛᱟᱣ ᱫᱟᱲᱮᱭᱟᱜ ᱠᱟᱱᱟ 1 ᱞᱟᱠᱷ ᱴᱟᱠᱟ, ᱤᱧ ᱚᱱᱟ ᱫᱮᱠᱷᱟᱣᱟᱹᱧ ᱯᱮ᱾ ᱡᱩᱫᱤ ᱯᱮ ᱦᱟᱛᱟᱣ ᱠᱮᱜᱼᱟ ᱥᱟᱹᱨᱤ ᱜᱮ, ᱛᱚᱵᱮ ᱫᱚ ᱱᱚᱣᱟ ᱞᱩᱛᱩᱨᱤᱧ ᱯᱮᱴᱮᱨᱚᱜᱼᱟ᱾ ᱵᱟᱯᱮ ᱦᱟᱛᱟᱣ ᱫᱟᱲᱮᱭᱟᱜᱼᱟ, ᱵᱟᱠᱚ ᱮᱢᱟ ᱯᱮᱭᱟ ᱞᱳᱱ, ᱫᱩ ᱪᱟᱞᱟᱜ ᱯᱮ᱾ ᱩᱱᱤ ᱢᱮᱛᱟᱢᱟᱭ ᱦᱟᱱᱟ ᱟᱹᱜᱩᱭ ᱢᱮ, ᱱᱟᱣᱟ ᱰᱚᱠᱩᱢᱮᱱᱴᱥ ᱟᱹᱜᱩᱭ ᱢᱮ, ᱱᱟᱣᱟ ᱟᱹᱜᱩᱭ ᱢᱮ, ᱵᱟᱢ ᱦᱟᱛᱟᱣ ᱫᱟᱲᱮᱭᱟᱜᱼᱟ, ᱵᱟᱠᱚ ᱮᱢᱚᱜᱼᱟ, ᱱᱚᱣᱟ ᱫᱚ ᱠᱷᱟᱹᱞᱤ ᱜᱮ᱾ ᱠᱤᱥᱟᱹᱬ ᱦᱚᱲᱮ ᱪᱟᱞᱟᱜᱼᱟᱭ, ᱡᱳᱡᱚᱱᱟ ᱫᱚ ᱥᱟᱹᱨᱤ ᱜᱮᱭᱟ, ᱢᱮᱱᱠᱷᱟᱱ ᱟᱵᱚ ᱨᱮᱸᱜᱮᱡ ᱦᱚᱲ ᱮᱢ ᱫᱚ ᱠᱷᱟᱹᱞᱤ ᱜᱮ᱾ ᱠᱤᱥᱟᱹᱬ ᱦᱚᱲᱮ ᱪᱟᱞᱟᱜᱼᱟᱭ, ᱠᱤᱥᱟᱹᱬ ᱦᱚᱲᱮ ᱪᱟᱞᱟᱜᱼᱟᱭ, ᱟଜ୍ଞᱟ, ᱟଜ୍ଞᱟ, ᱦᱮᱡᱤᱵᱚ ᱟଜ୍ଞᱟ, ᱥᱟᱸᱜᱮ ᱥᱟᱝ᱾ ᱪᱮᱫ ᱦᱚᱸ ᱰᱚᱠᱩᱢᱮᱱᱴᱥ ᱵᱟᱝᱟ, ᱪᱮᱫ ᱠᱚᱛᱟᱨ ᱠᱚ ᱧᱮᱞ ᱧᱚᱜᱟ, ᱥᱟᱸᱜᱮ ᱥᱟᱝ᱾ ᱠᱳᱴᱤ ᱠᱳᱴᱤ ᱴᱟᱠᱟ ᱨᱤᱱᱤᱡ ᱠᱚᱱᱴᱨᱟᱠᱴᱚᱨ ᱦᱚᱯᱚᱱᱮ ᱪᱟᱞᱟᱜᱼᱟᱭ, ᱯᱩᱞᱤᱥ ᱦᱚᱯᱚᱱ ᱠᱮ, ᱡᱟᱦᱟᱸᱭ ᱠᱚᱠᱚ ᱪᱟᱹᱠᱨᱤ ᱠᱟᱜᱼᱟ, ᱢᱟᱨᱟᱝ ᱢᱟᱨᱟᱝ ᱚᱯᱷᱤᱥᱚᱨ ᱠᱚ, ᱩᱱᱠᱩ ᱨᱮᱱ ᱦᱚᱯᱚᱱ ᱮᱨᱟ ᱠᱚᱠᱚ ᱪᱟᱞᱟᱜ ᱢᱟ, ᱥᱟᱸᱜᱮ ᱥᱟᱝ ᱞᱳᱱ ᱠᱚ ᱦᱟᱛᱟᱣᱟ᱾ ᱩᱱᱠᱩ ᱜᱮ ᱦᱟᱸᱜ ᱱᱚᱣᱟ ᱡᱳᱡᱚᱱᱟ ᱨᱮᱱᱟᱜ ᱱᱚᱣᱟ ᱯᱷᱟᱭᱫᱟ ᱫᱚ ᱦᱟᱸᱜ ᱠᱚ ᱧᱟᱢᱟ᱾ ᱩᱱᱠᱩ ᱜᱮ ᱦᱟᱸᱜ ᱡᱷᱚᱛᱚ ᱞᱳᱱ ᱠᱚ ᱦᱟᱛᱟᱣ ᱪᱟᱵᱟᱭᱟ᱾ ᱡᱟᱦᱟᱸᱭ ᱠᱚᱠᱚ ᱚᱞᱨᱮᱰᱤ ᱠᱚ ᱵᱤᱡᱽᱱᱮᱥᱮᱜᱼᱟ ᱠᱳᱴᱤ ᱠᱳᱴᱤ ᱴᱟᱠᱟ ᱨᱮᱱᱟᱜ, ᱩᱱᱠᱩ ᱜᱮ ᱦᱟᱸᱜ ᱦᱟᱹᱱᱤ ᱱᱟᱹᱭᱟᱜ ᱧᱩᱛᱩᱢ ᱛᱮ ᱱᱮ ᱰᱷᱮᱨ ᱠᱚ ᱦᱟᱛᱟᱣ ᱪᱟᱵᱟᱭᱟ᱾ ᱨᱮᱸᱜᱮᱡ ᱦᱚᱲ ᱪᱟᱞᱟᱜ ᱢᱮ, ᱫᱩᱱᱤᱭᱟᱹ ᱰᱚᱠᱩᱢᱮᱱᱴᱥ ᱮ ᱠᱚᱭ ᱢᱮᱭᱟᱭ, ᱮᱢ ᱦᱚᱸ ᱵᱟᱭ ᱮᱢᱟᱢᱟᱭ, ᱞᱳᱱ ᱵᱟᱭ ᱮᱢᱚᱜᱼᱟ᱾ ᱤᱧ ᱞᱳᱱ ᱦᱟᱛᱟᱣ ᱤᱧ ᱪᱟᱞᱟᱣ ᱟᱠᱟᱱᱟ, ᱱᱚᱣᱟ ᱞᱳᱱ ᱦᱟᱛᱟᱣ ᱫᱚ ᱵᱟᱝᱟ, ᱢᱟᱲᱟᱝ ᱚᱱᱟ ᱠᱨᱩᱥᱤ ᱞᱳᱱ ᱦᱟᱛᱟᱣ ᱠᱚᱧ ᱪᱟᱞᱟᱣ ᱟᱠᱟᱱᱟ, ᱵᱟᱠᱚ ᱮᱢᱟᱫᱤᱧᱟ᱾ 30,000 ᱴᱟᱠᱟ ᱞᱳᱱ ᱦᱟᱛᱟᱣ ᱤᱧ ᱪᱟᱞᱟᱣ ᱞᱮᱱᱟ ᱢᱤᱫ ᱚᱠᱛᱚ, ᱢᱮᱛᱟᱫᱤᱧᱟᱭ, ᱡᱟᱭᱜᱟ ᱯᱟᱴᱟ ᱟᱹᱜᱩᱭ ᱛᱟᱢ, ᱦᱟᱱᱟ ᱟᱹᱜᱩᱭ ᱛᱟᱢ, ᱰᱚᱠᱩᱢᱮᱱᱴᱥ ᱟᱹᱜᱩᱭ ᱛᱟᱢ, ᱱᱟᱣᱟ ᱯᱨᱩᱯᱷ ᱟᱹᱜᱩᱭ ᱛᱟᱢ᱾ ᱩᱱᱟᱹᱜ ᱯᱨᱩᱯᱷ ᱯᱟᱱᱛᱮ ᱵᱟᱲᱟᱛᱮ ᱤᱧᱤᱧ ᱦᱟᱲᱟᱢ ᱪᱟᱵᱟᱜᱼᱟ, ᱟᱨ ᱟᱢ ᱱᱚᱰᱮ 30,000 ᱴᱟᱠᱟ ᱞᱳᱱ ᱮᱢ ᱤᱢᱟᱹᱧᱟ᱾ ᱵᱟᱹᱧ ᱦᱟᱛᱟᱣ ᱞᱮᱜᱼᱟ᱾ ᱛᱚ ᱱᱚᱜᱼᱚᱭ ᱱᱚᱝᱠᱟ ᱠᱟᱛᱷᱟ, ᱞᱳᱱ ᱫᱚ ᱠᱷᱟᱹᱞᱤ ᱜᱮ᱾ ᱡᱩᱫᱤ ᱦᱚᱸ ᱠᱟ ᱵᱟᱝ, ᱡᱩᱫᱤ ᱚᱠᱚᱭ ᱠᱚ ᱡᱩᱫᱤ ᱥᱟᱱᱛᱟᱲ ᱦᱚᱲ ᱦᱟᱸᱜ ᱠᱚ ᱦᱟᱛᱟᱣᱮᱜᱼᱟ, ᱛᱚᱵᱮ ᱫᱚ ᱩᱱᱠᱩᱣᱟᱜ ᱫᱚ ᱦᱟᱛ ᱛᱟᱦᱮᱸ ᱠᱚᱜᱼᱟ᱾ ᱦᱟᱛ ᱫᱚ ᱚᱠᱟ ᱞᱮᱠᱟ? ᱩᱱᱤ ᱡᱟᱦᱟᱸᱭ ᱞᱳᱱ ᱥᱮᱠᱥᱚᱱ ᱨᱮ ᱛᱟᱦᱮᱱ ᱠᱟᱱᱟᱭ, ᱩᱱᱤ ᱫᱚ ᱟᱠᱚᱭᱤᱡ ᱯᱮᱲᱟᱭ ᱦᱩᱭ ᱠᱚᱜᱼᱟᱭ, ᱵᱟᱠᱷᱟᱡ ᱟᱡ ᱵᱟᱵᱟᱭ ᱦᱩᱭ ᱠᱚᱜᱼᱟᱭ, ᱟᱡ ᱠᱟᱠᱟᱭ ᱦᱩᱭ ᱠᱚᱜᱼᱟᱭ, ᱵᱟᱠᱷᱟᱡ ᱩᱱᱤ ᱥᱟᱱᱛᱟᱲ ᱦᱚᱲᱮ ᱦᱩᱭ ᱠᱚᱜᱼᱟᱭ, ᱠᱤ ᱟᱠᱚ ᱪᱤᱱᱦᱟᱹᱯ ᱵᱷᱤᱛᱤᱨ ᱨᱮ, ᱯᱮᱲᱟ ᱵᱚᱱᱫᱷᱩ ᱵᱷᱤᱛᱤᱨ ᱨᱮ, ᱩᱱᱠᱩ ᱠᱚᱜᱮ ᱠᱚ ᱮᱢᱟ ᱠᱚᱣᱟ᱾ ᱟᱨ ᱵᱟᱠᱷᱟᱡ ᱱᱩᱭ ᱡᱟᱦᱟᱸᱭ ᱞᱳᱱᱮ ᱦᱟᱛᱟᱣᱮᱫᱼᱟ, ᱩᱱᱤ ᱢᱤᱫᱴᱮᱡ ᱪᱟᱹᱠᱨᱤ ᱯᱷᱮᱢᱮᱞᱤ ᱦᱩᱭ ᱠᱚᱜᱼᱟᱭ, ᱟᱨᱢᱤ ᱚᱲᱟᱜ ᱨᱤᱱᱤᱡ ᱦᱩᱭ ᱠᱚᱜᱼᱟᱭ, ᱯᱩᱞᱤᱥ ᱚᱲᱟᱜ ᱨᱤᱱᱤᱡ, ᱡᱟᱦᱟᱸ ᱚᱱᱮᱧ ᱞᱟᱹᱭ ᱠᱮᱫ ᱫᱚ᱾ ᱢᱮᱱᱠᱷᱟᱱ ᱱᱚᱜᱼᱚᱭ ᱡᱮ ᱯᱩᱨᱟᱹ ᱥᱟᱫᱟ ᱥᱤᱫᱟᱹ ᱟᱵᱚ ᱨᱮᱸᱜᱮᱡ ᱦᱚᱲ, ᱪᱟᱞᱟᱜ ᱢᱮ, ᱵᱟᱠᱚ ᱮᱢᱚᱜᱼᱟ, ᱵᱷᱮᱡᱟ ᱨᱩᱣᱟᱹᱲ ᱢᱮᱭᱟ ᱠᱚ ᱰᱚᱠᱩᱢᱮᱱᱴᱥ ᱪᱷᱚᱵᱤ ᱛᱮ, ᱵᱟᱠᱚ ᱮᱢᱟ᱾ ᱩᱱᱠᱩ ᱠᱚ ᱵᱟᱰᱟᱭᱟ ᱱᱩᱠᱩ ᱵᱟᱠᱚ ᱦᱟᱞᱟ ᱫᱟᱲᱮᱭᱟᱜᱼᱟ᱾ ᱭᱟ, ᱵᱟᱹᱧ ᱦᱟᱞᱟ ᱫᱟᱲᱮᱭᱟᱜᱼᱟ, ᱟᱢ ᱞᱳᱱᱮᱢ ᱤᱢᱟᱹᱧᱟ ᱛᱚᱵᱮ ᱛᱚᱧ ᱦᱟᱞᱟᱭᱟ᱾ ᱤᱧ 10 ᱞᱟᱠᱷ ᱴᱟᱠᱟ ᱨᱮᱱᱟᱜ ᱞᱳᱱ ᱦᱟᱛᱟᱣ ᱤᱧ ᱪᱟᱞᱟᱜ ᱠᱟᱱᱟ, 10 ᱞᱟᱠᱷ ᱴᱟᱠᱟᱢ ᱤᱢᱟᱹᱧᱟ, ᱛᱚᱵᱮ ᱛᱚ ᱤᱧ ᱱᱚᱰᱮᱧ ᱵᱤᱡᱽᱱᱮᱥᱟ, ᱚᱸᱰᱮ ᱠᱷᱚᱡ 10 ᱞᱟᱠᱷ ᱴᱟᱠᱟ ᱢᱟᱥᱠᱩ ᱢᱟᱥᱚ 10,000 ᱴᱟᱠᱟ ᱠᱟᱛᱮᱧ ᱦᱟᱞᱟ ᱟᱢᱟ, ᱱᱚᱰᱮᱧ ᱵᱤᱡᱽᱱᱮᱥᱟ, ᱛᱚᱵᱮ ᱛᱚ ᱯᱩᱭᱥᱟᱹ ᱫᱚ ᱦᱤᱡᱩᱜᱼᱟ, ᱛᱚᱵᱮᱧ ᱦᱟᱞᱟᱭᱟ᱾ ᱟᱢ ᱡᱩᱫᱤ ᱵᱟᱢ ᱤᱢᱟᱹᱧᱟ, ᱤᱧᱤᱧ ᱠᱤᱥᱟᱹᱬᱚᱜᱼᱟ ᱪᱤᱠᱟᱹᱛᱮ? ᱟᱨ ᱵᱟᱝ ᱤᱧᱤᱧ ᱦᱟᱞᱟᱭᱟ ᱪᱤᱠᱟᱹᱛᱮ? ᱟᱢᱮᱢ ᱤᱢᱟᱹᱧᱟ ᱛᱚᱵᱮ ᱛᱚ ᱵᱤᱡᱽᱱᱮᱥ ᱞᱮᱠᱷᱟᱱ ᱚᱱᱟ ᱯᱩᱭᱥᱟᱹᱧ ᱦᱟᱞᱟᱭᱟ᱾ ᱢᱮᱱᱠᱷᱟᱱ ᱚᱱᱟ ᱫᱚ ᱵᱟᱝ᱾ ᱟᱨ ᱠᱤᱥᱟᱹᱬ ᱦᱚᱲ ᱚᱠᱚᱭ ᱚᱞᱨᱮᱰᱤ ᱵᱤᱡᱽᱱᱮᱥ ᱮᱫᱟᱭ, ᱭᱟ, ᱩᱱᱤ ᱢᱟ ᱵᱟᱢ ᱮᱢᱟᱭ ᱨᱮᱦᱚᱸ ᱩᱱᱤ ᱢᱟᱭ ᱵᱤᱡᱽᱱᱮᱥᱮᱫ, ᱩᱱᱤᱭᱟᱜ ᱢᱟ ᱢᱮᱱᱟᱜ ᱠᱟᱜᱼᱟ, ᱛᱚᱵᱮ ᱩᱱᱤ ᱫᱚ ᱟᱨᱦᱚᱸ ᱪᱮᱫᱟᱜ ᱮᱢ ᱮᱢᱟᱭ ᱠᱟᱱᱟ? ᱱᱚᱰᱮᱱᱟᱜ ᱥᱤᱥᱴᱮᱢ, ᱵᱮᱝᱠ ᱨᱮᱱᱟᱜ ᱥᱤᱥᱴᱮᱢ ᱱᱚᱜᱼᱚ ᱱᱚᱝᱠᱟ, ᱡᱟᱦᱟᱸᱭᱟᱜ ᱢᱮᱱᱟᱜᱼᱟ ᱩᱱᱠᱩ ᱜᱮᱠᱚ ᱮᱢᱟ ᱠᱚᱣᱟ, ᱟᱨ ᱡᱟᱦᱟᱸᱭᱟᱜ ᱵᱟᱹᱱᱩᱜᱼᱟ ᱩᱱᱠᱩ ᱫᱚ ᱵᱟᱠᱚ ᱮᱢᱟ ᱠᱚᱣᱟ᱾ ᱟᱪᱪᱷᱟ, ᱢᱤᱫᱴᱟᱝ ᱠᱟᱛᱷᱟ, ᱥᱴᱮᱴ ᱵᱮᱝᱠ ᱨᱤᱧ ᱪᱟᱞᱟᱣ ᱞᱮᱱᱟ, ᱥᱴᱮᱴ ᱵᱮᱝᱠ ᱨᱮ ᱚᱱᱠᱟ ᱜᱮ ᱞᱳᱱ ᱠᱟᱛᱷᱟᱧ ᱪᱟᱞᱟᱣ ᱞᱮᱱᱟ᱾ ᱤᱧᱟᱹᱜ ᱢᱮᱫ ᱢᱟᱲᱟᱝ ᱨᱮ ᱢᱤᱫᱴᱟᱝ ᱪᱟᱹᱠᱨᱤ ᱦᱚᱲ ᱠᱚ ᱮᱢᱟ ᱫᱮᱭᱟ 30 ᱞᱟᱠᱷ ᱴᱟᱠᱟ ᱨᱮᱱᱟᱜ ᱞᱳᱱ᱾ 30 ᱞᱟᱠᱷ ᱴᱟᱠᱟ ᱨᱮᱱᱟᱜ ᱞᱳᱱ ᱢᱤᱫᱴᱟᱝ ᱪᱟᱹᱠᱨᱤ ᱦᱚᱲ ᱠᱚ ᱮᱢᱟ ᱫᱮᱭᱟ᱾ 30 ᱞᱟᱠᱷ ᱴᱟᱠᱟ ᱨᱮᱱᱟᱜ ᱪᱟᱹᱠᱨᱤ ᱦᱚᱲ ᱠᱚ ᱮᱢᱟ ᱫᱮᱭᱟ, ᱚᱱᱟ ᱵᱤᱥᱣᱟᱥ ᱛᱮ ᱩᱱᱤ ᱫᱚ ᱦᱟᱸᱜ ᱮ ᱪᱟᱹᱠᱨᱤ ᱠᱟᱜᱼᱟᱭ, ᱯᱩᱭᱥᱟᱹᱭ ᱨᱩᱣᱟᱹᱲᱟ᱾ ᱟᱪᱪᱷᱟ, ᱤᱧᱤᱧ ᱠᱩᱞᱤ ᱠᱮᱫ ᱠᱚᱣᱟ, ᱤᱧ ᱫᱚ ᱵᱟᱠᱚ ᱤᱢᱟᱹᱧᱟ, ᱟᱢ ᱫᱚ ᱪᱮᱫ ᱮᱢ ᱪᱤᱠᱟᱹᱭᱟ? ᱤᱧ ᱞᱟᱹᱭᱮᱫ ᱟᱹᱧ, ᱤᱧ 30 ᱞᱟᱠᱷ ᱡᱩᱫᱤ ᱯᱮ ᱤᱢᱟᱹᱧᱟ, ᱤᱧᱤᱧ ᱵᱤᱡᱽᱱᱮᱥ ᱫᱟᱲᱮᱭᱟᱜᱼᱟ, ᱵᱤᱡᱽᱱᱮᱥ ᱠᱟᱛᱮᱫ ᱤᱧ ᱢᱤᱫ ᱪᱟᱸᱫᱳ ᱨᱮ ᱤᱧ ᱟᱯᱮ 15-20 ᱦᱟᱡᱟᱨ ᱠᱟᱛᱮ ᱤᱧ ᱨᱩᱣᱟᱹᱲ ᱫᱟᱲᱮᱭᱟᱯᱮᱭᱟ ᱯᱩᱭᱥᱟᱹ᱾ ᱪᱮᱫ ᱜᱮᱨᱮᱱᱴᱤ ᱢᱮᱱᱟᱜᱼᱟ ᱟᱢ ᱵᱤᱡᱽᱱᱮᱥ ᱡᱩᱫᱤ ᱞᱚᱥᱚᱜᱼᱟ? ᱭᱟ, ᱤᱢᱟᱹᱧ ᱢᱮ ᱢᱟᱲᱟᱝ, ᱞᱚᱥᱚᱜ ᱠᱷᱟᱱ ᱫᱚ ᱚᱲᱟᱜ ᱠᱚ ᱤᱫᱤᱭ ᱛᱤᱧ ᱢᱮ, ᱟᱢ ᱢᱟ ᱮᱢ ᱜᱮ ᱵᱟᱢ ᱤᱢᱟᱹᱧ ᱠᱟᱱ᱾ ᱟᱨ ᱞᱚᱥ ᱠᱟᱛᱷᱟ ᱫᱚ ᱪᱮᱫ ᱮᱢ ᱩᱭᱦᱟᱹᱨᱟ? ᱟᱪᱪᱷᱟ, ᱡᱩᱫᱤ ᱚᱱᱠᱟ ᱞᱚᱥ ᱠᱟᱛᱷᱟᱢ ᱞᱟᱹᱭᱮᱜᱼᱟ, ᱩᱱᱤ ᱡᱚᱭ ᱪᱟᱹᱠᱨᱤ ᱠᱟᱜ ᱫᱚᱭ ᱚᱠᱚᱭ? ᱩᱱᱤ ᱡᱩᱫᱤ ᱮᱠᱥᱤᱰᱮᱱᱴ ᱛᱮ ᱜᱟᱯᱟᱭ ᱜᱚᱡᱚᱜᱼᱟᱭ, ᱮᱠᱥᱤᱰᱮᱱᱴ ᱛᱮ ᱡᱩᱫᱤ ᱜᱟᱯᱟᱭ ᱜᱚᱡᱚᱜᱼᱟ, ᱚᱠᱚᱭ ᱨᱩᱣᱟᱹᱲ ᱟᱢᱟᱭ ᱚᱱᱟ ᱯᱩᱭᱥᱟᱹ? ᱚᱱᱠᱟ ᱡᱩᱫᱤ ᱞᱚᱥ ᱠᱟᱛᱷᱟᱢ ᱩᱭᱦᱟᱹᱨᱮᱫ ᱠᱷᱟᱱ, ᱦᱮᱸ? ᱟᱪᱪᱷᱟ, ᱩᱱᱤᱭᱟᱜ ᱫᱚ ᱦᱟᱸᱜ ᱴᱷᱤᱠ ᱜᱮᱭᱟ, ᱠᱤ ᱡᱟᱦᱟᱱᱟᱜ ᱠᱚᱨᱟᱯᱥᱚᱱ ᱨᱮ ᱩᱱᱤ ᱥᱟᱵ ᱦᱚᱪᱚᱜᱼᱟᱭ, ᱪᱟᱹᱠᱨᱤ ᱪᱟᱞᱟᱜ ᱛᱟᱭᱟ, ᱠᱤ ᱥᱚᱥᱯᱮᱱᱰ ᱮᱭᱟ ᱠᱚ, ᱩᱱᱤ ᱪᱤᱠᱟᱹᱛᱮ ᱦᱟᱞᱟᱭ? ᱩᱱᱤ ᱫᱚ ᱪᱮᱫ ᱵᱷᱚᱨᱥᱟ ᱛᱮ ᱛᱚᱵᱮᱢ ᱮᱢᱟ ᱫᱮᱭᱟ? ᱪᱟᱹᱠᱨᱤ ᱢᱮᱱᱟᱜ ᱠᱷᱟᱹᱛᱤᱨ, ᱜᱚᱵᱷᱢᱮᱱᱴ ᱪᱟᱹᱠᱨᱤ ᱢᱮᱱᱟᱜ ᱠᱷᱟᱹᱛᱤᱨ᱾ ᱟᱨ ᱤᱧ ᱫᱚ ᱦᱟᱸᱜ ᱵᱟᱢ ᱤᱢᱟᱹᱧ ᱠᱟᱱᱟ, ᱪᱮᱫ ᱦᱚᱸ ᱵᱟᱹᱱᱩᱜ ᱛᱤᱧ ᱠᱷᱟᱹᱛᱤᱨ᱾ ᱢᱟᱱᱮ ᱱᱚᱣᱟ ᱫᱚ ᱯᱩᱨᱟᱹ ᱥᱠᱮᱢ ᱪᱟᱹᱞᱩ ᱟᱠᱟᱱᱟ᱾ ᱱᱚᱣᱟ ᱠᱚᱫᱚ ᱢᱤᱫᱴᱟᱝ ᱟᱠᱚᱣᱟᱜ ᱥᱤᱥᱴᱮᱢ, ᱟᱠᱚᱣᱟᱜ ᱥᱤᱥᱴᱮᱢ ᱠᱟᱱᱟ᱾ ᱨᱮᱸᱜᱮᱡ ᱦᱚᱲ ᱫᱚ ᱟᱞᱚᱯᱮ ᱮᱢᱟ ᱠᱚᱣᱟ, ᱱᱚᱣᱟ ᱢᱤᱫᱴᱟᱝ ᱠᱟᱛᱷᱟ᱾ ᱟᱨ ᱢᱤᱫᱴᱟᱝ ᱠᱟᱛᱷᱟ, ᱟᱹᱰᱤ ᱜᱟᱹᱦᱤᱨ ᱠᱟᱛᱷᱟ, ᱛᱮᱦᱮᱧ ᱫᱷᱟᱹᱵᱤᱡ ᱛᱮ ᱚᱠᱟ ᱨᱮᱯᱮ ᱧᱮᱞ ᱠᱟᱜ ᱠᱚᱣᱟ, ᱚᱠᱟ ᱨᱮᱯᱮ ᱧᱮᱞ ᱠᱟᱜ ᱠᱚᱣᱟ ᱛᱤᱱᱟᱹᱜ ᱦᱚᱲ ᱥᱟᱱᱛᱟᱲ ᱠᱚᱱᱴᱨᱟᱠᱴᱚᱨ ᱢᱮᱱᱟᱜ ᱠᱚᱣᱟ? ᱱᱤᱛ ᱡᱮ ᱚᱲᱟᱜ ᱠᱚ ᱦᱤᱡᱩᱜ ᱠᱟᱱ ᱫᱚ, ᱵᱤᱞᱰᱤᱝ ᱚᱲᱟᱜ ᱦᱤᱡᱩᱜ ᱠᱟᱱ ᱫᱚ, ᱱᱚᱜᱼᱚᱭ ᱠᱚ ᱠᱟᱹᱢᱤᱭᱮᱫ ᱫᱚ, ᱛᱤᱱᱟᱹᱜ ᱦᱚᱲ ᱥᱟᱱᱛᱟᱲ ᱠᱚᱱᱴᱨᱟᱠᱴᱚᱨ ᱟᱨ ᱛᱤᱱᱟᱹᱜ ᱦᱚᱲ ᱥᱟᱱᱛᱟᱲ ᱞᱮᱵᱚᱨ? ᱡᱟᱹᱛᱤ ᱠᱤ ᱠᱚᱱᱴᱨᱟᱠᱴᱚᱨ, ᱡᱟᱦᱟᱸ ᱛᱤᱱᱟᱹᱜ ᱜᱮ ᱥᱚᱲᱚᱠ ᱠᱚ ᱵᱮᱱᱟᱣ ᱦᱚᱪᱚᱭᱮᱫᱼᱟ, ᱡᱷᱚᱛᱚ ᱫᱤᱠᱩ, ᱡᱷᱚᱛᱚ ᱪᱷᱟᱹᱛᱤᱠ, ᱦᱟᱱᱮ ᱵᱤᱦᱟᱨ ᱵᱮᱝᱜᱚᱞ ᱥᱮᱫ ᱨᱮᱱ, ᱚᱠᱟ ᱠᱚᱨᱮᱱ ᱛᱟᱨᱛᱮ ᱤᱭᱩᱯᱤ ᱠᱚ ᱥᱮᱫ ᱨᱮᱱ ᱠᱚ ᱦᱮᱡ ᱠᱚᱜᱼᱟ᱾ ᱞᱮᱵᱚᱨ ᱚᱠᱚᱭ ᱦᱟᱸᱰᱮ ᱜᱟᱥᱟᱣ ᱵᱟᱲᱟᱭᱮᱫᱼᱟᱭ, ᱯᱤᱪᱚᱭ ᱫᱩᱞᱮᱫ ᱛᱮ ᱦᱟᱸᱰᱮ ᱥᱚᱢᱟᱱᱮᱫᱼᱟᱭ, ᱩᱱᱤ ᱫᱚᱭ ᱥᱟᱱᱛᱟᱲ, ᱩᱱᱤ ᱫᱚ ᱨᱮᱸᱜᱮᱡ ᱦᱚᱲ᱾ ᱟᱪᱪᱷᱟ, ᱚᱱᱟ ᱵᱚᱱ ᱵᱚᱫᱚᱞ ᱫᱟᱲᱮᱭᱟᱜᱼᱟ? ᱱᱚᱣᱟ ᱥᱤᱥᱴᱮᱢ ᱵᱚᱫᱚᱞᱚᱜᱼᱟ ᱠᱤ? ᱵᱟᱵᱚᱱ ᱵᱚᱫᱚᱞ ᱫᱟᱲᱮᱭᱟᱜᱼᱟ᱾ ᱱᱩᱭ ᱨᱮᱸᱜᱮᱡ ᱦᱚᱲ ᱠᱚᱱᱴᱨᱟᱠᱴᱚᱨᱮᱭᱟᱭ, ᱟᱨ ᱚᱠᱚᱭ ᱩᱱᱠᱩ ᱡᱚ ᱦᱮᱱᱟᱜ ᱠᱚᱫᱚ ᱡᱮᱱᱟᱨᱮᱞ ᱦᱚᱲ, ᱩᱱᱠᱩ ᱠᱚ ᱞᱮᱵᱚᱨᱟ᱾ ᱟᱵᱚ ᱫᱚᱵᱚᱱ ᱠᱚᱱᱴᱨᱟᱠᱴᱚᱨᱮᱜᱼᱟ, ᱩᱱᱠᱩ ᱠᱚ ᱞᱮᱵᱚᱨᱟ᱾ ᱚᱱᱟ ᱦᱩᱭ ᱫᱟᱲᱮᱭᱟᱜᱼᱟ ᱠᱤ? ᱵᱟᱝ ᱵᱚᱫᱚᱞᱚᱜᱼᱟ᱾ ᱥᱤᱥᱴᱮᱢ ᱜᱮ ᱚᱱᱠᱟᱱᱟ᱾ ᱩᱱᱠᱩ ᱠᱚ ᱢᱟᱲᱟᱝ ᱠᱷᱚᱡ ᱠᱚ ᱯᱞᱟᱱ ᱠᱟᱜᱼᱟ, ᱱᱩᱠᱩ ᱫᱚ ᱞᱮᱵᱚᱨ ᱜᱮᱠᱚ ᱛᱟᱦᱮᱱᱟ, ᱟᱵᱚ ᱫᱚᱵᱚᱱ ᱠᱚᱱᱴᱨᱟᱠᱴᱚᱨᱮᱜᱼᱟ᱾ ᱪᱮᱫᱟᱜ ᱥᱮ ᱩᱱᱤ ᱦᱚᱲ ᱧᱮᱞᱮ ᱢᱮ, ᱩᱱᱤ ᱡᱚ ᱨᱩᱞᱟᱨ ᱮ ᱠᱤᱨᱤᱧ ᱠᱟᱜᱼᱟᱭ, ᱰᱚᱢᱯᱷᱚᱨ ᱵᱟᱨᱭᱟᱭ ᱠᱤᱨᱤᱧ ᱠᱟᱜᱼᱟᱭ, ᱡᱮᱥᱤᱯᱤ ᱢᱚᱬᱮ ᱜᱚᱴᱟᱝ ᱦᱮᱱᱟᱜ ᱛᱟᱭᱟ, ᱴᱨᱟᱠ 18ᱴᱤ ᱦᱮᱱᱟᱜ ᱛᱟᱭᱟ, ᱩᱱᱤ ᱠᱩᱞᱤᱭᱮ ᱢᱮ, ᱩᱱᱤ ᱫᱚ ᱠᱳᱴᱤ ᱠᱳᱴᱤ ᱴᱟᱠᱟ ᱨᱮᱱᱟᱜ ᱞᱳᱱ ᱢᱮᱱᱟᱜ ᱛᱟᱭᱟ, ᱩᱱᱤ ᱠᱚᱱᱴᱨᱟᱠᱴᱚᱨ᱾ ᱚᱱᱟ ᱠᱷᱟᱹᱛᱤᱨ ᱩᱱᱤ ᱫᱚᱭ ᱠᱚᱱᱴᱨᱟᱠᱴᱚᱨᱤᱭᱮᱫᱼᱟᱭ ᱞᱳᱱ ᱠᱟᱛᱮ᱾ ᱭᱟ, ᱞᱳᱱ ᱠᱟᱛᱮ ᱢᱟ ᱤᱧ ᱦᱚᱧ ᱠᱚᱱᱴᱨᱟᱠᱴᱚᱨᱮᱜᱼᱟ, ᱤᱧ ᱫᱚ ᱵᱟᱠᱚ ᱤᱢᱟᱹᱧᱟ, ᱤᱧ ᱫᱚ ᱪᱤᱞᱤ ᱦᱚᱸ ᱵᱟᱠᱚ ᱤᱢᱟᱹᱧᱟ ᱞᱳᱱ᱾ ᱪᱤᱠᱟᱹᱛᱮ ᱠᱤᱥᱟᱹᱬᱚᱜ ᱫᱚᱧ? ᱡᱟᱦᱟᱸ ᱞᱮᱠᱟ ᱦᱮᱢᱚᱱᱛ ᱥᱚᱨᱠᱟᱨ ᱱᱮᱛᱟᱨ ᱠᱚ ᱤᱰᱤ ᱯᱷᱤᱰᱤ ᱥᱤᱵᱤᱟᱭ ᱠᱚ ᱡᱟᱸᱪ ᱠᱟᱛᱮ ᱩᱱᱤ ᱡᱮᱞ ᱠᱚ ᱵᱷᱮᱡᱟ ᱠᱮᱫᱮ ᱫᱚ, ᱠᱟᱨᱚᱱ ᱫᱚ ᱦᱩᱭᱩᱜ ᱠᱟᱱᱟ ᱱᱩᱠᱩ ᱟᱨ ᱱᱤᱭᱩᱡᱽ ᱨᱮᱠᱚ ᱟᱲᱟᱜ ᱠᱮᱜᱼᱟ ᱚᱠᱟ ᱞᱮᱠᱟ, ᱵᱤᱡᱮᱯᱤ ᱥᱚᱨᱠᱟᱨᱟᱜ ᱚᱱᱟ ᱱᱤᱭᱩᱡᱽ ᱠᱟᱱᱟ᱾ ᱩᱱᱠᱩ ᱪᱮᱫ ᱠᱚ ᱞᱟᱹᱭ ᱠᱮᱜᱼᱟ? ᱵᱟᱝᱟ, ᱟᱹᱫᱤᱵᱟᱹᱥᱤ ᱦᱚᱲ ᱫᱚ ᱟᱹᱫᱤᱵᱟᱹᱥᱤ ᱞᱮᱠᱟ ᱜᱮᱠᱚ ᱛᱟᱦᱮᱱᱟ᱾ ᱢᱟᱱᱮ ᱱᱚᱜᱼᱚᱭ ᱢᱟᱨᱥᱤᱰᱤᱡᱽ ᱠᱟᱨ ᱠᱚᱨᱮ ᱫᱟᱬᱟᱱ ᱠᱟᱱᱟᱭ, BMW ᱠᱟᱨ ᱠᱚᱨᱮ ᱫᱟᱬᱟᱱ ᱠᱟᱱᱟᱭ, ᱢᱮᱱᱠᱷᱟᱱ ᱛᱮᱦᱮᱧ ᱧᱤᱫᱟᱹ ᱫᱚ ᱩᱱᱤ ᱫᱚ ᱦᱟᱸᱜ ᱵᱤᱨ ᱵᱷᱤᱛᱤᱨ ᱨᱮ ᱛᱟᱦᱮᱸ ᱠᱟᱱ ᱞᱮᱠᱟᱭ ᱵᱩᱡᱷᱟᱹᱣᱟ᱾ ᱚᱱᱟ ᱪᱮᱛᱟᱱ ᱨᱮᱦᱚᱸ ᱵᱷᱤᱰᱤᱭᱳᱧ ᱵᱮᱱᱟᱣ ᱞᱮᱜᱼᱟ, ᱧᱮᱞ ᱠᱟᱜ ᱜᱮᱭᱟ ᱯᱮ᱾ ᱱᱚᱜᱼᱚᱭ ᱱᱚᱝᱠᱟ ᱠᱟᱛᱷᱟ᱾ ᱢᱟᱱᱮ ᱛᱤᱥ ᱨᱮᱦᱚᱸ ᱨᱮᱸᱜᱮᱡ ᱦᱚᱲ ᱫᱚ ᱠᱚᱱᱴᱨᱟᱠᱴᱚᱨᱤ ᱯᱚᱡᱤᱥᱚᱱ ᱨᱮᱫᱚ ᱵᱟᱭ ᱦᱤᱡᱩᱜᱼᱟ᱾ ᱟᱪᱪᱷᱟ, ᱛᱤᱱᱟᱹᱜ ᱴᱤ ᱤᱱᱥᱴᱤᱴᱤᱭᱩᱴ ᱢᱮᱱᱟᱜᱼᱟ, ᱡᱟᱦᱟᱸ ᱛᱤᱱᱟᱹᱜ ᱥᱤᱠᱠᱷᱟ ᱚᱱᱩᱥᱴᱷᱟᱱ ᱢᱮᱱᱟᱜᱼᱟ, ᱰᱟᱠᱛᱚᱨ ᱠᱷᱟᱱᱟ ᱢᱮᱱᱟᱜᱼᱟ ᱯᱨᱟᱭᱵᱷᱮᱴ ᱠᱚ, ᱚᱱᱟ ᱠᱚᱨᱮᱱ ᱦᱮᱰ ᱡᱟᱦᱟᱸᱭ, ᱚᱱᱟ ᱠᱚᱨᱮᱱ ᱦᱮᱰ ᱥᱟᱱᱛᱟᱲ ᱦᱚᱲ ᱯᱮ ᱧᱮᱞ ᱠᱟᱜ ᱠᱚᱣᱟ? ᱟᱹᱫᱤᱵᱟᱹᱥᱤ ᱦᱚᱲ ᱯᱮ ᱧᱮᱞ ᱠᱟᱜ ᱠᱚᱣᱟ? ᱵᱟᱝᱟ᱾ ᱟᱹᱫᱤᱵᱟᱹᱥᱤ ᱦᱚᱲ ᱫᱚ ᱞᱮᱵᱚᱨ ᱜᱮ, ᱞᱮᱵᱚᱨ ᱨᱮᱜᱮ ᱠᱚ ᱛᱟᱦᱮᱱᱟ, ᱦᱟᱸᱰᱮ ᱫᱚ ᱵᱟᱝᱟ᱾ ᱟᱨ ᱩᱱᱠᱩ ᱧᱮᱞ ᱠᱚᱢ, ᱩᱱᱠᱩ ᱡᱩᱫᱤ ᱠᱩᱞᱤ ᱠᱚᱢ, ᱪᱤᱠᱟᱹᱛᱮ ᱱᱩᱱ ᱢᱟᱨᱟᱝ ᱚᱲᱟᱜ ᱮᱢ ᱵᱮᱱᱟᱣ ᱠᱮᱜᱼᱟ, ᱱᱩᱱ ᱢᱟᱨᱟᱝ ᱠᱚᱞᱮᱡᱽ ᱪᱤᱠᱟᱹᱛᱮᱢ ᱵᱮᱱᱟᱣ ᱠᱮᱜᱼᱟ, ᱚᱠᱟᱨᱮ ᱯᱩᱭᱥᱟᱹᱢ ᱧᱟᱢ? ᱩᱱᱤ ᱫᱚᱭ ᱞᱳᱱ ᱠᱟᱜᱼᱟᱭ᱾ ᱟᱯᱱᱟᱨ ᱞᱳᱱ ᱢᱟ ᱵᱟᱠᱚ ᱮᱢᱚᱜᱼᱟ᱾ ᱞᱳᱱ ᱟᱢ ᱛᱚᱵᱮ ᱛᱚ, ᱞᱳᱱ ᱞᱮᱠᱷᱟᱱ ᱢᱟ ᱟᱢᱮᱢ ᱟᱠᱚ ᱞᱟᱛᱟᱨ ᱨᱮᱢ ᱫᱚᱦᱚ ᱠᱚᱣᱟ ᱥᱮ, ᱟᱢᱮᱢ ᱠᱤᱥᱟᱹᱬᱚᱜᱼᱟ ᱥᱮ᱾ ᱚᱱᱟ ᱠᱷᱟᱹᱛᱤᱨ ᱵᱟᱠᱚ ᱮᱢᱟ ᱵᱚᱱᱟ, ᱚᱱᱟ ᱫᱚ ᱵᱟᱲᱟᱭ ᱠᱟᱛᱮᱫ ᱜᱮ ᱵᱟᱠᱚ ᱮᱢᱟ ᱵᱚᱱᱟ᱾ ᱡᱟᱦᱟᱸ ᱨᱤᱥᱟᱨᱪ ᱮ ᱞᱟᱹᱭᱮᱜᱼᱟᱭ, ᱡᱟᱦᱟᱸ ᱥᱚᱨᱵᱷᱮ ᱞᱟᱹᱭᱮᱜᱼᱟᱭ, ᱱᱚᱣᱟ ᱫᱷᱟᱹᱨᱛᱤ ᱯᱩᱨᱤ ᱨᱮ, ᱱᱚᱣᱟ ᱵᱷᱟᱨᱚᱛ ᱫᱤᱥᱚᱢ ᱨᱮ, ᱱᱚᱣᱟ ᱵᱷᱟᱨᱚᱛ ᱫᱤᱥᱚᱢ ᱨᱮ 70 ᱠᱷᱚᱡ 80% ᱨᱮᱸᱜᱮᱡ ᱦᱚᱲ ᱢᱮᱱᱟᱜ ᱵᱚᱱᱟ᱾ ᱢᱟᱱᱮ 100 ᱞᱳᱠ ᱠᱷᱚᱡ, 70 ᱠᱷᱚᱡ 80 ᱞᱳᱠ ᱫᱚ ᱨᱮᱸᱜᱮᱡ ᱦᱚᱲ᱾ ᱢᱟᱱᱮ ᱵᱷᱟᱹᱵᱤ ᱛᱟᱵᱚᱱ ᱯᱮ, ᱡᱟᱦᱟᱸ ᱛᱤᱱᱟᱹᱜ ᱜᱮ ᱦᱚᱲ ᱢᱮᱱᱟᱜ ᱵᱚᱱᱟ, 70 ᱠᱷᱚᱡ 80% ᱫᱚ ᱨᱮᱸᱜᱮᱡ ᱦᱚᱲ ᱢᱮᱱᱟᱜ ᱵᱚᱱᱟ᱾ ᱟᱨ ᱡᱚ 20%, 20%, ᱩᱱᱠᱩ ᱫᱚ ᱠᱤᱥᱟᱹᱬ ᱦᱚᱲ ᱠᱟᱱᱟ ᱠᱚ᱾ ᱛᱚᱵᱮ ᱫᱚ ᱥᱟᱥᱚᱱᱮᱜᱼᱟ ᱠᱚ ᱡᱟᱦᱟᱸᱭ ᱦᱚᱲ ᱠᱚᱢ ᱢᱮᱱᱟᱜ ᱠᱚᱣᱟ, 20%, ᱩᱱᱠᱩ ᱜᱮ ᱫᱤᱥᱚᱢ ᱫᱚᱠᱚ ᱥᱟᱥᱚᱱᱮᱜᱼᱟ᱾ ᱚᱠᱚᱭ ᱡᱚ 80% ᱦᱚᱲ ᱢᱮᱱᱟᱜ ᱵᱚᱱᱟ, ᱟᱵᱚ ᱫᱚ ᱚᱱᱟ ᱵᱟᱹᱫᱽ ᱠᱚᱨᱮ ᱜᱮᱵᱚᱱ ᱠᱷᱟᱴᱟᱜ ᱠᱟᱱᱟ᱾ ᱟᱵᱚ ᱫᱚ ᱨᱮᱸᱜᱮᱡ ᱱᱟᱪᱟᱨ ᱜᱮ ᱢᱮᱱᱟᱜ ᱵᱚᱱᱟ᱾ ᱟᱵᱚ ᱫᱚ ᱵᱟᱵᱚᱱ ᱥᱟᱥᱚᱱ ᱫᱟᱲᱮᱭᱟᱜ ᱠᱟᱱᱟ᱾ ᱟᱵᱚ ᱥᱟᱥᱚᱱ ᱠᱟᱛᱷᱟ, ᱢᱮᱱᱠᱷᱟᱱ ᱚᱱᱠᱟ ᱥᱤᱥᱴᱮᱢ ᱠᱚ ᱵᱮᱱᱟᱣ ᱠᱟᱜᱼᱟ, ᱟᱵᱚ ᱫᱚ ᱞᱟᱛᱟᱨ ᱨᱮᱜᱮ ᱵᱚᱱ ᱛᱟᱦᱮᱱ ᱠᱟᱱᱟ᱾ ᱞᱳᱱᱮ ᱮᱢᱟᱢᱟᱭ ᱛᱚᱵᱮ ᱛᱚ ᱪᱮᱛᱟᱱ ᱥᱮᱱ ᱫᱚᱢ ᱨᱟᱠᱟᱵᱼᱟ᱾ ᱥᱤᱥᱴᱮᱢ ᱱᱚᱝᱠᱟ ᱪᱟᱞᱟᱜ ᱠᱟᱱᱟ᱾ ᱢᱟᱱᱮ ᱧᱮᱞ ᱛᱟᱵᱚᱱ ᱯᱮ, ᱢᱟᱱᱮ ᱡᱟᱦᱟᱸ ᱛᱤᱱᱟᱹᱜ ᱜᱮ ᱱᱩᱭ ᱱᱚᱨᱮᱱᱫᱨᱚ ᱢᱳᱫᱤ ᱥᱚᱨᱠᱟᱨ ᱞᱳᱱ ᱠᱚ, ᱫᱩᱱᱤᱭᱟᱹ ᱞᱳᱱ, ᱢᱟᱨᱟᱝ ᱢᱟᱨᱟᱝ ᱞᱳᱱ, ᱩᱱᱠᱩ ᱟᱢᱵᱟᱱᱤ ᱠᱚ ᱚᱠᱚᱭ ᱠᱚ ᱫᱩᱱᱤᱭᱟᱹ ᱦᱚᱲᱮ ᱮᱢᱟ ᱠᱚ ᱠᱟᱱᱟ, ᱠᱤᱥᱟᱹᱬ ᱠᱤᱥᱟᱹᱬ ᱦᱚᱲ, ᱟᱨᱚᱵᱽᱯᱚᱛᱤ ᱡᱟᱦᱟᱸᱭ᱾ ᱟᱨ ᱨᱮᱸᱜᱮᱡ ᱦᱚᱲ ᱵᱟᱠᱷᱨᱟ ᱫᱚ ᱡᱳᱡᱚᱱᱟ ᱠᱚ ᱵᱮᱱᱟᱣᱮᱫᱼᱟ, ᱠᱤᱱᱛᱩ ᱚᱱᱟ ᱫᱚ ᱵᱟᱠᱚ ᱮᱢᱟ ᱠᱚ ᱠᱟᱱᱟ᱾ ᱢᱟᱱᱮ ᱡᱳᱡᱚᱱᱟ ᱠᱚ ᱵᱮᱱᱟᱣᱮᱫᱼᱟ, ᱟᱢ ᱵᱮᱝᱠ ᱮᱢ ᱪᱟᱞᱟᱜᱼᱟ, ᱡᱚᱠᱷᱚᱱ ᱯᱷᱤᱞᱰ ᱨᱮᱢ ᱪᱟᱞᱟᱜᱼᱟ, ᱵᱟᱢ ᱧᱟᱢᱟ, ᱚᱱᱟ ᱫᱚ ᱵᱟᱢ ᱧᱟᱢᱟ᱾ ᱚᱱᱮ ᱚᱱᱠᱟᱱ ᱥᱤᱪᱩᱭᱮᱥᱚᱱ᱾ ᱢᱟᱜᱽᱱᱟ ᱡᱤᱱᱤᱥ ᱮᱢ ᱠᱟᱛᱮᱫ ᱠᱚ ᱵᱟᱞᱚᱜᱮᱫ ᱵᱚᱱᱟ, ᱢᱟᱱᱮ ᱩᱱᱠᱩ ᱢᱟᱱᱮ ᱢᱟᱭᱤᱱᱰ ᱠᱚ ᱦᱟᱱᱛᱮ ᱱᱟᱛᱮ ᱠᱚ ᱠᱚᱱᱵᱷᱟᱨᱴᱮᱫ ᱛᱟᱵᱚᱱᱟ᱾ ᱱᱚᱜᱼᱚᱭ ᱪᱟᱣᱞᱮ, ᱪᱟᱣᱞᱮ ᱨᱮᱜᱮ ᱢᱚᱱᱮ, ᱛᱤᱥ ᱪᱟᱣᱞᱮ ᱦᱤᱡᱩᱜᱼᱟ? ᱟᱫᱚ ᱟᱵᱚ ᱫᱚ ᱟᱫᱚ ᱱᱤᱡᱮᱛᱮ ᱡᱮ ᱠᱮᱴᱮᱡ ᱵᱟᱝ ᱥᱟᱱᱟ ᱵᱚᱱᱟ᱾ ᱡᱚᱢᱟᱜ ᱢᱟ ᱧᱟᱢᱚᱜ ᱠᱟᱱᱟ, ᱪᱟᱣᱞᱮ, ᱪᱟᱣᱞᱮ ᱧᱟᱢᱚᱜᱼᱟ ᱦᱟᱸᱜ ᱱᱤᱱ ᱦᱤᱞᱳᱜ, ᱛᱤᱥᱚᱜ ᱧᱟᱢᱚᱜ ᱠᱟᱱᱟ, ᱟᱫᱚ ᱚᱸᱰᱮ ᱜᱮ ᱱᱚᱡᱚᱨ ᱛᱟᱵᱚᱱ᱾ ᱟᱫᱚ ᱱᱟᱛᱮ ᱫᱚ ᱟᱫᱚ ᱤᱱᱠᱚᱢ ᱫᱚᱵᱚᱱ ᱦᱤᱲᱤᱧ ᱠᱮᱜᱼᱟ᱾ ᱱᱚᱜᱼᱚᱭ ᱱᱚᱝᱠᱟ ᱠᱟᱛᱷᱟ᱾ ᱟᱢ ᱱᱚᱜᱼᱚᱭ ᱡᱮ ᱤᱞᱮᱠᱥᱚᱱ ᱡᱚᱠᱷᱚᱱ ᱯᱩᱭᱥᱟᱹ ᱠᱚ ᱮᱢᱟ ᱵᱚᱱᱟ, ᱯᱩᱭᱥᱟᱹ ᱧᱟᱢᱚᱜ ᱠᱟᱱᱟ, ᱢᱟᱜᱽᱱᱟ ᱡᱤᱱᱤᱥ, ᱫᱮ ᱟᱫᱚ ᱵᱷᱳᱴᱮᱢ ᱮᱢᱟ ᱫᱮᱭᱟᱢ, ᱫᱟᱲᱮ ᱦᱚᱪᱚ ᱠᱮᱫᱮ, ᱟᱨᱦᱚᱸ ᱪᱟᱹᱞᱩᱭᱮᱱᱟ ᱚᱱᱠᱟ ᱜᱮ ᱥᱤᱥᱴᱮᱢ᱾ ᱢᱟᱱᱮ ᱱᱚᱜᱼᱚᱭ ᱟᱵᱚᱨᱮᱱ ᱦᱚᱲ ᱠᱚ ᱵᱟᱹᱲᱛᱤᱭᱟ, ᱨᱮᱸᱜᱮᱡ ᱦᱚᱲ ᱠᱚ ᱵᱟᱹᱲᱛᱤᱭᱟ᱾ ᱨᱮᱸᱜᱮᱡ ᱦᱚᱲ ᱢᱟᱱᱮ ᱫᱚ ᱦᱟᱸᱜ ᱤᱧ ᱫᱚ ᱥᱟᱱᱛᱟᱲ ᱦᱚᱲᱟᱜ ᱠᱟᱛᱷᱟ ᱫᱚ ᱵᱟᱹᱧ ᱞᱟᱹᱭᱮᱜᱼᱟ, ᱮᱴᱟᱜ ᱡᱟᱹᱛᱤ ᱠᱚᱦᱚᱸ ᱟᱵᱚ SC, ST, OBC ᱡᱟᱦᱟᱸ ᱞᱮᱠᱟ ᱢᱮᱱᱟᱜ ᱵᱚᱱᱟ, ᱫᱚᱞᱤᱛ ᱠᱚ, ᱢᱟᱱᱮ ᱯᱟᱹᱪᱷᱞᱟᱹ, ᱢᱟᱱᱮ ᱜᱨᱤᱱ ᱠᱟᱨᱰ ᱦᱳᱞᱰᱟᱨ ᱠᱚ ᱡᱟᱦᱟᱸᱭ ᱠᱚ ᱢᱮᱱᱟᱜ ᱠᱚᱣᱟ, ᱨᱮᱸᱜᱮᱡ ᱦᱚᱲ, ᱱᱚᱝᱠᱟ ᱢᱮᱥᱟ ᱠᱟᱛᱮᱫ ᱦᱟᱸᱜ 70-80% ᱢᱮᱱᱟᱜ ᱵᱚᱱᱟ᱾ ᱚᱱᱟ ᱵᱷᱤᱛᱤᱨ ᱨᱮ ᱟᱵᱚ ᱟᱹᱫᱤᱵᱟᱹᱥᱤ ᱦᱚᱲ ᱫᱚ ᱦᱟᱸᱜ ᱤᱱᱟᱹ 8-9% ᱢᱮᱱᱟᱜ ᱵᱚᱱᱟ᱾ ᱛᱚ ᱱᱚᱜᱼᱚᱭ ᱱᱚᱝᱠᱟ, ᱛᱚ ᱱᱩᱱᱟᱹᱜ ᱦᱚᱲᱟᱜ ᱠᱚ ᱨᱮᱸᱜᱮᱡ ᱦᱚᱲ, ᱟᱵᱚᱣᱟᱜ ᱫᱤᱥᱚᱢ ᱠᱟᱱᱟ, ᱢᱮᱱᱠᱷᱟᱱ ᱟᱵᱚᱜᱮ ᱯᱟᱹᱪᱷᱞᱟᱹ ᱨᱮ ᱟᱵᱚ ᱜᱮᱵᱚᱱ ᱥᱟᱥᱚᱱ ᱦᱚᱪᱚᱜ ᱠᱟᱱᱟ ᱩᱱᱠᱩ, ᱢᱟᱱᱮ ᱠᱤᱪᱷᱤ ᱜᱟᱱ ᱦᱚᱲ, ᱠᱤᱪᱷᱤ ᱜᱟᱱ ᱠᱤᱥᱟᱹᱬ ᱦᱚᱲ ᱴᱷᱮᱡ᱾ ᱵᱟᱡᱟᱨ ᱠᱚᱨᱮ ᱧᱮᱞ ᱠᱚ ᱛᱟᱵᱚᱱ ᱯᱮ, ᱡᱟᱦᱟᱸ ᱛᱤᱱᱟᱹᱜ ᱜᱮ ᱵᱤᱞᱰᱤᱝ ᱚᱲᱟᱜ ᱢᱮᱱᱟᱜᱼᱟ, ᱚᱱᱟ ᱠᱚᱫᱚ ᱡᱚᱛᱚ ᱫᱤᱠᱩ ᱦᱚᱲᱟᱜ᱾ ᱟᱨ ᱵᱤᱞᱰᱤᱝ ᱚᱠᱚᱭ ᱵᱮᱱᱟᱣᱮᱫᱼᱟᱭ? ᱟᱵᱚ ᱟᱹᱫᱤᱵᱟᱹᱥᱤ ᱦᱚᱲ᱾ ᱞᱮᱵᱚᱨ ᱫᱚ ᱟᱵᱚ ᱟᱹᱫᱤᱵᱟᱹᱥᱤ ᱦᱚᱲ᱾ ᱟᱪᱪᱷᱟ, ᱟᱵᱚ ᱢᱤᱫᱴᱟᱝ ᱵᱤᱞᱰᱤᱝ ᱵᱚᱱ ᱵᱮᱱᱟᱣᱟ, ᱠᱷᱩᱵ ᱢᱟᱨᱟᱝ ᱵᱤᱞᱰᱤᱝ, ᱦᱟᱱᱛᱮ ᱱᱟᱛᱮ ᱠᱷᱚᱡ ᱯᱩᱭᱥᱟᱹ ᱡᱚᱜᱟᱲ ᱠᱟᱛᱮᱫ ᱤᱧ ᱪᱤᱠᱟᱹᱛᱮ ᱛᱟᱨ ᱦᱟᱸᱜ 10-20 ᱞᱟᱠᱷ ᱦᱩᱭᱮᱱ ᱛᱤᱧᱟᱹ, ᱢᱤᱫᱴᱟᱝ ᱵᱤᱞᱰᱤᱝ ᱤᱧ ᱵᱮᱱᱟᱣᱟ᱾ ᱚᱱᱟ ᱵᱤᱞᱰᱤᱝ ᱵᱮᱱᱟᱣ ᱡᱚᱠᱷᱚᱱ ᱡᱮᱱᱟᱨᱮᱞ ᱦᱚᱲ ᱟᱨ ᱵᱟᱝ ᱩᱱᱠᱩ ᱚᱱᱠᱟᱱ ᱠᱚ ᱡᱮᱱᱟᱨᱮᱞ ᱚᱲᱟᱜ ᱨᱮᱱ ᱡᱟᱦᱟᱸᱭ ᱨᱮᱸᱜᱮᱡ ᱦᱚᱲ ᱠᱚ ᱢᱮᱱᱟᱜ, ᱩᱱᱠᱩ ᱞᱮᱵᱚᱨ ᱞᱮᱠᱟ ᱛᱮᱵᱚᱱ ᱟᱹᱜᱩ ᱫᱟᱲᱮᱭᱟᱠᱚᱣᱟ ᱠᱤ? ᱟᱵᱚ ᱠᱚᱱᱴᱨᱟᱠᱴᱚᱨ ᱞᱮᱠᱟ ᱵᱚᱱ ᱠᱟᱹᱢᱤᱭᱟ ᱠᱤ? ᱚᱱᱟ ᱫᱚ ᱵᱟᱭ ᱦᱩᱭ ᱫᱟᱲᱮᱭᱟᱜᱼᱟ᱾ ᱩᱱᱠᱩ ᱩᱱ ᱡᱚᱠᱷᱟᱜ ᱠᱚ ᱵᱷᱟᱹᱵᱤᱭᱟ, "ᱭᱟ, ᱱᱩᱠᱩ ᱥᱟᱱᱛᱟᱲ ᱠᱟᱱᱟ ᱠᱚ, ᱱᱩᱠᱩᱣᱟᱜ ᱟᱱᱰᱟᱨ ᱨᱤᱧ ᱠᱟᱹᱢᱤᱭᱟ?" ᱟᱫᱚ ᱵᱟᱠᱚ ᱠᱟᱹᱢᱤᱭᱟ, ᱵᱟᱠᱚ ᱠᱟᱹᱢᱤᱭᱟ᱾ ᱟᱵᱚ ᱫᱚ ᱥᱟᱱᱛᱟᱲ, ᱟᱵᱚ ᱵᱮᱱᱟᱣ, ᱟᱵᱚ ᱠᱚᱱᱴᱨᱟᱠᱴᱚᱨᱤ ᱡᱚᱠᱷᱟᱜ ᱦᱚᱸ ᱟᱵᱚᱨᱮᱱ ᱜᱮ ᱞᱮᱵᱚᱨ, ᱟᱠᱚ ᱠᱚᱱᱴᱨᱟᱠᱴᱚᱨᱤ ᱡᱚᱠᱷᱟᱜ ᱦᱚᱸ ᱟᱵᱚᱨᱮᱱ ᱜᱮ ᱞᱮᱵᱚᱨ᱾ ᱟᱠᱚ ᱫᱚ ᱵᱟᱵᱚᱱ ᱞᱮᱵᱚᱨ ᱫᱟᱲᱮᱭᱟᱠᱚᱣᱟ ᱛᱤᱥ ᱨᱮᱦᱚᱸ᱾ ᱟᱠᱚ ᱫᱚ ᱵᱟᱵᱚᱱ, ᱤᱧ ᱢᱟ ᱚᱱᱟᱧ ᱪᱟᱦᱟᱣᱮᱫᱼᱟ, ᱟᱵᱚ ᱪᱮᱛᱟᱱ ᱨᱮᱵᱚᱱ ᱛᱟᱦᱮᱱᱟ, ᱟᱠᱚ ᱞᱟᱛᱟᱨ ᱠᱚ ᱛᱟᱦᱮᱱᱟ, ᱚᱱᱟ ᱫᱚ ᱵᱟᱭ ᱦᱩᱭᱩᱜᱼᱟ᱾ ᱚᱱᱟ ᱢᱟ ᱥᱤᱥᱴᱮᱢ ᱜᱮᱠᱚ ᱚᱱᱠᱟ ᱠᱟᱜᱼᱟ, ᱥᱤᱥᱴᱮᱢ ᱜᱮ ᱚᱱᱠᱟ ᱠᱚ ᱵᱚᱫᱚᱞ ᱠᱟᱜᱼᱟ ᱢᱟᱲᱟᱝ ᱠᱷᱚᱱ᱾ ᱱᱤᱛᱚᱜ ᱧᱮᱞ ᱛᱟᱵᱚᱱ ᱯᱮ, ᱢᱤᱫᱴᱮᱱ ᱵᱷᱟᱹᱜᱤ ᱧᱚᱜ ᱵᱚᱱ ᱩᱭᱦᱟᱹᱨᱟ, ᱵᱤᱡᱮᱯᱤ ᱥᱚᱨᱠᱟᱨᱟᱜ, ᱢᱟᱱᱮ ᱱᱚᱨᱮᱱᱫᱨᱚ ᱢᱳᱫᱤᱭᱟᱜ, ᱢᱟᱱᱮ ᱠᱟᱹᱢᱤᱭᱮᱫᱼᱟᱭ ᱚᱱᱠᱟ, ᱚᱱᱟ ᱠᱷᱟᱹᱛᱤᱨ ᱤᱧ ᱫᱚ ᱚᱱᱟ ᱵᱤᱥᱚᱭ ᱛᱮᱫᱚᱧ ᱞᱟᱹᱭᱮᱫᱼᱟ᱾ ᱦᱚᱲ ᱫᱚ ᱛᱤᱱᱟᱹᱜ ᱮ ᱵᱮᱥᱟᱭ ᱥᱮ ᱵᱟᱭ ᱵᱮᱥᱟᱭ, ᱢᱮᱱᱠᱷᱟᱱ ᱟᱡᱟᱜ ᱠᱟᱹᱢᱤ ᱫᱚ, ᱤᱧ ᱢᱟ ᱵᱟᱹᱧ ᱠᱩᱥᱤᱭᱟᱜ ᱠᱟᱱᱟ, ᱟᱯᱮ ᱯᱮ ᱛᱤᱱᱟᱹᱜ ᱯᱮ ᱠᱩᱥᱤᱭᱟᱜ ᱠᱟᱱᱟ᱾ ᱟᱪᱪᱷᱟ, ᱢᱤᱫᱴᱮᱱ ᱥᱴᱮᱪᱩ ᱠᱚ ᱵᱮᱱᱟᱣ ᱠᱮᱜᱼᱟ, ᱚᱱᱟ ᱪᱮᱛᱟᱱ ᱨᱮᱦᱚᱸ ᱵᱷᱤᱰᱤᱭᱳᱧ ᱵᱮᱱᱟᱣ ᱞᱮᱜᱼᱟ ᱟᱹᱰᱤ ᱫᱤᱱ᱾ ᱢᱤᱫᱴᱮᱱ ᱥᱴᱮᱪᱩ ᱠᱚ ᱵᱮᱱᱟᱣ ᱠᱮᱜᱼᱟ, ᱢᱟᱱᱮ ᱠᱷᱩᱵ ᱢᱟᱨᱟᱝ ᱥᱴᱮᱪᱩ᱾ ᱛᱤᱱᱟᱹᱜ ᱠᱳᱴᱤ ᱴᱟᱠᱟ ᱛᱮ ᱩᱱ ᱡᱚᱠᱷᱟᱜ ᱤᱧ ᱞᱟᱹᱭ ᱞᱮᱜᱼᱟ, ᱚᱱᱟ ᱫᱚᱧ ᱦᱤᱲᱤᱧ ᱠᱮᱜᱼᱟ᱾ ᱢᱟᱱᱮ ᱛᱤᱱᱟᱹᱜ ᱠᱳᱴᱤ ᱴᱟᱠᱟ ᱨᱮᱱᱟᱜ, ᱢᱟᱱᱮ ᱥᱴᱮᱪᱩ ᱠᱷᱩᱵ ᱢᱟᱨᱟᱝᱟᱜ ᱠᱚ ᱵᱮᱱᱟᱣ ᱠᱮᱜᱼᱟ᱾ ᱚᱱᱟ ᱵᱮᱱᱟᱣ ᱞᱮᱠᱷᱟᱱ ᱫᱚ ᱪᱮᱫ? ᱵᱟᱝᱟ, ᱦᱚᱲ ᱠᱚ ᱦᱤᱡᱩᱜᱼᱟ, ᱚᱸᱰᱮ ᱯᱩᱭᱥᱟᱹ ᱠᱚ ᱦᱟᱛᱟᱣᱮᱜᱼᱟ ᱥᱮ ᱵᱟᱠᱚ ᱦᱟᱛᱟᱣᱮᱜᱼᱟ, ᱚᱱᱟ ᱫᱚ ᱦᱟᱸᱜ ᱵᱟᱹᱧ ᱵᱟᱲᱟᱭᱟ᱾ ᱚᱱᱟ ᱠᱚ ᱠᱚᱭᱚᱜ ᱵᱟᱲᱟᱜᱼᱟ, ᱟᱫᱚ ᱠᱚ ᱨᱩᱣᱟᱹᱲᱟ᱾ ᱢᱟᱱᱮ ᱧᱩᱛᱩᱢ ᱜᱮ ᱢᱤᱫᱴᱟᱝ ᱱᱩᱱ ᱢᱟᱨᱟᱝ ᱥᱴᱮᱪᱩ᱾ ᱥᱴᱮᱰᱤᱭᱟᱢ ᱠᱚᱠᱚ ᱵᱮᱱᱟᱣᱮᱫᱼᱟ ᱟᱠᱚᱣᱟᱜ ᱧᱩᱛᱩᱢ ᱛᱮ, ᱱᱩᱱ ᱢᱟᱨᱟᱝ ᱥᱴᱮᱰᱤᱭᱟᱢ᱾ ᱭᱟ, ᱚᱱᱟ ᱥᱴᱮᱪᱩ ᱠᱚᱯᱮ ᱵᱮᱱᱟᱣᱮᱫ ᱫᱚ, ᱚᱱᱟ ᱯᱩᱭᱥᱟᱹ ᱠᱚ ᱨᱮᱸᱜᱮᱡ ᱦᱚᱲ ᱠᱟᱹᱢᱤ ᱨᱮ ᱞᱟᱜᱟᱣ ᱞᱮᱠᱷᱟᱱ ᱫᱚ ᱵᱟᱝ ᱜᱟᱱ ᱠᱚᱜᱼᱟ? ᱢᱟᱱᱮ ᱨᱮᱸᱜᱮᱡ ᱦᱚᱲ, ᱢᱟᱱᱮ ᱪᱟᱹᱠᱨᱤ, ᱢᱟᱱᱮ ᱠᱟᱹᱢᱤ ᱨᱮ, ᱢᱟᱱᱮ ᱫᱚ ᱚᱱᱟ ᱢᱟᱜᱽᱱᱟ ᱪᱟᱣᱞᱮ ᱫᱟᱹᱞ ᱚᱱᱟ ᱮᱢ ᱫᱚ ᱵᱟᱹᱧ ᱞᱟᱹᱭᱮᱫᱼᱟ᱾ ᱤᱧ ᱫᱚ ᱪᱟᱹᱠᱨᱤ ᱡᱩᱫᱤ ᱚᱲᱟᱜ ᱯᱨᱚᱛᱤ ᱯᱮ ᱮᱢᱟ ᱠᱚᱣᱟ, ᱵᱟᱝ ᱜᱟᱱ ᱠᱚᱜᱼᱟ ᱚᱱᱟ ᱯᱩᱭᱥᱟᱹ ᱛᱮ? ᱱᱚᱜᱼᱚᱭ ᱡᱮ ᱱᱮᱛᱟᱨ ᱚᱱᱮ ᱨᱟᱢ ᱢᱚᱱᱫᱤᱨ ᱢᱤᱫᱴᱟᱝ ᱠᱚ ᱵᱮᱱᱟᱣ ᱠᱮᱜᱼᱟ, ᱨᱟᱢ ᱢᱚᱱᱫᱤᱨ ᱠᱚ ᱵᱮᱱᱟᱣ ᱠᱮᱜᱼᱟ, ᱴᱷᱤᱠ ᱜᱮᱭᱟ, ᱵᱮᱱᱟᱣ ᱠᱮᱜᱼᱟ ᱠᱚ, ᱟᱹᱰᱤ ᱵᱮᱥ, ᱵᱚᱸᱜᱟ ᱵᱟᱲᱟᱭᱟᱠᱚ᱾ ᱢᱮᱱᱠᱷᱟᱱ ᱚᱸᱰᱮ ᱩᱱᱟᱹᱜ ᱠᱳᱴᱤ ᱠᱳᱴᱤ ᱴᱟᱠᱟ ᱵᱮᱱᱟᱣᱮᱱᱟ᱾ ᱟᱪᱪᱷᱟ, ᱩᱱᱟᱹᱜ ᱠᱳᱴᱤ ᱠᱳᱴᱤ ᱴᱟᱠᱟ ᱠᱷᱚᱨᱪᱚᱭᱮᱱ ᱛᱮ ᱚᱱᱟ ᱢᱚᱱᱫᱤᱨ ᱵᱮᱱᱟᱣᱮᱱᱟ, ᱚᱱᱟ ᱵᱮᱱᱟᱣ ᱨᱮ ᱟᱵᱚ ᱨᱮᱸᱜᱮᱡ ᱦᱚᱲᱟᱜ ᱪᱮᱫ ᱵᱷᱟᱹᱞᱟᱹᱭ ᱦᱩᱭᱱᱟ? ᱨᱮᱸᱜᱮᱡ ᱦᱚᱲᱟᱜ ᱪᱮᱫ ᱵᱷᱟᱹᱞᱟᱹᱭ ᱦᱩᱭᱱᱟ? ᱨᱮᱸᱜᱮᱡ ᱦᱚᱲᱟᱜ ᱫᱚ ᱪᱮᱫ ᱦᱚᱸ ᱵᱷᱟᱹᱞᱟᱹᱭ ᱵᱟᱝ ᱦᱩᱭ ᱞᱮᱱᱟ᱾ ᱢᱟᱱᱮ ᱱᱚᱜᱼᱚᱭ ᱱᱚᱝᱠᱟ ᱠᱟᱛᱷᱟ᱾ ᱢᱟᱱᱮ ᱟᱠᱚ ᱪᱮᱫ ᱠᱚ ᱤᱪᱪᱷᱟᱹᱭᱮᱫᱼᱟ ᱚᱱᱟ ᱠᱚ ᱵᱮᱱᱟᱣᱮᱫᱼᱟ᱾ ᱢᱮᱴᱨᱳ, ᱨᱮᱞᱣᱮ ᱢᱮᱴᱨᱳ ᱥᱴᱮᱥᱚᱱ ᱠᱚ ᱵᱮᱱᱟᱣᱮᱫᱼᱟ ᱱᱮᱛᱟᱨ, ᱱᱤᱛᱚᱜ ᱢᱟᱱᱮ ᱚᱱᱮ ᱡᱮ ᱡᱟᱦᱟᱸ ᱡᱟᱦᱟᱸ ᱴᱟᱣᱩᱱ ᱨᱮ, ᱢᱟᱨᱟᱝ ᱢᱟᱨᱟᱝ ᱴᱟᱣᱩᱱ ᱨᱮ ᱢᱮᱴᱨᱳ ᱨᱮᱞᱣᱮ ᱠᱚ ᱵᱮᱱᱟᱣᱮᱫᱼᱟ, ᱢᱟᱱᱮ ᱯᱷᱟᱭ ᱯᱷᱟᱭ ᱪᱟᱞᱟᱜᱼᱟ ᱚᱱᱟ ᱨᱮᱞ ᱜᱟᱹᱰᱤ ᱫᱚ᱾ ᱢᱟᱱᱮ ᱡᱟᱦᱟᱸ ᱨᱮᱞ ᱜᱟᱹᱰᱤ ᱱᱤᱛᱚᱜ ᱧᱮᱞᱮᱫᱼᱟ ᱵᱚᱱ, ᱚᱱᱟ ᱠᱷᱚᱡ ᱫᱚ ᱛᱟᱹᱦᱩ ᱥᱯᱤᱰ ᱛᱮ ᱪᱟᱞᱟᱜᱼᱟ ᱚᱱᱟ ᱫᱚ᱾ ᱚᱱᱟ ᱫᱚ ᱵᱟᱡᱟᱨ ᱵᱟᱡᱟᱨ ᱨᱮᱜᱮ, ᱚᱱᱟ ᱠᱚᱨᱮ ᱯᱮ ᱠᱷᱚᱨᱪᱚᱭᱟ᱾ ᱯᱷᱟᱭ ᱯᱷᱟᱭ ᱦᱚᱲ ᱠᱚ ᱫᱮᱡᱚᱜᱼᱟ ᱠᱚ, ᱪᱟᱞᱟᱜ ᱟᱠᱚ, ᱴᱷᱤᱠ ᱜᱮᱭᱟ᱾ ᱟᱞᱮ ᱫᱚᱞᱮ ᱪᱮᱫ ᱞᱮ ᱪᱤᱠᱟᱹᱭᱟ? ᱟᱞᱮ ᱫᱚᱞᱮ ᱛᱷᱟᱭᱚᱭᱟ ᱟᱹᱛᱩ ᱦᱚᱲ ᱫᱚ? ᱢᱟᱱᱮ ᱟᱹᱛᱩ ᱫᱤᱥᱚᱢ ᱨᱮᱱ ᱦᱚᱲ ᱪᱟᱥᱮᱜᱼᱟ ᱵᱚᱱ, ᱚᱱᱟ ᱪᱟᱥ ᱜᱮ ᱟᱹᱠᱷᱨᱤᱧ ᱵᱟᱲᱟ ᱠᱟᱛᱮ ᱚᱱᱟ ᱪᱟᱣᱞᱮ ᱜᱮ ᱪᱟᱞᱟᱜ ᱠᱟᱱ ᱛᱮ, ᱚᱱᱟ ᱡᱚᱢ ᱠᱟᱛᱮᱫ ᱜᱮ ᱫᱤᱥᱚᱢ ᱡᱟᱠᱟᱛ ᱨᱮᱱ ᱦᱚᱲ ᱵᱚᱱ ᱟᱹᱥᱩᱞᱚᱜ ᱠᱟᱱᱟ᱾ ᱪᱟᱹᱥᱤ ᱦᱚᱲ ᱠᱚ ᱵᱟᱹᱲᱛᱤᱭᱟ, ᱪᱟᱹᱥᱤ ᱦᱚᱲ ᱠᱚ ᱵᱟᱹᱲᱛᱤᱭᱟ᱾ ᱢᱟᱱᱮ ᱡᱟᱦᱟᱸ ᱞᱮᱠᱟᱧ ᱞᱟᱹᱭᱮᱜᱼᱟ, ᱡᱷᱚᱛᱚ ᱦᱚᱲ ᱜᱮ ᱯᱨᱟᱭ ᱱᱚᱜᱼᱚᱭ 70-80% ᱦᱚᱲ ᱡᱟᱦᱟᱸ ᱢᱮᱱᱟᱜ ᱵᱚᱱᱟ, ᱩᱱᱠᱩ ᱫᱚ ᱨᱮᱸᱜᱮᱡ ᱦᱚᱲ ᱟᱨ ᱪᱟᱹᱥᱤ ᱦᱚᱲ ᱠᱟᱱᱟ ᱵᱚᱱ᱾ ᱢᱮᱱᱠᱷᱟᱱ ᱟᱵᱚ ᱫᱚ ᱦᱟᱸᱜ ᱤᱱᱠᱟᱹ ᱜᱮᱵᱚᱱ ᱪᱟᱞᱟᱜᱼᱟ, ᱤᱱᱠᱟᱹ ᱜᱮ ᱛᱟᱲᱟᱢ ᱛᱮᱵᱚᱱ ᱪᱟᱞᱟᱜᱼᱟ ᱠᱤ ᱢᱚᱴᱚᱨ ᱥᱟᱭᱠᱮᱞ ᱠᱚᱛᱮ ᱟᱨ ᱵᱟᱠᱷᱟᱡ ᱵᱚᱥ ᱠᱚᱛᱮ᱾ ᱢᱮᱴᱨᱳ ᱥᱮᱵᱟ ᱫᱚ ᱚᱠᱚᱭ? ᱩᱱᱠᱩ ᱠᱤᱥᱟᱹᱬ ᱦᱚᱲ ᱵᱟᱠᱷᱨᱟ, ᱚᱱᱟ ᱴᱟᱣᱩᱱ ᱠᱚᱨᱮ, ᱵᱟᱡᱟᱨ ᱠᱚᱨᱮ ᱚᱠᱚᱭ ᱠᱚᱠᱚ ᱛᱟᱦᱮᱱ ᱠᱟᱱᱟ᱾ ᱵᱟᱡᱟᱨ ᱨᱮᱫᱚ ᱚᱠᱚᱭ ᱨᱮᱸᱜᱮᱡ ᱦᱚᱲ ᱫᱚ ᱛᱷᱚᱲᱤ ᱛᱟᱦᱮᱱ ᱠᱟᱱᱟ, ᱠᱤᱥᱟᱹᱬ ᱦᱚᱲ ᱠᱚ ᱛᱟᱦᱮᱱ ᱠᱟᱱᱟ᱾ ᱛᱚ ᱚᱱᱮ ᱚᱱᱠᱟ ᱠᱟᱛᱷᱟ᱾ ᱢᱟᱱᱮ ᱡᱩᱫᱤ ᱥᱟᱹᱨᱤᱜᱮ ᱱᱚᱨᱮᱱᱫᱨᱚ ᱢᱳᱫᱤ ᱥᱚᱨᱠᱟᱨ ᱟᱨ ᱵᱟᱝ ᱵᱤᱡᱮᱯᱤ ᱥᱚᱨᱠᱟᱨ ᱵᱷᱟᱹᱜᱤᱭᱟᱜ ᱮ ᱠᱟᱹᱢᱤᱭᱮᱫᱼᱟ, ᱛᱚᱵᱮ ᱛᱮᱦᱮᱧᱚᱜ ᱦᱩᱭᱩᱜ ᱠᱟᱱᱟ 16 ᱛᱟᱹᱨᱤᱠᱷ, ᱯᱷᱮᱵᱽᱨᱩᱣᱟᱨᱤ 16, ᱛᱮᱦᱮᱧ ᱪᱮᱫᱟᱜ ᱪᱟᱹᱥᱤ ᱦᱚᱲ, ᱪᱟᱹᱥᱤ ᱵᱚᱭᱦᱟ ᱢᱤᱥᱤ ᱠᱚ ᱪᱮᱫᱟᱜ ᱠᱚ ᱟᱱᱫᱳᱞᱚᱱᱮᱫᱼᱟ? ᱪᱮᱫ ᱠᱷᱟᱹᱛᱤᱨ ᱠᱚ ᱥᱴᱨᱟᱭᱤᱠᱮᱜᱼᱟ? ᱛᱮᱦᱮᱧ ᱠᱚ ᱥᱴᱨᱟᱭᱤᱠ ᱠᱟᱜᱼᱟ, ᱵᱷᱟᱨᱚᱛ ᱵᱚᱱᱫ, ᱤᱱᱰᱤᱭᱟ ᱯᱩᱨᱟᱹ ᱵᱚᱱᱫ ᱜᱮᱭᱟ᱾ ᱪᱮᱫᱟᱜ? ᱩᱱᱠᱩᱣᱟᱜ ᱫᱩᱠ ᱵᱟᱭ ᱵᱩᱡᱷᱟᱹᱣ ᱠᱟᱜᱼᱟ᱾ ᱢᱟᱱᱮ ᱫᱩᱠ ᱵᱟᱭ ᱵᱩᱡᱷᱟᱹᱣ ᱠᱟᱜᱼᱟ᱾ ᱠᱤᱥᱟᱹᱬ ᱦᱚᱲ ᱠᱚ ᱞᱳᱱᱮᱜᱼᱟ, ᱩᱱᱠᱩ ᱵᱟᱠᱚ ᱦᱟᱞᱟ ᱫᱟᱲᱮᱭᱟᱜ ᱠᱟᱱ ᱠᱷᱟᱱ ᱫᱚ ᱚᱱᱟ ᱫᱚᱠᱚ ᱪᱷᱟᱲᱮᱜᱼᱟ᱾ ᱨᱮᱸᱜᱮᱡ ᱦᱚᱲ ᱵᱚᱱ ᱞᱳᱱᱟ ᱚᱠᱟ, ᱡᱩᱫᱤ ᱦᱚᱸ ᱚᱠᱟ ᱠᱚ ᱞᱳᱱ ᱵᱚᱱ ᱧᱟᱢ ᱠᱮᱜᱼᱟ, ᱚᱱᱟ ᱡᱩᱫᱤ ᱵᱟᱵᱚᱱ ᱮᱢ ᱫᱟᱲᱮᱭᱟᱜ ᱠᱟᱱᱟ, ᱪᱷᱟᱲ ᱯᱷᱟᱲ ᱫᱚ ᱵᱟᱝᱟ, ᱪᱷᱟᱲ ᱯᱷᱟᱲ ᱫᱚ ᱵᱟᱝᱟ, ᱩᱞᱴᱟᱹ ᱟᱵᱚ ᱪᱮᱛᱟᱱ ᱨᱮ ᱚᱱᱟ ᱨᱮᱱᱟᱜ ᱢᱚᱠᱚᱫᱫᱚᱢᱟ ᱪᱟᱹᱞᱩᱜᱼᱟ᱾ ᱪᱮᱫ ᱠᱷᱟᱹᱛᱤᱨ ᱵᱟᱢ ᱮᱢ ᱞᱮᱜᱼᱟ? ᱱᱤᱱᱟᱹᱜ ᱯᱟᱨᱥᱮᱱᱴ ᱥᱩᱫ ᱮᱢ ᱢᱮ᱾ ᱢᱟᱱᱮ ᱱᱚᱜᱼᱚᱭ ᱱᱚᱝᱠᱟ ᱥᱤᱥᱴᱮᱢ ᱪᱟᱞᱟᱜ ᱠᱟᱱᱟ᱾ ᱢᱟᱱᱮ ᱟᱹᱰᱤ ᱫᱩᱠ ᱵᱩᱡᱷᱟᱹᱜ ᱠᱟᱱᱟ, ᱟᱹᱰᱤ ᱫᱩᱠ ᱵᱩᱡᱷᱟᱹᱜ ᱠᱟᱱᱟ᱾ ᱟᱵᱚ ᱢᱟᱱᱮ ᱱᱚᱝᱠᱟ ᱵᱚᱠᱟ ᱠᱚ ᱵᱮᱱᱟᱣᱮᱫ ᱵᱚᱱᱟ, ᱟᱵᱚ ᱵᱟᱵᱚᱱ ᱴᱷᱤᱠᱟᱹ ᱫᱟᱲᱮᱭᱟᱜ ᱠᱟᱱᱟ᱾ ᱵᱚᱠᱟ ᱠᱷᱚᱡ ᱵᱚᱱ ᱪᱟᱞᱟᱠᱚᱜᱼᱟ ᱛᱤᱥᱚᱜ? ᱮᱡᱩᱠᱮᱥᱚᱱ ᱥᱤᱥᱴᱮᱢ ᱡᱩᱫᱤ ᱴᱷᱤᱠ ᱛᱟᱦᱮᱱᱟ, ᱡᱟᱦᱟᱸᱧ ᱞᱟᱹᱭᱮᱜᱼᱟ, ᱪᱟᱞᱟᱠᱚᱜᱼᱟ ᱵᱚᱱ ᱥᱮ ᱮᱡᱩᱠᱮᱥᱚᱱ ᱥᱤᱥᱴᱮᱢ ᱡᱩᱫᱤ ᱴᱷᱤᱠ ᱛᱟᱦᱮᱱ ᱠᱷᱟᱱ ᱫᱚ, ᱛᱚᱵᱮ ᱫᱚᱵᱚᱱ ᱪᱟᱞᱟᱠᱚᱜᱼᱟ᱾ ᱢᱟᱱᱮ ᱢᱤᱫ ᱦᱚᱲ ᱤᱧ ᱢᱟᱱᱮ 2009 ᱢᱚᱥᱤᱭᱟ ᱨᱮ, 2009 ᱢᱚᱥᱤᱭᱟ ᱨᱮ ᱢᱤᱫ ᱦᱚᱲᱮ ᱢᱮᱛᱟᱫᱤᱧ ᱛᱟᱦᱮᱸᱜ ᱟᱭ, "ᱟᱢ ᱫᱚ ᱨᱮᱸᱜᱮᱡ ᱦᱚᱲ ᱠᱟᱱᱟᱢ, ᱟᱨ ᱨᱮᱸᱜᱮᱡ ᱦᱚᱲ ᱫᱚ ᱛᱤᱥ ᱨᱮᱦᱚᱸ ᱵᱟᱠᱚ ᱩᱱᱱᱚᱛᱤ ᱫᱟᱲᱮᱭᱟᱜᱼᱟ", ᱱᱚᱣᱟ ᱠᱟᱛᱷᱟᱭ ᱢᱮᱛᱟᱫᱤᱧ ᱛᱟᱦᱮᱸᱫ᱾ ᱟᱨ ᱚᱱᱟ ᱠᱟᱛᱷᱟ ᱫᱚᱠᱚ ᱢᱮᱛᱟᱫᱤᱧ ᱛᱟᱦᱮᱸᱫ ᱠᱤᱥ ᱠᱚᱞᱮᱡᱽ, ᱡᱟᱦᱟᱸ ᱵᱷᱩᱵᱽᱱᱮᱥᱚᱨ ᱢᱮᱱᱟᱜ ᱠᱟᱜᱼᱟ, ᱠᱤᱴ ᱠᱤᱥ, ᱠᱤᱥ ᱠᱚᱞᱮᱡᱽ, ᱚᱱᱟ ᱠᱚᱞᱮᱡᱽ ᱨᱤᱧ ᱚᱞᱚᱜ ᱠᱟᱱ ᱛᱟᱦᱮᱸᱫ, +2 ᱥᱟᱭᱮᱱᱥ, +2 ᱥᱟᱭᱮᱱᱥ ᱩᱱ ᱡᱚᱠᱷᱟᱜ ᱫᱚᱧ ᱯᱟᱥ ᱟᱣᱩᱴ ᱦᱩᱭ ᱟᱠᱟᱱᱟ, ᱥᱟᱨᱴᱤᱯᱷᱤᱠᱮᱴ ᱟᱹᱜᱩ ᱦᱟᱸᱜ ᱤᱧ ᱪᱟᱞᱟᱣ ᱟᱠᱟᱱᱟ, ᱥᱟᱨᱴᱤᱯᱷᱤᱠᱮᱴ ᱟᱹᱜᱩᱧ ᱪᱟᱞᱟᱣ ᱟᱠᱟᱱᱟ᱾ ᱩᱱ ᱡᱚᱠᱷᱟᱜ ᱮ ᱢᱮᱛᱟᱫᱤᱧᱟ, "ᱟᱯᱮ ᱫᱚ ᱨᱮᱸᱜᱮᱡ ᱦᱚᱲ ᱠᱟᱱᱟ ᱯᱮ, ᱟᱯᱮ ᱫᱚ ᱪᱮᱫ ᱦᱚᱸ ᱟᱞᱚᱯᱮ ᱨᱚᱲᱟ, ᱟᱯᱮ ᱡᱟᱦᱟᱸ ᱞᱮᱠᱟ ᱯᱷᱨᱤ ᱛᱮᱠᱚ ᱯᱟᱲᱦᱟᱣᱮᱫ ᱯᱮᱭᱟ ᱠᱤᱥ ᱨᱮ, ᱚᱱᱠᱟ ᱜᱮ ᱯᱟᱲᱦᱟᱜ ᱯᱮ, ᱪᱮᱫ ᱦᱚᱸ ᱟᱞᱚᱯᱮ ᱨᱚᱲᱟ, ᱡᱟᱦᱟᱱᱟᱜ ᱜᱮᱞᱮ ᱮᱢᱟ ᱯᱮᱭᱟ ᱚᱱᱟ ᱜᱮ ᱡᱚᱢ ᱯᱮ᱾" ᱟᱞᱮ ᱩᱱ ᱡᱚᱠᱷᱟᱜ ᱫᱟᱠᱟ ᱥᱟᱞᱟᱜ ᱛᱮ ᱢᱟᱱᱮ ᱱᱚᱝᱠᱟᱱ ᱪᱟᱣᱞᱮ ᱠᱚ ᱮᱢᱟᱞᱮ ᱛᱟᱦᱮᱸᱫᱼᱟ, ᱫᱟᱠᱟ ᱢᱟᱱᱮ ᱜᱩᱰᱤ ᱟᱹᱰᱤ ᱜᱟᱱ ᱧᱟᱢᱚᱜ ᱛᱟᱦᱮᱸᱫ ᱠᱤᱪᱷᱩ ᱫᱤᱱ᱾ ᱟᱫᱚ ᱟᱞᱮ ᱛᱤᱱᱟᱹᱜ ᱦᱚᱲ ᱞᱮ ᱠᱚᱢᱯᱞᱮᱱ ᱠᱮᱜᱼᱟ, ᱤᱧ ᱢᱟ ᱥᱯᱮᱥᱟᱞᱤ ᱵᱟᱹᱧ ᱠᱩᱥᱤᱭᱟᱜᱼᱟ, ᱟᱫᱚᱧ ᱠᱚᱢᱯᱞᱮᱱ ᱠᱮᱜᱼᱟ᱾ ᱚᱱᱟ ᱠᱟᱨᱚᱱ ᱛᱟᱨᱯᱚᱨᱮ ᱟᱨ ᱢᱤᱫᱴᱟᱝ ᱜᱟᱛᱮ ᱜᱤᱫᱽᱨᱟᱹᱭ ᱜᱚᱡ ᱮᱱ ᱛᱟᱞᱮᱭᱟᱭ ᱠᱤᱥ ᱨᱮ, ᱢᱟᱱᱮ ᱵᱟᱠᱚ ᱴᱨᱤᱴᱢᱮᱱᱴ ᱞᱮᱫᱮᱭᱟ᱾ ᱚᱱᱟ ᱤᱫᱤ ᱠᱟᱛᱮᱫ ᱠᱚᱢᱯᱞᱮᱱ ᱠᱮᱜᱼᱟ ᱞᱮ, ᱪᱮᱫ ᱠᱷᱟᱹᱛᱤᱨ ᱵᱟᱯᱮ ᱴᱨᱤᱴᱢᱮᱱᱴ ᱞᱮᱫᱟ? ᱟᱞᱮ ᱠᱚ ᱢᱮᱛᱟᱜ ᱞᱮᱭᱟ ᱛᱟᱨᱯᱚᱨᱮ, ᱟᱯᱮ ᱡᱟᱦᱟᱱᱟᱜ ᱜᱮ ᱦᱩᱭᱩᱜ ᱠᱟᱱ ᱱᱚᱰᱮ ᱫᱚ ᱟᱣᱟᱡᱽ ᱟᱞᱚᱯᱮ ᱩᱴᱷᱟᱹᱣᱟ, ᱱᱚᱰᱮ ᱫᱚ ᱟᱢ ᱵᱟᱵᱟ ᱤᱱᱥᱴᱤᱴᱤᱭᱩᱴ ᱫᱚ ᱵᱟᱝ ᱠᱟᱱᱟ, ᱟᱯᱮ ᱫᱚ ᱯᱷᱨᱤ ᱛᱮᱯᱮ ᱯᱟᱲᱦᱟᱜ ᱠᱟᱱᱟ᱾ ᱱᱚᱜᱼᱚ ᱱᱚᱣᱟ ᱠᱟᱛᱷᱟ ᱠᱚ ᱢᱮᱛᱟᱫᱤᱧᱟ, ᱠᱷᱩᱵ ᱦᱟᱹᱥᱩ ᱠᱤᱫᱤᱧᱟ᱾ ᱟᱪᱪᱷᱟ, ᱯᱷᱨᱤ ᱛᱮᱞᱮ ᱯᱟᱲᱦᱟᱜ ᱠᱟᱱ ᱠᱷᱟᱹᱛᱤᱨ ᱪᱮᱫ ᱦᱚᱸ ᱵᱟᱞᱮ ᱞᱟᱹᱭᱟ, ᱢᱟᱱᱮ ᱫᱚ ᱤᱡ ᱦᱚᱸᱢ ᱤᱢᱟᱹᱧᱟ, ᱤᱡ ᱦᱚᱸᱧ ᱡᱚᱢᱟ, ᱯᱷᱨᱤ ᱛᱤᱧ ᱯᱟᱲᱦᱟᱜ ᱠᱟᱱᱟ ᱥᱮ᱾ ᱱᱚᱰᱮ ᱫᱚ ᱡᱟᱦᱟᱸᱭ ᱜᱩᱡᱩᱜ ᱟᱭ, ᱵᱟᱯᱮ ᱴᱨᱤᱴᱢᱮᱱᱴ ᱨᱮᱦᱚᱸ ᱴᱷᱤᱠ ᱜᱮᱭᱟ, ᱯᱷᱨᱤ ᱛᱤᱧ ᱯᱟᱲᱦᱟᱜ ᱠᱟᱱᱟ ᱥᱮ᱾ ᱚᱸᱰᱮ ᱤᱱ ᱦᱤᱞᱳᱜ ᱤᱧ ᱢᱤᱫᱴᱟᱝ ᱡᱤᱫᱤᱧ ᱥᱟᱵ ᱠᱮᱜᱼᱟ, ᱯᱷᱨᱤ ᱛᱮ ᱵᱟᱹᱧ ᱯᱟᱲᱦᱟᱜᱼᱟ, ᱤᱧ ᱵᱟᱵᱟᱣᱟᱜ ᱴᱟᱠᱟ ᱯᱩᱭᱥᱟᱹ ᱵᱟᱹᱱᱩᱜᱼᱟ, ᱢᱮᱱᱠᱷᱟᱱ ᱠᱤᱥᱟᱹᱬ ᱦᱚᱲ ᱡᱟᱦᱟᱸ ᱠᱚ ᱚᱞᱚᱜ ᱠᱟᱱᱟ, ᱚᱱᱟ ᱤᱧ ᱚᱞ ᱠᱟᱛᱮᱫ ᱥᱟᱨᱴᱤᱯᱷᱤᱠᱮᱴ ᱦᱟᱥᱚᱞ ᱠᱟᱛᱮᱫ ᱤᱧ ᱫᱮᱠᱷᱟᱣᱟ᱾ ᱤᱱ ᱦᱤᱞᱳᱜ ᱤᱧ ᱴᱟᱨᱜᱮᱴ ᱞᱮᱜᱼᱟ, ᱟᱨ ᱛᱮᱦᱮᱧ ᱦᱚᱸ ᱚᱱᱟ ᱠᱷᱟᱹᱛᱤᱨ, ᱢᱟᱱᱮ, ᱛᱮᱦᱮᱧ ᱫᱚ ᱵᱟᱝᱟ, ᱟᱹᱰᱤ ᱫᱤᱱ ᱨᱮᱜᱮ, ᱛᱮᱦᱮᱧ ᱞᱮᱠᱟᱱ ᱫᱤᱱ ᱨᱮ ᱤᱧ ᱱᱚᱣᱟ ᱠᱟᱛᱷᱟᱧ ᱞᱟᱹᱭ ᱫᱟᱲᱮᱭᱟᱜ ᱠᱟᱱᱟ, ᱢᱟᱱᱮ ᱤᱧ 1 ᱴᱟᱠᱟ ᱦᱚᱸ ᱯᱷᱨᱤ ᱛᱮ ᱵᱟᱹᱧ ᱯᱟᱲᱦᱟᱣ ᱠᱟᱱᱟ᱾ ᱤᱱᱟᱹ ᱛᱟᱭᱚᱢ ᱚᱸᱰᱮ ᱠᱷᱚᱱ ᱥᱟᱨᱴᱤᱯᱷᱤᱠᱮᱴ ᱨᱟᱹᱜᱤ ᱛᱤᱧ ᱚᱰᱚᱠ ᱠᱮᱫ ᱛᱮ ᱰᱤᱯᱞᱳᱢᱟᱧ ᱯᱟᱲᱦᱟᱣᱮᱱᱟ, ᱰᱤᱯᱞᱳᱢᱟ ᱯᱚᱨᱮᱧ ᱵᱤᱴᱮᱠ ᱠᱮᱜᱼᱟ, ᱵᱤᱴᱮᱠ ᱯᱚᱨᱮ ᱯᱷᱟᱭᱱᱟᱞᱤ ᱤᱧᱡᱤᱱᱤᱭᱟᱨᱤᱝ, ᱢᱟᱱᱮ ᱵᱤᱴᱮᱠ ᱤᱧ ᱥᱟᱨᱴᱤᱯᱷᱤᱠᱮᱴ ᱦᱟᱥᱚᱞ ᱠᱟᱛᱮᱫ ᱤᱧ ᱠᱚᱢᱯᱞᱤᱴ ᱠᱟᱛᱮᱫ ᱱᱚᱜᱼᱚᱭ ᱢᱤᱱᱟᱹᱧᱟ᱾ ᱤᱧ ᱠᱚ ᱢᱮᱛᱟᱫᱤᱧ ᱛᱟᱦᱮᱸᱜᱼᱟ, ᱨᱮᱸᱜᱮᱡ ᱦᱚᱲ ᱫᱚ ᱤᱧᱡᱤᱱᱤᱭᱟᱨ ᱰᱟᱠᱛᱚᱨ ᱠᱚᱫᱚ ᱵᱟᱯᱮ ᱯᱟᱲᱦᱟᱣ ᱫᱟᱲᱮᱭᱟᱜᱼᱟ, ᱢᱮᱱᱠᱷᱟᱱ ᱤᱧ ᱤᱧᱡᱤᱱᱤᱭᱟᱨ ᱯᱟᱲᱦᱟᱣ ᱠᱚᱢᱯᱞᱤᱴ ᱠᱟᱛᱮᱫ ᱤᱧ ᱚᱰᱚᱠᱮᱱᱟ, ᱥᱟᱨᱴᱤᱯᱷᱤᱠᱮᱴ ᱠᱚ ᱦᱟᱥᱚᱞ ᱠᱟᱛᱮᱫ᱾ ᱢᱟᱱᱮ ᱚᱱᱮ ᱚᱱᱠᱟ ᱠᱟᱛᱷᱟ, ᱠᱚᱨᱟᱣ ᱫᱚ ᱡᱷᱚᱛᱚ ᱜᱮᱵᱚᱱ ᱠᱚᱨᱟᱣ ᱫᱟᱲᱮᱭᱟᱜᱼᱟ, ᱢᱮᱱᱠᱷᱟᱱ ᱩᱱᱠᱩ ᱥᱩᱡᱳᱜᱽ ᱜᱮ ᱵᱟᱠᱚ ᱮᱢᱟ ᱵᱚᱱ ᱠᱟᱱᱟ᱾ ᱚᱸᱰᱮ ᱡᱩᱫᱤ ᱤᱧ ᱚᱱᱠᱟ ᱜᱤᱧ ᱛᱟᱦᱮᱸ ᱠᱚᱜᱼᱟ, ᱛᱚᱵᱮ ᱫᱚ ᱩᱱᱠᱩᱣᱟᱜ ᱠᱟᱛᱷᱟ ᱜᱤᱧ ᱟᱸᱡᱚᱢ ᱠᱮᱭᱟ, ᱛᱚᱵᱮ ᱫᱚ ᱴᱷᱤᱠ ᱜᱮᱭᱟ, ᱚᱱᱠᱟ ᱜᱤᱧ ᱟᱸᱡᱚᱢ ᱠᱮᱭᱟ᱾ ᱤᱧ ᱛᱤᱥ ᱨᱮᱦᱚᱸ ᱵᱟᱹᱧ ᱵᱷᱟᱹᱵᱤ ᱫᱟᱲᱮ ᱠᱮᱭᱟ ᱤᱧ ᱛᱮ ᱪᱮᱫ ᱤᱧ ᱪᱤᱠᱟᱹ ᱫᱟᱲᱮᱭᱟᱜᱼᱟ᱾ ᱤᱧ ᱢᱟ ᱚᱸᱰᱮᱱᱟᱜ ᱢᱟᱜᱽᱲᱟ ᱡᱚᱢ ᱛᱤᱧ ᱛᱟᱦᱮᱸ ᱠᱚᱜᱼᱟ, ᱢᱟᱜᱽᱲᱟ ᱡᱚᱢ ᱛᱤᱧ ᱛᱟᱦᱮᱸ ᱠᱚᱜᱼᱟ, ᱢᱟᱜᱽᱲᱟ ᱛᱮ ᱡᱟᱦᱟᱸ ᱪᱟᱹᱠᱨᱤ ᱠᱚ ᱮᱢ ᱠᱤᱧᱟ, ᱡᱟᱦᱟᱸ 5000 ᱨᱮᱱᱟᱜ ᱮ ᱪᱟᱹᱠᱨᱤ, ᱱᱚᱰᱮ ᱪᱟᱹᱠᱨᱤᱭ ᱢᱮ, ᱱᱚᱜᱼᱚᱭ 5000 ᱫᱚᱨᱢᱟ ᱞᱮ ᱮᱢᱟ ᱠᱚᱣᱟ, ᱴᱷᱤᱠ ᱜᱮᱭᱟ, ᱛᱚᱵᱮ ᱟᱞᱮ ᱫᱚ ᱵᱟᱞᱮ ᱪᱤᱠᱟᱹ ᱫᱟᱲᱮᱭᱟᱜᱼᱟ᱾ ᱚᱱᱠᱟ ᱢᱟᱭᱤᱱᱰ ᱨᱮᱠᱚ ᱥᱮᱴ ᱟᱵᱚᱱ ᱠᱟᱱᱟ, ᱟᱯᱮ ᱨᱮᱸᱜᱮᱡ ᱦᱚᱲ ᱫᱚ ᱵᱟᱯᱮ ᱪᱤᱠᱟᱹ ᱫᱟᱲᱮᱭᱟᱜᱼᱟ᱾ ᱛᱚᱵᱮ ᱫᱚ ᱤᱧ ᱫᱚ ᱤᱱᱠᱟᱹ ᱜᱤᱧ ᱛᱟᱦᱮᱸ ᱠᱚᱜᱼᱟ, 5000 ᱫᱚᱨᱢᱟᱧ ᱧᱟᱢ ᱠᱮᱭᱟ᱾ ᱤᱧ ᱚᱸᱰᱮ ᱠᱷᱚᱱ ᱨᱟᱹᱜᱤ ᱛᱤᱧ ᱚᱰᱚᱠᱮᱱ ᱠᱷᱟᱹᱛᱤᱨ, ᱤᱧ ᱱᱤᱡᱮ ᱛᱤᱧ ᱯᱟᱲᱦᱟᱣᱮᱱ ᱠᱷᱟᱹᱛᱤᱨ ᱦᱟᱭᱫᱨᱟᱵᱟᱫᱽ ᱠᱟᱹᱢᱤᱧ ᱪᱟᱞᱟᱣᱮᱱᱟ᱾ ᱢᱤᱫ ᱥᱮᱨᱢᱟ ᱠᱟᱹᱢᱤ ᱠᱟᱛᱮᱫ ᱯᱩᱭᱥᱟᱹᱧ ᱟᱹᱜᱩ ᱠᱮᱫ ᱛᱮ ᱰᱤᱯᱞᱳᱢᱟᱧ ᱯᱟᱲᱦᱟᱣᱮᱱᱟ᱾ ᱰᱤᱯᱞᱳᱢᱟ ᱯᱚᱨ ᱟᱨᱦᱚᱸ ᱠᱟᱹᱢᱤᱧ ᱪᱟᱞᱟᱣᱮᱱᱟ ᱜᱳᱣᱟ, ᱜᱳᱣᱟ ᱠᱷᱚᱱ ᱟᱨᱦᱚᱸ ᱯᱩᱱᱮᱧ ᱪᱟᱞᱟᱣᱮᱱᱟ᱾ ᱚᱸᱰᱮ ᱠᱷᱚᱱ ᱠᱤᱪᱷᱩ ᱟᱹᱜᱩ ᱠᱟᱛᱮᱫ ᱟᱨᱦᱚᱸ ᱵᱤᱴᱮᱠ ᱤᱧ ᱯᱟᱲᱦᱟᱣᱮᱱᱟ᱾ ᱵᱤᱴᱮᱠ ᱯᱚᱨᱮ ᱯᱟᱥ ᱟᱣᱩᱴ ᱠᱟᱛᱮᱫ ᱟᱨᱦᱚᱸᱧ ᱪᱟᱞᱟᱣᱮᱱᱟ ᱯᱩᱱᱮ ᱥᱮᱫ ᱠᱟᱹᱢᱤ᱾ ᱚᱱᱛᱮᱱᱟᱜ ᱥᱤᱪᱩᱭᱮᱥᱚᱱ ᱯᱨᱟᱭᱵᱷᱮᱴ ᱠᱳᱢᱯᱟᱱᱤ ᱨᱮ ᱡᱟᱦᱟᱸ ᱛᱤᱱ ᱨᱤᱧ ᱛᱟᱦᱮᱸ ᱠᱟᱱᱟ ᱩᱱ ᱡᱚᱠᱷᱟ ᱚᱱᱛᱮᱱᱟᱜ ᱥᱤᱪᱩᱭᱮᱥᱚᱱ ᱤᱧ ᱧᱮᱞ ᱞᱮᱜᱼᱟ, ᱪᱮᱫ ᱥᱤᱪᱩᱭᱮᱥᱚᱱ ᱪᱟᱞᱟᱜ ᱠᱟᱱᱟ᱾ ᱮᱠᱷᱮᱱ ᱨᱮᱸᱜᱮᱡ ᱦᱚᱲ ᱫᱚ ᱡᱷᱚᱛᱚ ᱜᱮ, ᱡᱟᱦᱟᱸᱭ ᱥᱟᱱᱛᱟᱲ ᱦᱚᱲ ᱠᱚᱫᱚ ᱡᱷᱚᱛᱚ ᱞᱮᱵᱚᱨ, ᱡᱟᱦᱟᱸᱭ ᱠᱚᱱᱴᱨᱟᱠᱴᱚᱨᱤ ᱟᱨ ᱢᱟᱨᱟᱝ ᱢᱟᱨᱟᱝ ᱯᱳᱥᱴ ᱨᱮ ᱡᱷᱚᱛᱚ ᱫᱤᱠᱩ᱾ ᱟᱨ ᱫᱤᱠᱩ ᱫᱚᱠᱚ ᱠᱚᱢ ᱜᱮᱭᱟ, ᱫᱤᱠᱩ ᱨᱮᱱᱟᱜ ᱯᱚᱯᱩᱞᱮᱥᱚᱱ ᱫᱚ ᱠᱚᱢ ᱜᱮᱭᱟ, ᱢᱮᱱᱠᱷᱟᱱ ᱫᱤᱠᱩ ᱜᱮᱠᱚ ᱨᱟᱡᱮᱜᱼᱟ᱾ ᱨᱮᱸᱜᱮᱡ ᱦᱚᱲ ᱯᱚᱯᱩᱞᱮᱥᱚᱱ ᱫᱚ ᱵᱟᱹᱲᱛᱤᱭᱟ, ᱢᱤᱫᱴᱟᱝ ᱯᱷᱮᱠᱴᱨᱤ ᱨᱮ ᱢᱟᱱᱮ ᱞᱮᱵᱚᱨ ᱜᱮᱠᱚ ᱵᱟᱹᱲᱛᱤᱭᱟ, ᱩᱱᱠᱩ ᱫᱚ ᱡᱷᱚᱛᱚ ᱨᱮᱸᱜᱮᱡ ᱦᱚᱲ᱾ ᱚᱱᱟ ᱠᱚ ᱥᱤᱥᱴᱮᱢ ᱤᱧ ᱧᱮᱞ ᱠᱮᱜᱼᱟ, ᱵᱟᱹᱜᱤ ᱦᱚᱴᱚᱣᱟᱜ ᱛᱤᱧ ᱩᱴᱷᱟᱹᱣ ᱦᱮᱡ ᱮᱱᱟ, ᱫᱚᱨᱠᱟᱨ ᱵᱟᱝᱟ ᱱᱚᱝᱠᱟᱱ ᱪᱟᱹᱠᱨᱤ᱾ ᱟᱨᱦᱚᱸᱢ ᱠᱟᱹᱢᱤᱭᱟᱢ, ᱠᱟᱹᱢᱤᱭᱟᱢ, ᱟᱨᱦᱚᱸ ᱨᱚᱦᱮᱫ ᱮᱢ ᱡᱚᱢᱟ, ᱱᱟᱣᱟ ᱪᱮᱫᱟᱜ ᱮᱢ ᱦᱟᱱᱠᱟ ᱠᱮᱜᱼᱟ, ᱦᱟᱱᱟ ᱪᱮᱫᱟᱜ ᱮᱢ ᱚᱱᱠᱟ ᱠᱮᱜᱼᱟ, ᱵᱟᱹᱜᱤ ᱦᱚᱴᱚᱣᱟᱜ ᱛᱤᱧ ᱩᱴᱷᱟᱹᱣ ᱦᱮᱡ ᱮᱱᱟ᱾ ᱚᱱᱟ ᱦᱩᱭᱩᱜ ᱠᱟᱱᱟ ᱠᱟᱛᱷᱟ᱾ ᱢᱟᱱᱮ ᱥᱤᱪᱩᱭᱮᱥᱚᱱ ᱱᱚᱝᱠᱟ ᱠᱚ ᱵᱮᱱᱟᱣ ᱠᱟᱜᱼᱟ, ᱥᱤᱪᱩᱭᱮᱥᱚᱱ ᱱᱚᱝᱠᱟ ᱠᱚ ᱵᱮᱱᱟᱣ ᱠᱟᱜᱼᱟ, ᱟᱵᱚ ᱵᱟᱦᱨᱮ ᱥᱮᱫ ᱚᱰᱚᱠ ᱠᱟᱛᱮᱫ ᱟᱵᱚ ᱛᱮ ᱪᱤᱠᱟᱹ ᱛᱮᱵᱚᱱ ᱠᱮᱴᱮᱡᱚᱜᱼᱟ, ᱚᱱᱟ ᱵᱟᱠᱷᱨᱟ ᱩᱭᱦᱟᱹᱨ ᱵᱟᱠᱷᱨᱟ ᱪᱟᱱᱥ ᱵᱟᱠᱚ ᱮᱢᱟ ᱵᱚᱱ ᱠᱟᱱᱟ᱾ ᱟᱵᱚ ᱩᱱᱠᱩ ᱠᱚ ᱞᱟᱹᱭ ᱠᱟᱜ ᱵᱚᱱᱟ, ᱟᱯᱮ ᱫᱚ ᱚᱱᱠᱟ ᱨᱮᱜᱮ ᱛᱟᱦᱮᱱ ᱯᱮ, ᱟᱯᱮ ᱫᱚ ᱵᱟᱦᱨᱮ ᱥᱮᱫ ᱫᱚ ᱟᱞᱚᱯᱮ ᱩᱰᱩᱠᱚᱜᱼᱟ᱾ ᱟᱯᱮ ᱡᱩᱫᱤ ᱵᱟᱦᱨᱮ ᱥᱮᱫ ᱯᱮ ᱩᱰᱩᱠᱚᱜ ᱠᱟᱱᱟ, ᱮᱴᱠᱮᱴᱚᱬᱮ ᱦᱩᱭᱩᱜᱼᱟ᱾ ᱚᱱᱟ ᱠᱷᱟᱹᱛᱤᱨ ᱟᱠᱚ ᱥᱤᱥᱴᱮᱢ ᱜᱮ ᱚᱱᱠᱟ ᱠᱚ ᱵᱮᱱᱟᱣ ᱠᱟᱜᱼᱟ᱾ ᱚᱱᱟ ᱥᱤᱥᱴᱮᱢ ᱵᱷᱤᱛᱤᱨ ᱨᱮ ᱟᱵᱚ ᱵᱚᱱ ᱯᱮᱥᱟᱜ ᱠᱟᱱᱟ᱾ ᱟᱵᱚ ᱡᱩᱫᱤ ᱢᱤᱢᱤᱫ ᱦᱚᱲ ᱟᱵᱚ ᱛᱮᱵᱚᱱ ᱴᱷᱤᱠᱟᱹ ᱫᱟᱲᱮᱭᱟᱜᱼᱟ, ᱵᱟᱝᱟ, ᱢᱟᱜᱽᱲᱟ ᱡᱤᱱᱤᱥ ᱵᱟᱝ ᱦᱟᱛᱟᱣ ᱠᱟᱛᱮᱫ ᱦᱚᱸ ᱟᱵᱚ ᱛᱮᱵᱚᱱ ᱪᱚᱲᱟᱣ ᱫᱟᱲᱮᱭᱟᱜᱼᱟ ᱟᱨ ᱵᱟᱝ ᱟᱵᱚ ᱛᱮᱵᱚᱱ ᱪᱮᱛᱟᱱ ᱥᱮᱫ ᱵᱚᱱ ᱨᱟᱠᱟᱵ ᱫᱟᱲᱮᱭᱟᱜᱼᱟ, ᱛᱚᱵᱮ ᱫᱚ ᱩᱱ ᱡᱚᱠᱷᱟᱜ ᱫᱚ ᱟᱠᱚ ᱮᱴᱠᱮᱴᱚᱬᱮ ᱨᱮᱠᱚ ᱯᱟᱲᱟᱜᱼᱟ᱾ ᱟᱵᱚ ᱡᱩᱫᱤ ᱞᱳᱱ ᱟᱹᱜᱩ ᱠᱟᱛᱮᱫ ᱟᱵᱚ ᱵᱤᱡᱽᱱᱮᱥ ᱠᱟᱛᱮᱫ ᱥᱮᱬᱟ ᱦᱚᱲ ᱵᱚᱱ ᱵᱮᱱᱟᱜ ᱠᱟᱱᱟ, ᱟᱠᱚ ᱞᱟᱛᱟᱨ ᱨᱮᱠᱚ ᱛᱟᱦᱮᱱ ᱠᱟᱱᱟ᱾ ᱚᱱᱟ ᱠᱷᱟᱹᱛᱤᱨ ᱱᱚᱣᱟ ᱥᱤᱥᱴᱮᱢ ᱫᱚ ᱱᱚᱝᱠᱟ ᱠᱚᱨᱚᱯᱴ ᱪᱟᱵᱟ ᱟᱠᱟᱱᱟ᱾ ᱟᱨ ᱱᱚᱣᱟ ᱫᱚ ᱟᱠᱚ ᱜᱮ ᱯᱞᱟᱱ ᱠᱟᱛᱮᱫ ᱠᱚ ᱵᱮᱱᱟᱣ ᱠᱟᱛᱮᱫ ᱱᱚᱣᱟ ᱯᱷᱨᱤ ᱡᱤᱱᱤᱥ ᱫᱚᱠᱚ ᱮᱢᱟᱵᱚᱱ ᱠᱟᱱᱟ᱾ ᱟᱵᱚ ᱵᱚᱱ ᱦᱟᱛᱟᱣᱮᱜᱼᱟ, ᱟᱵᱚ ᱤᱱᱠᱟᱹ ᱨᱮᱜᱮ ᱵᱚᱱ ᱛᱟᱦᱮᱱ ᱠᱟᱱᱟ᱾ ᱠᱟᱛᱷᱟ ᱫᱚ ᱦᱩᱭᱩᱜ ᱠᱟᱱᱟ ᱱᱚᱜᱼᱚᱭ ᱱᱚᱣᱟ ᱥᱤᱥᱴᱮᱢ ᱪᱤᱠᱟᱹᱛᱮ ᱵᱚᱫᱚᱞᱚᱜᱼᱟ, ᱚᱱᱟ ᱠᱷᱟᱹᱛᱤᱨ ᱱᱚᱣᱟ ᱵᱷᱤᱰᱤᱭᱳ ᱫᱚᱧ ᱵᱮᱱᱟᱣᱮᱜᱼᱟ᱾ ᱟᱨ ᱱᱤᱭᱟᱹ ᱫᱷᱟᱣ ᱫᱚ ᱡᱟᱦᱟᱸ ᱞᱮᱠᱟ ᱯᱳᱭᱞᱳ ᱨᱤᱧ ᱞᱟᱹᱭ ᱠᱮᱜᱼᱟ, ᱱᱤᱭᱟᱹ ᱫᱷᱟᱣ ᱫᱚ ᱫᱟᱭᱟ ᱠᱟᱛᱮᱫ ᱠᱟᱹᱴᱤᱡ ᱴᱟᱠᱟ ᱯᱩᱭᱥᱟᱹ ᱛᱮ ᱚᱱᱟ ᱯᱷᱨᱤ ᱡᱤᱱᱤᱥ ᱛᱮ ᱟᱞᱚᱵᱚᱱ ᱟᱹᱠᱷᱨᱤᱧᱚᱜ ᱢᱟ᱾ ᱱᱚᱝᱠᱟᱱ ᱦᱚᱲ ᱵᱚᱱ ᱥᱟᱵ ᱠᱚᱣᱟ, ᱱᱚᱝᱠᱟᱱ ᱦᱚᱲ ᱵᱷᱳᱴ ᱢᱟ ᱦᱟᱸᱜ ᱵᱚᱱ ᱮᱢ ᱜᱮᱭᱟ, ᱱᱚᱝᱠᱟᱱ ᱦᱚᱲ ᱵᱚᱱ ᱮᱢᱟ ᱠᱚᱣᱟ ᱡᱟᱦᱟᱸᱭ ᱟᱵᱚᱣᱟᱜ ᱫᱩᱠᱮ ᱵᱩᱡᱷᱟᱹᱣ ᱫᱟᱲᱮᱭᱟᱜᱼᱟ, ᱟᱨ ᱵᱟᱝ ᱩᱱᱤ ᱫᱚ ᱟᱵᱚ ᱞᱮᱠᱟᱱ ᱦᱚᱲᱮ ᱦᱩᱭ ᱠᱚᱜᱼᱟ᱾ ᱯᱟᱹᱴᱤ ᱥᱟᱞᱟᱜ ᱫᱚ ᱢᱚᱛᱞᱚᱵ ᱵᱟᱝᱟ, ᱦᱚᱲ ᱡᱩᱫᱤ ᱴᱷᱤᱠᱮ ᱛᱟᱦᱮᱱᱟᱭ, ᱡᱟᱦᱟᱸ ᱯᱟᱹᱴᱤ ᱨᱮᱜᱮ ᱛᱟᱦᱮᱱᱟᱭ, ᱩᱱᱤ ᱫᱚ ᱱᱟᱥᱮᱱᱟᱜ ᱦᱚᱲ ᱪᱮᱛᱟᱱ ᱨᱮ ᱫᱚᱨᱚᱫ ᱦᱮᱡ ᱟᱭᱟ᱾ ᱟᱨ ᱟᱢ ᱡᱩᱫᱤ ᱦᱚᱲ ᱜᱮᱢ ᱠᱷᱟᱨᱟᱯᱟ, ᱡᱟᱦᱟᱸ ᱯᱟᱹᱴᱤ ᱨᱮᱜᱮᱢ ᱪᱟᱞᱟᱜᱼᱟ, ᱚᱱᱠᱟᱱ ᱜᱮ᱾ ᱱᱤᱛᱚᱜ ᱧᱮᱞ ᱠᱚᱯᱮ, ᱡᱟᱦᱟᱸᱭ ᱠᱚ ᱵᱤᱡᱮᱯᱤ ᱨᱮᱠᱚ ᱛᱟᱦᱮᱸ ᱠᱟᱱᱟ, ᱵᱤᱡᱮᱰᱤ ᱨᱮᱠᱚ ᱢᱮᱥᱟᱜ ᱠᱟᱱᱟ, ᱚᱠᱚᱭ ᱠᱚ ᱵᱤᱡᱮᱰᱤ ᱨᱮᱠᱚ ᱛᱟᱦᱮᱸ ᱠᱟᱱᱟ, ᱠᱚᱝᱜᱨᱮᱥ ᱨᱮᱠᱚ ᱢᱮᱥᱟᱜ ᱠᱟᱱᱟ, ᱟᱨᱦᱚᱸ ᱚᱠᱚᱭ ᱠᱚ ᱠᱚᱝᱜᱨᱮᱥ ᱨᱮᱠᱚ ᱛᱟᱦᱮᱸ ᱠᱟᱱᱟ, ᱟᱨᱦᱚᱸ ᱵᱤᱡᱮᱯᱤ ᱨᱮᱠᱚ ᱢᱮᱥᱟᱜ ᱠᱟᱱᱟ᱾ ᱱᱩᱠᱩ ᱫᱚ ᱦᱟᱸᱰᱮ ᱠᱷᱚᱱ ᱱᱟᱰᱮ, ᱱᱟᱰᱮ ᱠᱷᱚᱱ, ᱢᱟᱱᱮ ᱯᱟᱹᱴᱤ ᱫᱚ ᱢᱤᱫᱴᱟᱝ ᱢᱟᱫᱽᱫᱷᱚᱢ ᱠᱟᱱᱟ, ᱚᱱᱟ ᱫᱚ ᱢᱤᱫᱴᱟᱝ ᱪᱤᱠᱷᱱᱟᱹ ᱠᱟᱱᱟ᱾ ᱱᱚᱣᱟ ᱪᱤᱠᱷᱱᱟᱹ ᱛᱮ ᱡᱩᱫᱤᱢ ᱛᱤᱸᱜᱩᱱ ᱠᱟᱱᱟ, ᱟᱢ ᱢᱤᱫᱴᱟᱝ ᱢᱟᱱᱮ ᱪᱤᱱᱦᱟᱹᱢ ᱧᱟᱢᱮᱜᱼᱟ, ᱱᱚᱣᱟ ᱪᱤᱱᱦᱟᱹ ᱨᱤᱱᱤᱡ ᱦᱚᱲ ᱠᱟᱱᱟᱢ, ᱚᱱᱟ ᱦᱤᱥᱟᱹᱵ ᱛᱮᱢ ᱞᱟᱹᱲᱦᱟᱹᱭᱟ ᱤᱞᱮᱠᱥᱚᱱ ᱨᱮ᱾ ᱩᱱᱠᱩ ᱠᱚ ᱜᱚᱲᱚ ᱟᱢᱟ, ᱩᱱᱠᱩ ᱨᱮᱱ ᱦᱚᱲ ᱠᱚ ᱛᱟᱦᱮᱸ ᱠᱚᱜᱼᱟ᱾ ᱟᱨ ᱮᱠᱞᱟᱢ ᱞᱟᱹᱲᱦᱟᱹᱭ ᱛᱮᱫᱚ ᱦᱚᱲ ᱵᱟᱠᱚ ᱛᱟᱦᱮᱱᱟ ᱥᱮ, ᱚᱱᱟ ᱠᱷᱟᱹᱛᱤᱨ ᱵᱟᱠᱚ ᱜᱚᱲᱚ ᱟᱢᱟ᱾ ᱚᱱᱟ ᱠᱷᱟᱹᱛᱤᱨ ᱚᱱᱟ ᱫᱚ ᱢᱤᱫᱴᱟᱝ ᱢᱤᱰᱤᱭᱟᱢ ᱠᱟᱱᱟ᱾ ᱚᱱᱟ ᱠᱷᱟᱹᱛᱤᱨ ᱢᱤᱰᱤᱭᱟᱢ ᱫᱚ ᱡᱟᱦᱟᱸᱭᱮᱱ ᱜᱮ, ᱦᱚᱲ ᱧᱮᱞᱮ ᱯᱮ ᱚᱠᱚᱭ ᱦᱚᱲ ᱠᱟᱱᱟᱭ᱾ ᱱᱤᱛᱚᱜ ᱡᱩᱫᱤ ᱱᱚᱨᱮᱱᱫᱨᱚ ᱢᱳᱫᱤ ᱩᱱᱤ ᱵᱟᱭ ᱫᱟᱲᱮ ᱞᱮᱱᱟᱭ, ᱤᱱᱟᱹ ᱯᱚᱨᱮ ᱟᱡ ᱡᱩᱫᱤ ᱟᱨ ᱢᱤᱫᱴᱟᱝ ᱯᱟᱨᱴᱤ ᱨᱮ ᱵᱚᱫᱚᱞᱚᱜᱼᱟᱭ, ᱟᱨ ᱯᱟᱨᱴᱤ ᱨᱮ ᱵᱚᱫᱚᱞ, ᱚᱸᱰᱮ ᱫᱚ ᱵᱟᱠᱚ ᱥᱟᱯᱳᱨᱴᱮᱭᱟ, ᱚᱸᱰᱮ ᱠᱚ ᱥᱟᱯᱳᱨᱴᱮᱭᱟ ᱟᱡ ᱨᱮᱱ ᱡᱟᱦᱟᱸ ᱛᱤᱱᱟᱹᱜ ᱥᱟᱯᱳᱨᱴᱟᱨ ᱠᱚ ᱛᱟᱦᱮᱸ ᱠᱚᱜᱼᱟ, ᱩᱱᱠᱩ ᱠᱚ ᱥᱟᱯᱳᱨᱴᱮᱭᱟ᱾ ᱢᱟᱱᱮ ᱱᱚᱣᱟ ᱫᱚ ᱢᱤᱰᱤᱭᱟᱢ ᱠᱟᱱᱟ, ᱱᱚᱣᱟ ᱤᱫᱤ ᱠᱟᱛᱮᱫ ᱫᱚ ᱩᱱᱤ ᱦᱚᱲᱟᱜ ᱫᱚ ᱫᱚᱥ ᱫᱚ ᱵᱟᱹᱱᱩᱜᱼᱟ᱾ ᱟᱵᱚ ᱫᱚ ᱚᱱᱠᱟᱱ ᱦᱚᱲ ᱵᱚᱱ ᱥᱤᱞᱮᱠᱴ ᱠᱚᱣᱟ ᱡᱟᱦᱟᱸᱭ ᱟᱵᱚ ᱞᱮᱠᱟᱱ ᱦᱚᱲ ᱠᱟᱱᱟᱭ, ᱟᱵᱚ ᱪᱮᱛᱟᱱ ᱨᱮ ᱫᱚᱨᱚᱫ ᱢᱮᱱᱟᱜ ᱛᱟᱭᱟ, ᱚᱱᱮ ᱚᱱᱠᱟ ᱠᱟᱛᱷᱟ᱾ ᱟᱵᱚ ᱤᱫᱤ ᱠᱟᱛᱮᱫ ᱠᱤᱪᱷᱩ ᱜᱟᱱ ᱠᱟᱛᱷᱟᱭ ᱞᱟᱹᱭ ᱥᱚᱫᱚᱨ ᱫᱟᱲᱮᱭᱟᱜᱼᱟᱭ, ᱢᱟᱱᱮ ᱟᱵᱚᱣᱟᱜ ᱥᱟᱯᱳᱨᱴ ᱛᱮ ᱚᱱᱠᱟᱱ ᱠᱟᱛᱷᱟ, ᱚᱱᱠᱟᱱ ᱦᱚᱲ ᱵᱚᱱ ᱥᱤᱞᱮᱠᱥᱚᱱ ᱠᱚᱣᱟ᱾ ᱟᱨ ᱟᱵᱚ ᱡᱩᱫᱤ ᱴᱟᱠᱟ ᱯᱩᱭᱥᱟᱹ ᱛᱮᱵᱚᱱ ᱟᱹᱠᱷᱨᱤᱧᱚᱜ ᱠᱟᱱᱟ ᱟᱨ ᱡᱚᱛᱚᱱᱟᱜ ᱵᱚᱱ ᱢᱟᱜᱽᱲᱟ ᱛᱮᱜᱮ ᱵᱚᱱ ᱪᱟᱦᱟᱭᱮᱜᱼᱟ, ᱛᱚᱵᱮ ᱫᱚ ᱥᱤᱥᱴᱮᱢ ᱱᱤᱝᱠᱟᱹ ᱜᱮ, ᱡᱟᱦᱟᱸᱧ ᱞᱟᱹᱭ ᱠᱮᱜᱼᱟ, ᱥᱤᱥᱴᱮᱢ ᱫᱚ ᱱᱤᱝᱠᱟᱹ ᱜᱮ, ᱵᱚᱫᱚᱞ ᱨᱮᱱᱟᱜ ᱪᱟᱱᱥ ᱫᱚ ᱵᱟᱹᱱᱩᱜ ᱠᱟᱜᱼᱟ᱾ ᱴᱷᱤᱠ ᱜᱮᱭᱟ ᱛᱚᱵᱮ ᱥᱟᱱᱟᱢ ᱠᱚ, ᱟᱨᱦᱚᱸ ᱪᱮᱫ ᱠᱚᱛᱟᱨ ᱦᱟᱸᱜ ᱤᱧ ᱩᱭᱦᱟᱹᱨ ᱧᱟᱢ ᱠᱷᱟᱱ, ᱪᱮᱫ ᱠᱚᱛᱟᱨ ᱡᱩᱫᱤ ᱦᱟᱹᱥᱩᱭᱤᱧ ᱦᱟᱸᱜ, ᱛᱚᱵᱮ ᱫᱚ ᱦᱟᱸᱜ ᱟᱨᱦᱚᱸ ᱵᱷᱤᱰᱤᱭᱳᱧ ᱟᱹᱜᱩᱭᱟ᱾ ᱛᱚ ᱱᱚᱣᱟ ᱵᱷᱤᱰᱤᱭᱳ ᱫᱚ ᱱᱚᱰᱮ ᱜᱤᱧ ᱢᱩᱪᱟᱹᱫᱮᱜᱼᱟ, ᱟᱨ ᱢᱤᱫᱴᱟᱝ ᱵᱷᱤᱰᱤᱭᱳ ᱨᱮᱵᱚᱱ ᱧᱟᱯᱟᱢᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾